ᱠᱚ ᱡᱮᱛᱮ ᱜᱮ ᱤᱧᱟᱹᱜ ᱞᱟᱥᱟᱲᱦᱮᱫ ᱡᱚᱦᱟᱨ᱾ ᱱᱤᱛ ᱵᱚ ᱮᱦᱚᱵ ᱠᱮᱜᱼᱟ third session of this webinar program. This webinar is being organized by Santhal Employees Association, Mayurbhanj, Odisha, association with Sadhana Today. ᱛᱮᱦᱮᱧ ᱟᱵᱚ ᱥᱟᱶᱛᱮ ᱢᱮᱱᱟᱜ ᱠᱤᱱᱟ ᱵᱟᱨᱭᱟ esteemed speakers. ᱮᱛᱚᱦᱚᱵ ᱨᱮ ᱰᱚᱠᱴᱚᱨ ᱨᱟᱢᱪᱚᱸᱫᱽᱨᱚ ᱢᱩᱨᱢᱩ ᱛᱤᱠᱤᱱ ᱦᱩᱰᱤᱧ ᱫᱷᱟᱨᱟ talk ᱠᱤᱱ ᱯᱨᱮᱡᱮᱱᱴᱟ, presentation on topic COVID-19. ᱱᱩᱠᱤᱱᱟᱜ ᱤᱱᱴᱨᱳᱰᱟᱠᱥᱚᱱ ᱤᱧ ᱮᱢ ᱞᱮᱜᱮ᱾ ᱨᱟᱢᱪᱚᱸᱫᱽᱨᱚ ᱢᱩᱨᱢᱩ ᱛᱤᱠᱤᱱ ᱫᱚ ᱠᱤᱱ ᱟᱹᱛᱩ ᱯᱟᱹᱲᱤ, ᱥᱟᱵ ᱵᱞᱚᱠ, ᱢᱚᱭᱩᱨᱵᱷᱚᱸᱡᱽ, ᱳᱰᱤᱥᱟ ᱨᱮ ᱠᱤᱱ ᱢᱮᱱᱟᱜ ᱠᱤᱱᱟ as a senior consultant in pulmonary medicine, ᱥᱟᱶᱛᱮ additional director too, and he is specialized in critical care and cancer. Also, in this pandemic, he has worked as a nodal officer for patients. So come on, let's hear Dr. Ramchandra Murmu on COVID-19. ᱡᱚᱦᱟᱨ ᱜᱮ and welcome, Dr. Ramchandra Murmu. ᱦᱮᱸ, ᱡᱚᱛᱚ ᱠᱚᱜᱮ ᱥᱟᱹᱜᱩᱱ ᱥᱤᱸᱜᱟᱹᱲ ᱡᱚᱦᱟᱨ᱾ ᱮᱛᱚᱦᱚᱵ ᱨᱮ ᱥᱟᱱᱛᱟᱲ ᱮᱢᱯᱞᱚᱭᱤ ᱮᱥᱳᱥᱤᱭᱮᱥᱚᱱ ᱨᱤᱱ ᱯᱨᱮᱥᱤᱰᱮᱱᱴ, ᱥᱮᱠᱨᱮᱴᱟᱨᱤ ᱟᱨ ᱵᱟᱝ ᱡᱚᱛᱚ ᱠᱟᱹᱢᱤᱭᱟᱹ ᱵᱟᱰᱚᱦᱤ ᱠᱚ ᱟᱹᱰᱤ ᱟᱹᱰᱤᱧ ᱥᱟᱨᱦᱟᱣ ᱠᱚᱣᱟ᱾ ᱥᱟᱶᱛᱮ ᱰᱚᱠᱴᱚᱨ ᱢᱟᱭᱟ ᱢᱮᱰᱟᱢ ᱛᱤᱠᱤᱱ ᱦᱚᱸ ᱟᱹᱰᱤᱧ ᱥᱟᱨᱦᱟᱣ ᱠᱤᱱᱟ, ᱪᱤᱠᱟᱹᱛᱮ ᱱᱚᱣᱟ ᱵᱷᱟᱨᱪᱩᱣᱟᱞ ᱢᱳᱰ ᱛᱮ ᱠᱟᱹᱢᱤ ᱦᱚᱨᱟ ᱠᱤᱱ ᱥᱟᱯᱲᱟᱣ ᱟᱠᱟᱫᱼᱟ᱾ ᱟᱹᱰᱤ ᱪᱮᱦᱨᱟ ᱜᱮ᱾ ᱛᱚ ᱟᱹᱞᱤᱧ ᱛᱮᱦᱮᱧ ᱱᱚᱣᱟ ᱵᱷᱟᱨᱪᱩᱣᱟᱞ ᱢᱳᱰ ᱨᱮ ᱢᱮᱱ ᱵᱟᱠᱷᱨᱟ ᱫᱟᱣ ᱠᱚ ᱮᱢ ᱟᱠᱟᱫ ᱞᱤᱧᱟ, ᱚᱱᱟᱛᱮ ᱡᱚᱛᱚ ᱠᱚᱜᱮ ᱟᱨᱦᱚᱸ ᱟᱹᱰᱤ ᱟᱹᱰᱤ ᱫᱷᱚᱱᱭᱚᱵᱟᱫ ᱤᱧ ᱮᱢᱟ ᱠᱚᱣᱟ᱾ ᱛᱚ ᱟᱹᱞᱤᱧ ᱱᱚᱣᱟ ᱵᱷᱟᱨᱪᱩᱣᱟᱞ ᱢᱳᱰ ᱨᱮ ᱱᱤᱛᱚᱜᱟᱜ ᱵᱚᱨᱱᱤᱝ ᱴᱚᱯᱤᱠ ᱡᱟᱦᱟᱸ ᱪᱟᱹᱞᱩ ᱟᱠᱟᱱᱟ, ᱠᱳᱨᱳᱱᱟ, ᱚᱱᱟ ᱵᱤᱥᱚᱭ ᱛᱮᱜᱮ ᱮᱣᱟᱨᱱᱮᱥ ᱵᱟᱠᱷᱨᱟ ᱞᱟᱹᱭ ᱥᱚᱫᱚᱨ ᱛᱟᱵᱚᱱᱟ᱾ ᱡᱮᱦᱮᱛᱩ ᱥᱚᱢᱚᱭ ᱟᱹᱰᱤ ᱠᱚᱢ ᱜᱮᱭᱟ, 10-12 ᱢᱤᱱᱤᱴ, ᱛᱚ ᱚᱱᱟᱛᱮ ᱟᱹᱰᱤ ᱠᱷᱟᱴᱚ ᱢᱚᱪᱟᱛᱮ ᱞᱟᱹᱭ ᱥᱚᱫᱚᱨ ᱵᱟᱠᱷᱨᱟᱧ ᱪᱮᱥᱴᱟᱭᱮᱫᱼᱟ᱾ ᱟᱵᱚ ᱡᱚᱛᱚ ᱵᱚ ᱵᱟᱰᱟᱭ ᱜᱮᱭᱟ, ᱪᱟᱞᱟᱣᱮᱱ ᱢᱟᱨᱪ 2020 ᱠᱷᱚᱱ ᱱᱚᱣᱟ ᱠᱳᱨᱳᱱᱟ ᱠᱷᱟᱹᱛᱤᱨ ᱟᱵᱚ ᱠᱚᱭᱫᱤ ᱞᱮᱠᱟ ᱵᱚᱱᱫᱤ ᱡᱤᱵᱚᱱ ᱵᱚ ᱚᱲᱟᱜ ᱨᱮᱵᱚ ᱛᱟᱦᱮᱸ ᱠᱟᱛᱮ ᱵᱚ ᱠᱚᱴᱟᱣᱮᱫᱼᱟ᱾ ᱱᱚᱣᱟ ᱠᱳᱨᱳᱱᱟ ᱵᱚᱱᱫᱤ ᱠᱷᱚᱱ ᱪᱷᱩᱴᱠᱟᱹᱨᱚᱜ ᱵᱟᱠᱷᱨᱟ ᱫᱚ ᱠᱮᱵᱚᱞ ᱢᱤᱫᱴᱟᱝ ᱜᱮ ᱩᱯᱟᱹᱭ ᱦᱮᱱᱟᱜᱼᱟ᱾ ᱠᱳᱨᱳᱱᱟ ᱵᱤᱥᱚᱭ ᱛᱮ ᱡᱚᱛᱚ ᱵᱚᱱ ᱥᱚᱪᱮᱛᱚᱱᱚᱜᱼᱟ ᱟᱨ ᱚᱱᱟ ᱦᱤᱥᱟᱹᱵ ᱠᱟᱹᱢᱤ ᱦᱚᱨᱟ ᱵᱚ ᱟᱯᱱᱟᱨ ᱞᱮᱠᱷᱟᱱ ᱱᱚᱣᱟ ᱥᱚᱪᱮᱛᱚᱱ ᱤᱫᱤ ᱠᱟᱛᱮ ᱜᱮ ᱠᱳᱨᱳᱱᱟ ᱠᱷᱚᱱ ᱵᱚ ᱥᱟᱦᱟ ᱨᱮᱵᱚ ᱛᱟᱦᱮᱸ ᱫᱟᱲᱮᱭᱟᱜᱼᱟ᱾ ᱛᱮᱦᱮᱧᱟᱜ ᱱᱚᱣᱟ ᱵᱷᱟᱨᱪᱩᱣᱟᱞ ᱴᱚᱠ ᱨᱮ ᱠᱳᱨᱳᱱᱟ ᱵᱤᱥᱚᱭ ᱛᱮ ᱟᱵᱚ ᱡᱚᱛᱚ ᱵᱚ ᱥᱮᱪᱮᱫᱚᱜᱼᱟ ᱟᱨ ᱵᱟᱝ ᱚᱱᱟ ᱥᱟᱶᱛᱮ ᱫᱤᱥᱚᱢ ᱨᱮᱱ ᱮᱴᱟᱜ ᱦᱚᱲ ᱠᱚᱦᱚᱸ ᱵᱚ ᱥᱮᱪᱮᱫ ᱠᱚᱣᱟ᱾ ᱱᱚᱣᱟ ᱜᱮ ᱱᱚᱣᱟ ᱴᱚᱠ ᱨᱮᱱᱟᱜ ᱩᱫᱽᱫᱮᱥᱥᱚ ᱫᱚ᱾ ᱛᱚ ᱠᱳᱨᱳᱱᱟ ᱫᱚ ᱪᱮᱫ ᱠᱟᱱᱟ? ᱠᱳᱨᱳᱱᱟ ᱫᱚ ᱢᱤᱫᱴᱟᱝ ᱵᱷᱟᱭᱨᱟᱥ ᱤᱫᱤ ᱠᱟᱛᱮ ᱢᱤᱫᱴᱟᱝ ᱨᱳᱜᱽ ᱠᱟᱱᱟ ᱵᱟ ᱰᱤᱡᱤᱡᱽ ᱠᱟᱱᱟ, ᱡᱟᱦᱟᱸ ᱪᱮ ᱠᱳᱨᱳᱱᱟ ᱠᱳᱵᱷᱤᱰ-19 2 ᱵᱷᱟᱭᱨᱟᱥ, SARS-2 virus ᱤᱫᱤᱛᱮ ᱱᱚᱣᱟ ᱫᱚ ᱦᱩᱭᱩᱜ ᱠᱟᱱᱟ᱾ ᱛᱚ ᱱᱚᱣᱟ ᱫᱚ ᱥᱟᱫᱷᱟᱨᱚᱱᱛᱚ ᱡᱩᱱᱳᱴᱤᱠ ᱤᱱ ᱚᱨᱤᱡᱤᱱ, ᱚᱱᱟ ᱦᱩᱭᱩᱜ ᱠᱟᱱᱟ ᱯᱚᱥᱩ ᱯᱚᱠᱷᱤ ᱴᱷᱮᱱ ᱠᱷᱚᱱ ᱚᱰᱚᱠᱚᱜ ᱢᱤᱫᱴᱟᱝ ᱰᱤᱡᱤᱡᱽ ᱠᱟᱱᱟ, ᱡᱟᱦᱟᱸ ᱪᱮ ᱦᱚᱲᱢᱚ, ᱟᱵᱚ ᱢᱟᱹᱱᱢᱤ ᱴᱷᱮᱱ ᱥᱮᱱ ᱠᱟᱛᱮ ᱱᱚᱣᱟ ᱰᱤᱡᱤᱡᱽ ᱯᱨᱚᱜᱨᱮᱥ ᱦᱩᱭᱩᱜ ᱠᱟᱱᱟ᱾ ᱛᱚ ᱱᱚᱣᱟ ᱠᱳᱵᱷᱤᱰ-19 ᱨᱳᱜᱽ ᱫᱚ ᱪᱤᱱ ᱨᱮᱱᱟᱜ ᱢᱤᱫᱴᱟᱝ ᱣᱩᱦᱟᱱ ᱵᱟᱡᱟᱨ ᱨᱮ C. ᱥᱤ ᱯᱷᱩᱰ ᱢᱟᱨᱠᱮᱴ ᱨᱮ ᱮᱛᱚᱦᱚᱵ ᱞᱮᱱ ᱛᱟᱦᱮᱸᱫ, ᱚᱱᱟ ᱫᱚ ᱢᱤᱰ ᱰᱤᱥᱮᱢᱵᱚᱨ 2019 ᱨᱮ ᱯᱨᱚᱛᱷᱚᱢ ᱠᱟᱛᱮ ᱚᱸᱰᱮ ᱵᱟᱰᱟᱭ ᱞᱮᱱᱟ᱾ ᱚᱱᱟ ᱯᱚᱨᱮ ᱱᱤᱛᱚᱜ ᱫᱚ ᱯᱨᱤᱛᱷᱤᱵᱤ ᱨᱮᱱᱟᱜ ᱟᱹᱰᱤᱜᱟᱱ ᱠᱟᱱᱴᱨᱤ ᱠᱚ ᱮᱯᱷᱮᱠᱴ ᱟᱠᱟᱱᱟ᱾ ᱚᱞᱢᱳᱥᱴ 215ᱴᱤ ᱠᱟᱱᱴᱨᱤ ᱱᱤᱛᱚᱜ ᱫᱷᱟᱹᱵᱤᱡ ᱱᱚᱣᱟ ᱠᱳᱨᱳᱱᱟ ᱛᱮᱠᱚ ᱮᱯᱷᱮᱠᱴ ᱟᱠᱟᱱᱟ᱾ ᱛᱚ ᱱᱚᱣᱟ ᱠᱳᱵᱷᱤᱰ-19 ᱵᱮᱢᱟᱨ ᱨᱮᱱᱟᱜ ᱵᱷᱚᱭᱟᱵᱚᱦᱚᱛᱟ ᱧᱮᱞ ᱠᱟᱛᱮ WHO ᱵᱟ ᱣᱟᱨᱞᱰ ᱦᱮᱞᱛᱷ ᱚᱨᱜᱟᱱᱟᱭᱡᱮᱥᱚᱱ ᱦᱚᱸ ᱟᱹᱰᱤ ᱪᱤᱱᱛᱟᱹ ᱨᱮᱭ ᱯᱟᱲᱟᱣ ᱞᱮᱱ ᱛᱟᱦᱮᱸᱫ᱾ ᱟᱨ ᱩᱱᱤ 30 ᱡᱟᱱᱩᱣᱟᱨᱤ 2020 ᱠᱷᱚᱱᱟᱜ ᱫᱚ ᱯᱟᱵᱽᱞᱤᱠ ᱦᱮᱞᱛᱷ ᱮᱢᱟᱨᱡᱮᱱᱥᱤ ᱢᱮᱱᱛᱮ ᱠᱳᱵᱷᱤᱰ-19 ᱫᱚᱭ ᱰᱤᱠᱞᱮᱭᱟᱨ ᱞᱮᱫ ᱛᱟᱦᱮᱸᱫ ᱚᱯᱷ ᱤᱱᱴᱟᱨᱱᱮᱥᱱᱟᱞ ᱠᱚᱱᱥᱟᱨᱱ, ᱡᱟᱦᱟᱸ ᱪᱮ ᱥᱟᱵᱥᱤᱠᱩᱭᱮᱱᱴᱞᱤ ᱟᱨᱦᱚᱸ ᱯᱮᱱᱰᱮᱢᱤᱠ ᱢᱮᱱᱛᱮ ᱰᱤᱠᱞᱮᱭᱟᱨ ᱠᱮᱜᱼᱟ 11th March 2020 ᱠᱷᱚᱱᱟᱜ᱾ ᱛᱚ ᱱᱚᱣᱟ ᱠᱳᱵᱷᱤᱰ ᱫᱚ ᱪᱮᱫ ᱞᱮᱠᱟᱛᱮ ᱦᱩᱭᱩᱜ ᱠᱟᱱᱟ? ᱠᱳᱵᱷᱤᱰ ᱫᱚ ᱢᱤᱫᱴᱟᱝ SARS-CoV-2 ᱞᱮᱠᱟᱱ ᱵᱷᱟᱭᱨᱟᱥ ᱤᱫᱤ ᱠᱟᱛᱮ ᱦᱩᱭᱩᱜ ᱠᱟᱱᱟ, ᱡᱟᱦᱟᱸ ᱪᱮ ᱵᱮᱴ ᱵᱟ ᱵᱟᱫᱲᱟ, ᱡᱟᱦᱟᱸ ᱵᱚᱱ ᱢᱮᱛᱟᱜ ᱠᱟᱱᱟ ᱵᱟᱫᱲᱟ ᱚᱨᱤᱡᱤᱱ ᱥᱟᱨᱠ ᱞᱟᱭᱤᱠ ᱵᱷᱟᱭᱨᱟᱥ ᱞᱮᱠᱟᱱ ᱵᱷᱟᱭᱨᱟᱥ ᱥᱟᱞᱟᱜ ᱯᱨᱟᱭ ᱠᱤᱱ ᱢᱮᱪᱚᱜ ᱠᱟᱱᱟ᱾ ᱚᱱᱟᱛᱮ ᱠᱤᱪᱷᱩ ᱦᱚᱲ ᱫᱚᱠᱚ ᱢᱮᱱᱟ ᱡᱮ ᱱᱚᱣᱟ ᱠᱳᱵᱷᱤᱰ-19 ᱵᱷᱟᱭᱨᱟᱥ, ᱡᱟᱦᱟᱸ CoV-2 virus ᱫᱚ, SARS-CoV-2 virus ᱫᱚ ᱵᱟᱫᱲᱟ ᱴᱷᱮᱱ ᱠᱷᱚᱱ ᱚᱨᱤᱡᱤᱱ ᱟᱠᱟᱱᱟ᱾ ᱠᱤᱱᱛᱩ ᱱᱚᱣᱟ ᱫᱚ ᱱᱤᱛᱚᱜ ᱫᱷᱟᱹᱵᱤᱡ ᱰᱮᱯᱷᱤᱱᱮᱴᱞᱤ ᱵᱟᱭ ᱯᱨᱩᱵᱷ ᱟᱠᱟᱱᱟ ᱡᱮ ᱱᱚᱣᱟ ᱫᱚ ᱠᱮᱵᱚᱞ ᱵᱟᱫᱲᱟ ᱴᱷᱮᱱ ᱠᱷᱚᱱ ᱜᱮ ᱮᱦᱚᱵ ᱟᱠᱟᱱᱟ᱾ ᱟᱨ ᱱᱚᱣᱟ ᱨᱮᱱᱟᱜ ᱢᱳᱰ ᱚᱯᱷ ᱴᱨᱟᱱᱥᱢᱤᱥᱚᱱ ᱫᱚ ᱮᱭᱟᱨᱵᱚᱨᱱ ᱰᱨᱚᱯᱞᱮᱴ ᱤᱱᱯᱷᱮᱠᱥᱚᱱ ᱠᱟᱱᱟ, ᱡᱟᱦᱟᱸ ᱪᱮ ᱰᱨᱚᱯᱞᱮᱴ ᱡᱟᱦᱟᱸ ᱚᱰᱚᱠᱚᱜ ᱠᱟᱱᱟ, ᱚᱱᱟ ᱫᱚ ᱠᱮᱵᱚᱞ ᱛᱮ ᱱᱚᱵᱮᱞ ᱠᱳᱨᱳᱱᱟ ᱵᱷᱟᱭᱨᱟᱥ ᱛᱮ ᱡᱟᱦᱟᱸᱭ ᱦᱚᱲ ᱵᱚ ᱤᱱᱯᱷᱮᱠᱴ ᱟᱠᱟᱱᱟ, ᱩᱱᱠᱩ ᱴᱷᱮᱱ ᱠᱷᱚᱱ ᱜᱮ ᱱᱩᱠᱩ ᱡᱤᱵᱟᱬᱩ ᱫᱚᱠᱚ ᱚᱰᱚᱠᱚᱜ ᱠᱟᱱᱟ᱾ ᱛᱤᱨᱮᱠᱚ ᱚᱰᱚᱠᱚᱜ ᱠᱟᱱᱟ? ᱢᱮᱱᱞᱤ ᱡᱟᱦᱟᱸ ᱛᱤᱨᱮᱠᱚ ᱠᱷᱩᱜᱮᱜᱼᱟ ᱟᱨ ᱵᱟᱝ ᱠᱚ ᱟᱹᱪᱷᱤᱢᱮᱜᱼᱟ ᱟᱨ ᱵᱟᱝ ᱡᱟᱦᱟᱸ ᱛᱤᱨᱮᱠᱚ ᱠᱟᱛᱷᱟ ᱵᱟᱨᱛᱟᱜ ᱠᱟᱱᱟ, ᱤᱱᱟᱹ ᱥᱚᱢᱚᱭ ᱨᱮᱜᱮ ᱱᱚᱣᱟ ᱱᱩᱠᱩ ᱡᱤᱵᱟᱬᱩ ᱠᱚ ᱰᱨᱚᱯᱞᱮᱴ ᱟᱠᱟᱨ ᱛᱮ ᱱᱚᱣᱟ ᱡᱚᱞᱵᱟᱭᱩ ᱥᱮ ᱮᱭᱟᱨ ᱛᱮᱠᱚ ᱚᱰᱚᱠᱚᱜ ᱠᱟᱱᱟ᱾ ᱟᱨ ᱱᱩᱠᱩ ᱰᱨᱚᱯᱞᱮᱴ ᱜᱮ ᱡᱟᱦᱟᱸ ᱮᱭᱟᱨ ᱨᱮᱠᱚ ᱛᱟᱦᱮᱱ ᱠᱟᱱᱟ, ᱱᱩᱠᱩ ᱜᱮ ᱡᱟᱦᱟᱸ ᱵᱮᱥ ᱦᱚᱲ ᱵᱚ ᱤᱱᱦᱮᱞ ᱠᱚᱣᱟ ᱟᱨ ᱵᱟᱝ ᱵᱚ ᱱᱤᱥᱥᱟᱥ ᱯᱨᱚᱥᱟᱥ ᱛᱮᱵᱚ ᱤᱫᱤ ᱠᱚᱣᱟ, ᱩᱱᱠᱩ ᱜᱮ ᱥᱟᱵᱥᱤᱠᱩᱭᱮᱱᱴᱞᱤ ᱩᱱᱠᱩ ᱵᱮᱥ ᱦᱚᱲ ᱦᱚᱸᱠᱚ ᱤᱱᱯᱷᱮᱠᱴᱚᱜ ᱠᱟᱱᱟ ᱟᱨ ᱠᱳᱵᱷᱤᱰ ᱰᱤᱡᱤᱡᱽ ᱧᱟᱢᱮᱫ ᱠᱚᱣᱟ᱾ ᱱᱚᱣᱟ ᱪᱷᱟᱲᱟ ᱠᱟᱛᱮ ᱟᱨ ᱡᱚᱴᱮᱫ ᱛᱮᱦᱚᱸ ᱠᱤᱪᱷᱤ ᱢᱟᱛᱨᱟ ᱨᱮ ᱠᱳᱨᱳᱱᱟ ᱦᱩᱭᱩᱜ ᱠᱟᱱᱟ, ᱡᱟᱦᱟᱸ ᱪᱮ ᱯᱷᱳᱢᱟᱭᱤᱴ ᱴᱨᱟᱱᱥᱢᱤᱥᱚᱱ ᱵᱚ ᱢᱮᱛᱟᱜᱟᱜ ᱠᱟᱱᱟ᱾ ᱟᱨ ᱚᱱᱟ ᱫᱚ ᱡᱟᱦᱟᱸ ᱛᱤᱨᱮ ᱟᱵᱚ ᱤᱱᱯᱷᱮᱠᱴᱮᱰ ᱡᱤᱱᱤᱥ ᱵᱚ ᱥᱟᱵᱮᱜᱼᱟ ᱟᱨ ᱥᱟᱵ ᱠᱟᱛᱮ ᱵᱟᱝ ᱟᱹᱨᱩᱵ ᱯᱷᱩᱨᱪᱟᱹ ᱠᱟᱛᱮ ᱢᱮᱫ ᱨᱮ, ᱢᱚᱪᱟ ᱨᱮ, ᱢᱩ ᱨᱮ ᱵᱚ ᱡᱚᱴᱮᱫᱮᱜᱼᱟ, ᱚᱱᱠᱟ ᱛᱮᱦᱚᱸ ᱱᱚᱣᱟ ᱠᱳᱵᱷᱤᱰ-19 ᱰᱤᱡᱤᱡᱽ ᱠᱤᱪᱷᱩ ᱦᱚᱲ ᱫᱚ ᱱᱚᱣᱟ ᱛᱮᱠᱚ ᱮᱯᱷᱮᱠᱴᱚᱜ ᱠᱟᱱᱟ᱾ ᱛᱚ ᱠᱳᱵᱷᱤᱰ-19 ᱨᱮᱱᱟᱜ ᱥᱤᱢᱴᱚᱢ ᱫᱚ ᱤᱱᱯᱷᱮᱠᱥᱚᱱ ᱨᱮᱱᱟᱜ 5 ᱫᱤᱱ ᱵᱷᱤᱛᱤᱨ ᱨᱮ ᱤᱭᱩᱡᱩᱣᱟᱞᱤ ᱟᱹᱰᱤ ᱦᱚᱲᱟᱜ ᱫᱚ 90% ᱦᱚᱲᱟᱜ ᱫᱚ ᱚᱰᱚᱠᱚᱜ ᱠᱟᱱᱟ, ᱟᱨ ᱠᱤᱪᱷᱤ ᱦᱚᱲᱟᱜ ᱫᱚ ᱥᱤᱢᱴᱚᱢ, ᱤᱱᱯᱷᱮᱠᱥᱚᱱ ᱛᱟᱨᱟ ᱜᱮ ᱥᱤᱢᱴᱚᱢ ᱦᱚᱸ ᱚᱰᱚᱠᱚᱜ ᱠᱟᱱᱟ᱾ ᱚᱱᱟ ᱥᱟᱶᱛᱮ ᱠᱤᱪᱷᱩ ᱦᱚᱲᱟᱜ ᱫᱚ 14 ᱫᱤᱱ ᱫᱷᱟᱹᱵᱤᱡ ᱦᱚᱸ ᱥᱤᱢᱴᱚᱢ ᱵᱟᱭ ᱚᱰᱚᱠᱚᱜ ᱠᱟᱱᱟ᱾ ᱛᱚ ᱚᱱᱟ ᱨᱮᱱᱟᱜ ᱮᱵᱷᱟᱨᱮᱡᱽ ᱥᱤᱢᱴᱚᱢ ᱚᱰᱚᱠ ᱨᱮᱱᱟᱜ ᱴᱟᱭᱤᱢ ᱫᱚ ᱤᱭᱩᱡᱩᱣᱟᱞᱤ 5 ᱢᱟᱦᱟ ᱵᱷᱤᱛᱤᱨ ᱨᱮᱜᱮ ᱢᱮᱠᱥᱤᱢᱟᱢ ᱠᱮᱥ ᱨᱮᱱᱟᱜ ᱥᱤᱢᱴᱚᱢ ᱫᱚ ᱚᱰᱚᱠᱚᱜ ᱠᱟᱱᱟ᱾ ᱟᱨ ᱱᱚᱣᱟ ᱠᱳᱵᱷᱤᱰ-19 ᱠᱮᱥ ᱨᱮ ᱡᱟᱦᱟᱸᱭ ᱠᱚ ᱤᱱᱯᱷᱮᱠᱴᱤᱵᱷ ᱠᱚ ᱛᱟᱦᱮᱱ ᱠᱟᱱᱟ, ᱩᱱᱠᱩ ᱫᱚ ᱤᱭᱩᱡᱩᱣᱟᱞᱤ ᱥᱤᱢᱴᱚᱢ ᱚᱰᱚᱠᱚᱜ ᱨᱮᱱᱟᱜ ᱵᱟᱨᱥᱤᱧ ᱢᱟᱲᱟᱝ ᱠᱷᱚᱱ ᱠᱚ ᱤᱱᱯᱷᱮᱠᱥᱤᱭᱟᱥ ᱠᱚ ᱛᱟᱦᱮᱱ ᱠᱟᱱᱟ᱾ ᱟᱨ ᱱᱚᱣᱟ ᱤᱱᱯᱷᱮᱠᱥᱤᱭᱟᱥᱱᱮᱥ ᱫᱚ ᱛᱟᱦᱮᱱᱟ ᱥᱤᱢᱴᱚᱢ ᱚᱰᱚᱠ ᱨᱮᱱᱟᱜ 1 ᱦᱟᱯᱛᱟ ᱫᱷᱟᱹᱵᱤᱡ᱾ ᱚᱱᱟᱛᱮ ᱠᱚᱢ ᱥᱮ ᱠᱚᱢ ᱵᱟᱨ ᱦᱟᱴ ᱫᱚ ᱡᱚᱛᱚ ᱱᱩᱠᱩ ᱠᱳᱵᱷᱤᱰ ᱯᱮᱥᱮᱱᱴ ᱫᱚ ᱥᱮᱯᱟᱨᱮᱴ ᱟᱭᱥᱳᱞᱮᱥᱚᱱ ᱨᱮ ᱛᱟᱦᱮᱱ ᱟᱹᱰᱤ ᱜᱮ ᱞᱟᱹᱠᱛᱤᱜ ᱠᱟᱱᱟ᱾ ᱟᱨ ᱱᱚᱣᱟ ᱠᱳᱵᱷᱤᱰ ᱨᱮᱱᱟᱜ ᱥᱤᱢᱴᱚᱢ ᱫᱚ ᱟᱵᱚ ᱦᱚᱭᱛᱳ ᱟᱹᱰᱤᱜᱟᱱ ᱵᱚ ᱠᱤᱪᱷᱩ ᱠᱤᱪᱷᱩ ᱵᱚ ᱵᱟᱲᱟᱭ ᱟᱠᱟᱫ ᱜᱮᱭᱟ᱾ ᱚᱱᱟ ᱠᱚᱫᱚ ᱦᱩᱭᱩᱜ ᱠᱟᱱᱟ sudden onset of fever and cough. Maximum case ᱨᱮ ᱱᱚᱣᱟ ᱨᱩᱣᱟᱹ ᱦᱤᱡᱩᱜᱼᱟ ᱥᱟᱰᱮᱱᱞᱤ ᱜᱮ, ᱦᱚᱴᱟᱛ ᱜᱮ, ᱟᱨ ᱠᱷᱩᱜ ᱦᱚᱸ ᱚᱱᱠᱟ ᱜᱮ ᱥᱟᱰᱮᱱᱞᱤ ᱜᱮ ᱦᱩᱭᱩᱜᱼᱟ, ᱡᱟᱦᱟᱸ ᱪᱮ ᱠᱷᱩᱜ ᱨᱮᱦᱚᱸ ᱠᱷᱟᱨᱟᱜ ᱫᱚ ᱵᱟᱭ ᱚᱰᱚᱠᱚᱜᱼᱟ, ᱢᱮᱠᱥᱤᱢᱟᱢ ᱴᱟᱭᱤᱢ ᱮᱠᱫᱚᱢ ᱨᱚᱦᱚᱲ ᱠᱷᱩᱜ ᱦᱩᱭᱩᱜᱼᱟ᱾ ᱱᱚᱣᱟ ᱜᱮ ᱦᱩᱭᱩᱜ ᱠᱟᱱᱟ ᱢᱮᱱ ᱥᱤᱢᱴᱚᱢ᱾ ᱚᱱᱟ ᱥᱟᱶᱛᱮ ᱟᱨᱦᱚᱸ ᱟᱹᱰᱤᱜᱟᱱ ᱥᱤᱢᱴᱚᱢ ᱠᱚ ᱦᱮᱱᱟᱜᱼᱟ, ᱡᱟᱦᱟᱸ ᱪᱮ ᱡᱮᱱᱟᱨᱮᱞ ᱣᱤᱠᱱᱮᱥ, ᱯᱷᱮᱴᱤᱜ, ᱡᱟᱦᱟᱸ ᱪᱮ ᱮᱠᱫᱚᱢ ᱫᱩᱨᱵᱚᱞ ᱵᱩᱡᱷᱟᱹᱜᱼᱟ, ᱵᱚᱦᱚᱜ ᱦᱟᱹᱥᱩ ᱦᱤᱡᱩᱜᱼᱟ, ᱦᱚᱲᱢᱚ ᱠᱚ ᱦᱟᱹᱥᱩ ᱦᱤᱡᱩᱜᱼᱟ, ᱥᱚᱨ ᱛᱷᱨᱳᱴ ᱦᱩᱭᱩᱜᱼᱟ, ᱢᱟᱱᱮ ᱱᱟᱹᱨᱲᱤ ᱨᱮ ᱦᱟᱹᱥᱩ ᱦᱤᱡᱩᱜᱼᱟ, ᱟᱨ ᱢᱤᱢᱤᱫ ᱫᱷᱟᱣ ᱫᱚ ᱢᱩ ᱛᱮ ᱥᱩᱞᱩᱡ ᱠᱚᱦᱚᱸ ᱚᱰᱚᱠᱚᱜᱼᱟ᱾ ᱟᱨ ᱡᱟᱹᱥᱛᱤ ᱞᱮᱱᱠᱷᱟᱱ ᱚᱱᱟ ᱠᱚ ᱰᱤᱥᱱᱤᱭᱟ ᱦᱚᱸ ᱦᱩᱭᱩᱜᱼᱟ, ᱡᱟᱦᱟᱸ ᱪᱮ ᱱᱤᱥᱥᱟᱥ ᱤᱫᱤᱛᱮ ᱠᱚᱥᱴᱚ ᱦᱤᱡᱩᱜᱼᱟ᱾ ᱟᱨ ᱚᱱᱟ ᱥᱟᱶᱛᱮ ᱮᱱᱳᱨᱮᱠᱥᱤᱭᱟ, ᱱᱟᱥᱤᱭᱟ, ᱩᱞᱟᱹ ᱩᱞᱟᱹ ᱜᱮ ᱥᱟᱱᱟ, ᱢᱤᱢᱤᱫ ᱫᱷᱟᱣ ᱫᱚ ᱩᱞᱟᱹ ᱦᱚᱸ ᱦᱩᱭᱩᱜᱼᱟ᱾ ᱟᱨ ᱢᱤᱢᱤᱫ ᱦᱚᱲᱟᱜ ᱫᱚ ᱰᱟᱭᱨᱤᱭᱟ ᱦᱚᱸ ᱦᱩᱭᱩᱜ ᱛᱟᱭᱟ᱾ ᱟᱨ ᱡᱟᱹᱥᱛᱤ ᱞᱮᱱᱠᱷᱟᱱ ᱚᱱᱟ ᱠᱚ ᱢᱮᱱᱴᱟᱞ ᱠᱚᱱᱰᱤᱥᱚᱱ ᱦᱚᱸ ᱮᱞᱴᱟᱨᱚᱜᱼᱟ᱾ ᱱᱚᱣᱟ ᱠᱚ ᱦᱩᱭᱩᱜ ᱠᱟᱱᱟ ᱢᱮᱱ ᱥᱤᱢᱴᱚᱢ᱾ ᱟᱨ ᱠᱤᱪᱷᱩ ᱜᱟᱱ ᱥᱤᱢᱴᱚᱢ ᱫᱚ ᱰᱟᱭᱨᱮᱠᱴᱞᱤ ᱫᱚ ᱵᱟᱭ ᱨᱤᱞᱮᱴᱮᱰᱟ, ᱡᱟᱦᱟᱸ ᱪᱮ ᱞᱚᱥ ᱚᱯᱷ ᱮᱯᱮᱴᱟᱭᱤᱴ, ᱡᱚᱢ ᱵᱟᱭ ᱥᱤᱵᱤᱞᱟ, ᱴᱮᱥᱴ ᱵᱟᱭ ᱵᱩᱡᱷᱟᱹᱜᱼᱟ, ᱱᱚᱣᱟ ᱠᱚᱦᱚᱸ ᱨᱤᱞᱮᱴᱮᱰ ᱥᱤᱢᱴᱚᱢ ᱠᱟᱱᱟ᱾ ᱡᱩᱫᱤ ᱮᱴᱟᱜ ᱥᱤᱢᱴᱚᱢ ᱥᱟᱶ ᱱᱚᱣᱟ ᱞᱚᱥ ᱚᱯᱷ ᱮᱯᱮᱴᱟᱭᱤᱴ ᱵᱟ ᱞᱚᱥ ᱚᱯᱷ ᱴᱮᱥᱴ ᱦᱚᱸ ᱛᱟᱦᱮᱱᱟ, ᱤᱱᱟᱹᱠᱷᱟᱱ ᱦᱚᱸ ᱟᱵᱚ ᱵᱚ ᱵᱷᱟᱹᱵᱤᱭᱟ ᱡᱮ ᱱᱩᱭ ᱦᱚᱲ ᱫᱚ ᱦᱚᱭᱛᱳ ᱠᱳᱨᱳᱱᱟ ᱦᱩᱭ ᱫᱟᱲᱮᱭᱟᱭᱟ᱾ ᱟᱨ ᱱᱚᱣᱟ ᱨᱮᱱᱟᱜ ᱨᱤᱥᱠ ᱯᱷᱮᱠᱴᱚᱨ ᱫᱚ ᱪᱮᱫ ᱪᱮᱫ ᱠᱟᱱᱟ? ᱢᱮᱱᱞᱤ ᱱᱚᱣᱟ ᱨᱮᱱᱟᱜ ᱨᱤᱥᱠ ᱯᱷᱮᱠᱴᱚᱨ ᱫᱚ ᱳᱞᱰ ᱮᱡᱽ ᱠᱟᱱᱟ, that is more than 60 year old. R other risk factor ᱦᱩᱭᱩᱜ ᱠᱟᱱᱟ ᱡᱟᱦᱟᱸᱭ ᱠᱚᱣᱟᱜ ᱱᱚᱱ ᱠᱚᱢᱤᱭᱩᱱᱤᱠᱮᱵᱚᱞ ᱰᱤᱡᱤᱡᱽ ᱠᱚ ᱛᱟᱦᱮᱱ ᱠᱟᱱᱟ, ᱚᱱᱟ ᱠᱚ ᱦᱩᱭᱩᱜ ᱠᱟᱱᱟ ᱢᱮᱱᱞᱤ ᱠᱟᱨᱰᱤᱭᱳᱵᱷᱟᱥᱠᱩᱞᱟᱨ ᱰᱤᱡᱤᱡᱽ, ᱵᱞᱟᱰ ᱯᱨᱮᱥᱟᱨ, ᱡᱟᱦᱟᱸ ᱪᱮ ᱦᱟᱭᱯᱟᱨᱴᱮᱱᱥᱚᱱ ᱵᱚ ᱢᱮᱛᱟᱜ ᱠᱟᱱᱟ, coronary artery disease, diabetes, chronic liver disease, chronic kidney disease, chronic lung disease, ᱟᱨ ᱥᱮᱨᱤᱵᱨᱳᱵᱷᱟᱥᱠᱩᱞᱟᱨ ᱰᱤᱡᱤᱡᱽ, ᱡᱟᱦᱟᱸ ᱵᱚᱦᱚᱜ ᱨᱮᱱᱟᱜ ᱢᱚᱥᱛᱤᱥᱠᱚ ᱨᱮᱱᱟᱜ ᱢᱤᱫᱴᱟᱝ ᱰᱤᱡᱤᱡᱽ᱾ ᱚᱱᱟ ᱥᱟᱶᱛᱮ ᱡᱟᱦᱟᱸᱭ ᱠᱚᱣᱟᱜ ᱢᱚᱴᱟᱯᱚᱱ ᱡᱟᱹᱥᱛᱤ ᱛᱟᱦᱮᱱ ᱠᱟᱱᱟ, ᱳᱵᱮᱥᱤᱴᱤ ᱡᱟᱦᱟᱸ ᱵᱚ ᱢᱮᱛᱟᱜᱟᱜ ᱠᱟᱱᱟ, ᱚᱱᱟ ᱦᱚᱸ ᱢᱤᱫᱴᱟᱝ ᱱᱚᱣᱟ ᱨᱤᱥᱠ ᱯᱷᱮᱠᱴᱚᱨ ᱨᱮ ᱦᱤᱡᱩᱜ ᱠᱟᱱᱟ᱾ ᱛᱚ ᱱᱚᱣᱟ ᱠᱚ ᱛᱟᱦᱮᱱ ᱠᱷᱟᱱ ᱱᱩᱠᱩ ᱠᱚᱣᱟᱜ ᱠᱳᱨᱳᱱᱟ ᱦᱩᱭᱩᱜ ᱨᱮᱱᱟᱜ ᱪᱟᱱᱥ ᱫᱚ ᱡᱟᱹᱥᱛᱤ ᱜᱮᱭᱟ᱾ ᱫᱮᱱ ᱠᱳᱵᱷᱤᱰ-19 ᱨᱳᱜᱽ ᱫᱚ ᱦᱚᱭᱛᱳ ᱟᱵᱚ ᱦᱤᱥᱟᱹᱵ ᱛᱮᱫᱚ ᱢᱤᱫᱴᱟᱝ ᱜᱮᱭᱟ, ᱠᱤᱱᱛᱩ ᱴᱨᱤᱴᱢᱮᱱᱴ ᱦᱤᱥᱟᱹᱵ ᱛᱮᱫᱚ ᱯᱮᱭᱟ ᱰᱤᱵᱷᱤᱡᱚᱱ ᱛᱮᱠᱚ ᱰᱤᱵᱷᱤᱡᱚᱱ ᱟᱠᱟᱫᱼᱟ, ᱡᱟᱦᱟᱸ ᱪᱮ ᱢᱟᱭᱤᱞᱰ, ᱢᱚᱰᱟᱨᱮᱴ ᱟᱨ ᱵᱟᱝ ᱥᱤᱵᱷᱤᱭᱟᱨ, ᱱᱚᱣᱟ ᱯᱮᱭᱟ ᱛᱮᱠᱚ ᱰᱤᱵᱷᱟᱭᱤᱰ ᱟᱠᱟᱫᱼᱟ᱾ ᱟᱨ ᱢᱟᱭᱤᱞᱰ ᱠᱮᱥ ᱫᱚ ᱥᱟᱫᱷᱟᱨᱚᱱᱛᱚ ᱟᱵᱚ ᱦᱳᱢ ᱟᱭᱥᱳᱞᱮᱥᱚᱱ ᱠᱟᱛᱮ ᱦᱚᱸ ᱟᱨ ᱵᱟᱝ ᱠᱳᱵᱷᱤᱰ ᱠᱮᱭᱟᱨ ᱥᱮᱱᱴᱟᱨ ᱨᱮ ᱪᱤᱠᱤᱛᱥᱟ ᱵᱚ ᱮᱢ ᱫᱟᱲᱮᱭᱟᱠᱚᱣᱟ᱾ ᱚᱱᱠᱟᱜᱮ ᱢᱚᱰᱟᱨᱮᱴ ᱠᱮᱥ ᱫᱚ ᱠᱳᱵᱷᱤᱰ ᱰᱮᱰᱤᱠᱮᱴᱮᱰ ᱦᱮᱞᱛᱷ ᱥᱮᱱᱴᱟᱨ ᱨᱮᱵᱚ ᱮᱢ ᱫᱟᱲᱮᱭᱟᱠᱚᱣᱟ, ᱩᱱᱠᱩ ᱫᱚ ᱦᱳᱢ ᱟᱭᱥᱳᱞᱮᱥᱚᱱ ᱫᱚ ᱵᱟᱵᱚ ᱮᱢ ᱫᱟᱲᱮᱭᱟᱠᱚᱣᱟ᱾ ᱚᱱᱠᱟᱜᱮ ᱡᱟᱦᱟᱸᱭ ᱠᱚᱣᱟᱜ ᱠᱳᱵᱷᱤᱰ ᱚᱛᱤ ᱥᱤᱵᱷᱤᱭᱟᱨ ᱟᱠᱟᱱᱟ, ᱥᱤᱵᱷᱤᱭᱟᱨ ᱰᱤᱜᱽᱨᱤ ᱠᱳᱵᱷᱤᱰ ᱦᱩᱭ ᱟᱠᱟᱱᱟ, ᱩᱱᱠᱩ ᱫᱚ ᱠᱮᱵᱚᱞ ᱠᱳᱵᱷᱤᱰ ᱰᱮᱰᱤᱠᱮᱴᱮᱰ ᱦᱚᱥᱯᱤᱴᱟᱞ ᱨᱮ ᱩᱛᱟᱹᱨ ᱦᱩᱭ ᱫᱟᱲᱮᱭᱟᱜᱼᱟ, ᱡᱟᱦᱟᱸ ᱨᱮ ᱪᱮ ᱡᱚᱛᱚ ᱯᱨᱚᱠᱟᱨ ᱥᱩᱵᱤᱫᱷᱟ ᱛᱟᱦᱮᱱᱟ, ᱡᱟᱦᱟᱸ ᱪᱮ ᱵᱷᱮᱱᱴᱤᱞᱮᱥᱚᱱ, ᱚᱠᱥᱤᱡᱮᱱ ᱥᱟᱯᱞᱟᱭ, ᱱᱚᱣᱟ ᱠᱚ ᱛᱟᱦᱮᱱᱟ, ᱚᱱᱟ ᱡᱟᱭᱜᱟ ᱨᱮ ᱩᱛᱟᱹᱨ ᱱᱩᱠᱩ ᱥᱤᱵᱷᱤᱭᱟᱨ ᱠᱮᱥ ᱫᱚᱵᱚ ᱢᱮᱱᱮᱡᱽ ᱫᱟᱲᱮᱭᱟᱠᱚᱣᱟ᱾ ᱛᱚ ᱠᱳᱵᱷᱤᱰ-19 ᱢᱮᱱᱮᱡᱽᱢᱮᱱᱴ ᱫᱚ ᱧᱮᱞ ᱞᱮᱠᱷᱟᱱ ᱫᱚ ᱟᱹᱰᱤ ᱥᱚᱦᱚᱡᱽ ᱜᱮᱭᱟ, ᱟᱨ ᱵᱟᱝᱠᱷᱟᱱ ᱫᱚ ᱟᱹᱰᱤ ᱠᱚᱴᱷᱤᱱᱟ᱾ ᱥᱚᱦᱚᱡᱽ ᱫᱚ ᱱᱚᱣᱟ ᱠᱷᱟᱹᱛᱤᱨ ᱞᱤᱧ ᱢᱮᱱᱮᱫᱼᱟ, ᱡᱩᱫᱤ ᱢᱟᱭᱤᱞᱰ ᱠᱮᱥ ᱠᱚ ᱛᱟᱦᱮᱱᱟ, ᱮᱱᱠᱷᱟᱱ ᱟᱵᱚ ᱫᱚ ᱠᱮᱵᱚᱞ ᱥᱤᱢᱴᱚᱢᱮᱴᱤᱠ, ᱡᱟᱦᱟᱸ ᱦᱩᱭᱩᱜ ᱠᱟᱱᱟ, ᱠᱷᱩᱜ ᱠᱟᱱᱟᱭ, ᱠᱷᱩᱜ ᱵᱟᱠᱷᱨᱟ ᱨᱟᱱᱮᱢ ᱮᱢᱟᱭᱟ, ᱨᱩᱣᱟᱹᱜ ᱠᱟᱱᱟᱭ, ᱨᱩᱣᱟᱹᱜ ᱵᱟᱠᱷᱨᱟ ᱨᱟᱱᱮᱢ ᱮᱢᱟᱭᱟ, ᱤᱱᱠᱟᱹ ᱛᱮᱜᱮ ᱠᱚ ᱵᱮᱥᱚᱜᱼᱟ᱾ ᱟᱨ ᱠᱤᱱᱛᱩ ᱡᱩᱫᱤ ᱱᱚᱣᱟ ᱡᱩᱫᱤ ᱡᱟᱹᱥᱛᱤᱭᱮᱱᱟ, ᱢᱚᱰᱟᱨᱮᱴ ᱴᱩ ᱥᱤᱵᱷᱤᱭᱟᱨ ᱰᱤᱜᱽᱨᱤ ᱦᱩᱭᱮᱱᱟ, ᱤᱱᱟᱹᱠᱷᱟᱱ ᱫᱚ ᱱᱚᱣᱟ ᱨᱮᱱᱟᱜ ᱪᱤᱠᱤᱛᱥᱟ ᱫᱚ ᱟᱹᱰᱤ ᱠᱚᱴᱷᱤᱱ ᱜᱮᱭᱟ᱾ ᱛᱚ ᱚᱱᱟ ᱦᱤᱥᱟᱹᱵ ᱚᱱᱟ ᱵᱟᱠᱷᱨᱟ ᱥᱮᱯᱟᱨᱮᱴ ᱥᱯᱮᱥᱟᱞ ᱥᱮᱱᱴᱟᱨ ᱠᱚ ᱫᱚᱨᱠᱟᱨᱚᱜᱼᱟ, ᱡᱟᱦᱟᱸ ᱪᱮ ᱟᱵᱚ ᱥᱴᱮᱴ ᱜᱚᱵᱷᱢᱮᱱᱴ ᱦᱩᱭᱩᱜ ᱥᱮ ᱥᱮᱱᱴᱨᱟᱞ ᱜᱚᱵᱷᱢᱮᱱᱴ ᱦᱩᱭᱩᱜ, ᱟᱹᱰᱤᱜᱟᱱ ᱚᱱᱠᱟ ᱡᱟᱭᱜᱟ ᱠᱚ ᱠᱷᱩᱞᱟᱹᱣ ᱟᱠᱟᱫᱼᱟ, ᱡᱟᱦᱟᱸ ᱨᱮ ᱥᱯᱮᱥᱤᱯᱷᱤᱠᱟᱞᱤ ᱠᱮᱵᱚᱞ ᱱᱩᱠᱩ ᱨᱩᱜᱤ ᱠᱚ ᱪᱤᱠᱤᱛᱥᱟᱭᱮᱫ ᱠᱚᱣᱟ᱾ ᱢᱤᱫᱴᱟᱝ ᱥᱟᱭᱴᱳᱠᱟᱭᱤᱱ ᱥᱴᱚᱨᱢ ᱢᱮᱱᱛᱮ ᱢᱤᱫᱴᱟᱝ ᱥᱴᱚᱨᱢ ᱦᱮᱱᱟᱜᱼᱟ, ᱡᱟᱦᱟᱸ ᱪᱮ ᱱᱚᱣᱟ ᱠᱳᱵᱷᱤᱰ ᱨᱮᱱᱟᱜ ᱢᱤᱫᱴᱟᱝ Hello. Hello. ᱱᱚᱣᱟ ᱠᱳᱵᱷᱤᱰ-19 ᱤᱫᱤ ᱠᱟᱛᱮ ᱡᱮᱛᱮ ᱦᱚᱲ ᱜᱮ ᱠᱟᱛᱮ ᱡᱮᱛᱮ ᱦᱚᱲ ᱜᱮ ᱥᱚᱪᱮᱛᱚᱱ ᱞᱟᱹᱠᱛᱤ᱾ ᱪᱮᱫ ᱠᱟᱱᱟ, ᱪᱮᱫ ᱞᱮᱠᱟ ᱥᱯᱨᱮᱰᱚᱜ ᱠᱟᱱᱟ, ᱪᱮᱫ ᱞᱮᱠᱟᱱ ᱥᱤᱢᱴᱚᱢᱥ ᱠᱚ ᱢᱮᱱᱟᱜᱼᱟ, ᱪᱮᱫ ᱞᱮᱠᱟ ᱱᱚᱣᱟ ᱫᱚ ᱵᱟᱝ, ᱱᱚᱣᱟ ᱠᱚ ᱵᱟᱲᱟᱭ ᱟᱹᱰᱤ ᱟᱹᱰᱤ ᱞᱟᱹᱠᱛᱤ ᱠᱟᱱᱟ᱾ ᱛᱚᱵᱮ ᱩᱛᱟᱹᱨ ᱵᱚ ᱛᱤᱸᱜᱩ᱾ ᱟᱹᱰᱤ ᱟᱹᱰᱤ ᱥᱟᱨᱦᱟᱣ ᱰᱚᱠᱴᱚᱨ ᱨᱟᱢᱪᱚᱸᱫᱽᱨᱚ ᱢᱩᱨᱢᱩ ᱛᱤᱠᱤᱱ᱾ ᱤᱱᱯᱷᱚᱨᱢᱮᱴᱤᱵᱷ, ᱤᱱᱴᱟᱨᱮᱥᱴᱤᱝ᱾ ᱟᱵᱚᱨᱮᱱ ᱱᱮᱠᱥᱴ ᱥᱯᱤᱠᱟᱨ ᱠᱟᱱᱟ ᱠᱤᱱ ᱨᱟᱢᱪᱚᱸᱫᱽᱨᱚ ᱥᱚᱨᱮᱱ᱾ ᱛᱮᱦᱥᱤᱞᱫᱟᱨ ᱵᱟᱨᱤᱯᱟᱫᱟ᱾ ᱟᱹᱛᱩ ᱫᱚ ᱦᱩᱭᱩᱜ ᱠᱟᱱᱟ ᱨᱟᱡᱽᱜᱳᱵᱤᱱᱫᱯᱩᱨ, ᱢᱟᱫᱷᱩᱨᱤᱭᱟ ᱵᱷᱤᱞᱮᱡᱽ᱾ ᱱᱩᱠᱤᱱ ᱫᱚᱠᱤᱱ ᱦᱩᱭᱩᱜ ᱠᱟᱱᱟ OS 2000 batch. ᱟᱹᱠᱤᱱᱟᱜ ᱯᱷᱟᱨᱥᱴ ᱯᱳᱥᱴᱤᱝ ᱛᱟᱦᱮᱸ ᱠᱟᱱᱟ as BDO in Kuanrmunda block, Sundargarh district ᱨᱮ᱾ ᱡᱮᱦᱮᱛᱩ ᱟᱹᱠᱤᱱ ᱰᱟᱭᱨᱮᱠᱴᱞᱤ ᱯᱟᱵᱽᱞᱤᱠ ᱥᱟᱞᱟᱜ ᱨᱤᱞᱮᱴᱮᱰ ᱢᱮᱱᱟᱜ ᱠᱤᱱᱟ, ᱥᱳᱥᱟᱞ ᱣᱟᱨᱠ ᱫᱚ ᱠᱤᱱ ᱠᱚᱨᱟᱣᱮᱫ ᱜᱮᱭᱟ ᱠᱤᱱ, ᱟᱨ ᱟᱹᱰᱤ ᱦᱮᱞᱯᱯᱷᱩᱞ ᱱᱮᱪᱟᱨ ᱛᱟᱹᱠᱤᱱ᱾ ᱚᱱᱟ ᱠᱷᱟᱹᱛᱤᱨ ᱟᱹᱰᱤ ᱜᱟᱱ ᱦᱚᱲ, he has won many of hearts because of his helping attitude. ᱛᱮᱦᱮᱧ ᱩᱱᱠᱤᱱ ᱱᱚᱣᱟ ᱴᱚᱯᱤᱠ ᱨᱮᱠᱤᱱ ᱨᱚᱲᱟ, mutual partition of landed property under OLR Act, Section 19(1)(c), its process and benefits, and the recent changes in Odisha Miscellaneous Certificates Rule, its impact and benefits. ᱡᱚᱦᱟᱨ ᱜᱮ and welcome, Mr. Ramchandra Soren ᱛᱤᱠᱤᱱ᱾ ᱡᱚᱦᱟᱨ ᱢᱮᱰᱟᱢ᱾ ᱡᱚᱦᱟᱨ ᱥᱟᱱᱟᱢ ᱠᱚᱜᱮ᱾ ᱥᱟᱱᱛᱟᱞᱤ ᱮᱢᱯᱞᱚᱭᱤᱡ ᱮᱥᱳᱥᱤᱭᱮᱥᱚᱱ ᱨᱮᱱ ᱥᱟᱱᱟᱢ ᱚᱯᱷᱤᱥ ᱵᱤᱭᱟᱨᱟᱨᱥ, ᱱᱚᱣᱟ ᱤᱭᱩᱴᱩᱵᱽ ᱪᱮᱱᱮᱞ ᱡᱟᱦᱟᱸ ᱠᱚ ᱧᱮᱞᱮᱜᱼᱟ, ᱩᱱᱠᱩ ᱥᱟᱱᱟᱢ ᱧᱮᱧᱮᱞᱤᱭᱟᱹ ᱵᱚᱭᱦᱟ, ᱟᱨ ᱥᱟᱱᱟᱢ ᱮᱥᱴᱤᱢᱰ ᱯᱟᱨᱴᱤᱥᱤᱯᱮᱱᱴᱥ ᱡᱟᱦᱟᱸ ᱠᱚ ᱨᱚᱲ ᱠᱮᱜᱼᱟ ᱟᱨ ᱟᱜᱟᱢ ᱡᱟᱦᱟᱱᱟᱜ ᱨᱚᱲ ᱞᱟᱹᱜᱤᱫ ᱢᱮᱱᱟᱜ ᱠᱚᱣᱟ᱾ ᱛᱚ ᱟᱹᱞᱤᱧᱟᱜ ᱴᱚᱯᱤᱠ ᱫᱚ ᱱᱚᱝᱠᱟᱱᱟ, ᱟᱹᱞᱤᱧᱟᱜ ᱯᱨᱚᱯᱷᱮᱥᱚᱱ ᱥᱟᱝᱜᱮ ᱡᱚᱲᱟᱣ ᱢᱮᱱᱟᱜᱼᱟ, ᱟᱨ ᱚᱱᱟ ᱫᱚ ᱯᱟᱵᱽᱞᱤᱠ ᱳᱨᱤᱭᱮᱱᱴᱮᱰ ᱴᱚᱯᱤᱠ ᱠᱟᱱᱟ, ᱡᱟᱦᱟᱸ ᱜᱮ ᱦᱚᱭᱛᱳ ᱟᱹᱰᱤ ᱧᱤᱫᱟᱹ ᱵᱮᱲᱟ ᱨᱮ ᱟᱹᱰᱤ ᱵᱳᱨᱤᱝ ᱵᱩᱡᱷᱟᱹᱜ ᱨᱮᱦᱚᱸ, ᱢᱤᱫ ᱚᱠᱛᱚ ᱞᱤᱧ ᱦᱟᱛᱟᱣᱮᱫᱼᱟ ᱟᱯᱮ ᱠᱚ ᱥᱟᱢᱟᱝ ᱨᱮ ᱚᱱᱟ ᱜᱟᱞᱚᱪ ᱞᱟᱹᱜᱤᱫ᱾ ᱛᱚ ᱟᱵᱚ ᱥᱟᱱᱟᱢ ᱦᱚᱲ ᱜᱮᱵᱚᱱ ᱵᱟᱲᱟᱭᱟ ᱟᱨ ᱥᱟᱱᱟᱢ ᱦᱚᱲᱟᱜ ᱜᱮ ᱚᱱᱟ ᱦᱟᱥᱟ ᱡᱚᱢᱤ ᱥᱟᱶ ᱥᱚᱢᱯᱚᱨᱠᱚ ᱫᱚ ᱢᱮᱱᱟᱜᱼᱟ᱾ ᱡᱚᱛᱚ ᱦᱚᱲᱟᱜ ᱜᱮ ᱵᱟᱹᱫᱽ ᱠᱷᱮᱛ ᱢᱮᱱᱟᱜᱼᱟ᱾ ᱮᱱᱠᱷᱟᱱ ᱟᱹᱰᱤᱜᱟᱱ ᱥᱚᱢᱚᱭ ᱨᱮ ᱟᱵᱚ ᱪᱮᱫ ᱞᱟᱹᱠᱛᱤᱭᱟᱵᱚᱣᱟ, ᱚᱱᱟ ᱦᱟᱥᱟ ᱡᱚᱢᱤ ᱟᱵᱚ ᱟᱵᱚ ᱵᱷᱤᱛᱤᱨ ᱨᱮ ᱦᱟᱹᱴᱤᱧ ᱦᱩᱭ ᱟᱵᱚᱣᱟ᱾ ᱪᱮᱫᱟᱜ ᱥᱮ ᱚᱱᱟ ᱦᱟᱥᱟ ᱡᱚᱢᱤ ᱨᱮᱱᱟᱜ ᱡᱟᱦᱟᱸ ᱨᱮᱠᱚᱨᱰ ᱢᱮᱱᱟᱜᱼᱟ, ᱯᱟᱴᱟ ᱡᱟᱦᱟᱸ ᱵᱚᱱ ᱢᱮᱛᱟᱜ ᱠᱟᱱᱟ, ᱚᱱᱟ ᱫᱚ ᱟᱵᱚᱨᱮᱱ ᱟᱹᱜᱤᱞ ᱦᱟᱯᱲᱟᱢ ᱠᱚᱣᱟᱜ ᱧᱩᱛᱩᱢ ᱨᱮ ᱛᱟᱦᱮᱱᱟ᱾ ᱟᱨ ᱩᱱᱠᱩ ᱠᱚ ᱜᱚᱡ ᱜᱩᱨ ᱤᱫᱤ ᱞᱮᱱᱠᱷᱟᱱ ᱟᱨ ᱩᱱᱠᱩ ᱠᱚ ᱨᱮᱱ ᱜᱟᱬᱟ ᱠᱚ ᱰᱷᱮᱨ ᱤᱫᱤ ᱞᱮᱱᱠᱷᱟᱱ, ᱛᱚ ᱟᱵᱚ ᱢᱟ ᱟᱵᱚᱛᱮ ᱦᱚᱭᱛᱳ ᱦᱟᱱᱟ ᱦᱟᱥᱟ ᱵᱚᱱ ᱦᱟᱹᱴᱤᱧ ᱠᱟᱛᱮ ᱵᱚᱱ ᱪᱟᱥᱵᱟᱥ ᱵᱟᱲᱟᱭᱟ, ᱮᱱᱠᱷᱟᱱ ᱟᱵᱚᱣᱟᱜ ᱨᱮᱠᱚᱨᱰ ᱫᱚ ᱚᱱᱟ ᱫᱚ ᱚᱱᱠᱟ ᱡᱚᱭᱮᱱᱴ ᱜᱮ ᱛᱟᱦᱮᱱᱟ, ᱢᱮᱥᱟ ᱜᱮ ᱛᱟᱦᱮᱱᱟ᱾ ᱚᱱᱟ ᱤᱫᱤ ᱠᱟᱛᱮ ᱟᱹᱰᱤ ᱮᱴᱠᱮᱴᱚᱬᱮ ᱥᱟᱱᱟᱢ ᱠᱚᱜᱮ ᱵᱚᱱ ᱯᱷᱮᱥᱟ᱾ ᱮᱴᱠᱮᱴᱚᱬᱮ ᱪᱮᱫ ᱞᱮᱠᱟ ᱦᱩᱭᱩᱜᱼᱟ? ᱛᱚ ᱟᱵᱚ ᱡᱮᱦᱮᱛᱩ ᱚᱱᱟ ᱢᱮᱥᱟ ᱨᱮ ᱛᱟᱦᱮᱱ ᱛᱟᱵᱚ ᱯᱟᱴᱟ ᱯᱟᱨᱪᱟ, ᱟᱵᱚ ᱟᱯᱟᱱ ᱟᱹᱯᱤᱱ ᱦᱚᱲ ᱥᱚᱨᱠᱟᱨᱤ ᱵᱮᱱᱤᱯᱷᱤᱴ ᱚᱱᱟ ᱯᱟᱴᱟ ᱪᱮᱛᱟᱱ ᱨᱮ, ᱦᱟᱥᱟ ᱪᱮᱛᱟᱱ ᱨᱮ ᱤᱫᱤ ᱞᱟᱹᱜᱤᱫ ᱟᱸᱴ ᱵᱚᱱ ᱵᱩᱡᱷᱟᱹᱣᱟ᱾ ᱟᱵᱚᱨᱮᱱ ᱜᱤᱫᱽᱨᱟᱹ ᱯᱤᱫᱽᱨᱟᱹ ᱠᱚᱣᱟᱜ ᱱᱟᱱᱟ ᱦᱩᱱᱟᱹᱨ ᱥᱟᱨᱴᱤᱯᱷᱤᱠᱮᱴ, ᱡᱟᱦᱟᱸ ᱢᱤᱥᱞᱮᱱᱤᱭᱟᱥ ᱥᱟᱨᱴᱤᱯᱷᱤᱠᱮᱴ ᱦᱩᱭᱩᱜ ᱠᱟᱱᱟ, ᱚᱱᱟ ᱠᱚ ᱵᱟᱵᱚᱱ ᱚᱰᱚᱠ ᱫᱟᱲᱮᱭᱟᱜᱼᱟ᱾ ᱟᱨ ᱠᱷᱟᱡᱽᱱᱟ ᱦᱚᱸ ᱴᱷᱤᱠ ᱥᱮ ᱵᱟᱵᱚᱱ ᱮᱢ ᱫᱟᱲᱮᱭᱟᱜᱼᱟ, ᱵᱟᱝᱠᱷᱟᱱ ᱢᱤᱫ ᱦᱚᱲᱟᱜ ᱞᱟᱹᱠᱛᱤ ᱯᱟᱲᱟᱣ ᱞᱮᱱᱠᱷᱟᱱ ᱡᱚᱛᱚ ᱦᱚᱲᱟᱜ ᱠᱷᱟᱡᱽᱱᱟ ᱩᱱᱤ ᱮᱢ ᱦᱩᱭᱟᱭᱟ᱾ ᱮᱱᱠᱷᱟᱱ ᱟᱹᱰᱤ ᱥᱚᱢᱚᱭ ᱨᱮ ᱚᱱᱟ ᱡᱟᱦᱟᱸ ᱨᱮᱠᱚᱨᱰ ᱢᱮᱱᱟᱜᱼᱟ, ᱚᱱᱟ ᱨᱮ ᱢᱤᱫᱴᱟᱝ ᱟᱵᱚᱭᱤᱡ ᱜᱟᱬᱟ ᱴᱷᱮᱱ ᱛᱟᱦᱮᱸᱭᱮᱱᱟ, ᱚᱱᱟ ᱟᱵᱚ ᱵᱟᱵᱚᱱ ᱧᱟᱢ ᱫᱟᱲᱮᱭᱟᱜᱼᱟ᱾ ᱟᱨ ᱚᱱᱟ ᱥᱟᱶᱛᱮ ᱟᱵᱚ ᱚᱱᱟ ᱡᱟᱭᱜᱟ ᱪᱮᱛᱟᱱ ᱨᱮ ᱚᱲᱟᱜ ᱵᱮᱱᱟᱣ ᱨᱮᱵᱚᱱ ᱮᱴᱠᱮᱴᱚᱬᱮᱜᱼᱟ᱾ ᱟᱨ ᱵᱟᱝᱠᱷᱟᱱ ᱡᱟᱦᱟᱸ ᱟᱛᱳ ᱨᱮ ᱨᱮᱸᱜᱮᱡ ᱚᱨᱮᱡ ᱢᱮᱱᱟᱜ ᱠᱚᱣᱟ, ᱩᱱᱠᱩ ᱡᱮ ᱥᱚᱨᱠᱟᱨᱤ ᱥᱠᱤᱢ ᱨᱮ ᱯᱨᱚᱫᱷᱟᱱ ᱢᱚᱱᱛᱨᱤ ᱟᱵᱟᱥ ᱡᱳᱡᱚᱱᱟ ᱦᱩᱭᱮᱱ, ᱵᱤᱡᱩ ᱯᱟᱠᱟ ᱜᱷᱚᱨᱚ ᱡᱳᱡᱚᱱᱟ ᱦᱩᱭᱮᱱ, ᱩᱱᱠᱩ ᱚᱱᱟ ᱦᱟᱥᱟ ᱨᱮᱱᱟᱜ ᱯᱟᱨᱪᱟ ᱵᱟᱝ, ᱨᱮᱠᱚᱨᱰ ᱵᱟᱝ ᱛᱟᱦᱮᱱ ᱠᱷᱟᱹᱛᱤᱨ ᱩᱱᱠᱩ ᱚᱱᱟ ᱧᱟᱢ ᱨᱮ ᱟᱹᱰᱤ ᱮᱴᱠᱮᱴᱚᱬᱮ ᱠᱚ ᱵᱩᱡᱷᱟᱹᱣᱟ᱾ ᱛᱚ ᱱᱚᱝᱠᱟ ᱠᱟᱛᱷᱟ ᱢᱟ ᱢᱮᱱᱟᱜᱼᱟ ᱡᱮ ᱟᱵᱚ ᱨᱮᱠᱚᱨᱰ ᱪᱮᱫ ᱞᱮᱠᱟ ᱵᱚᱱ ᱟᱞᱟᱜᱟ᱾ ᱥᱚᱨᱠᱟᱨ ᱥᱚᱢᱚᱭ ᱥᱚᱢᱚᱭ ᱨᱮ ᱥᱮᱴᱮᱞᱢᱮᱱᱴ ᱚᱯᱟᱨᱮᱥᱚᱱ ᱠᱟᱛᱮ ᱟᱵᱚᱣᱟᱜ ᱯᱟᱴᱟᱭ ᱵᱷᱮᱜᱟᱨ ᱠᱟᱛᱮ ᱟᱯᱟᱱ ᱟᱹᱯᱤᱱ ᱨᱮᱠᱚᱨᱰ ᱮ ᱮᱢ ᱟᱵᱚᱱ ᱨᱮᱱᱟᱜ ᱠᱟᱛᱷᱟ ᱱᱚᱝᱠᱟ ᱯᱟᱹᱦᱤᱞ ᱦᱩᱭ ᱠᱟᱱᱟ᱾ ᱮᱱᱠᱷᱟᱱ ᱱᱤᱛᱚᱜ ᱧᱮᱞᱚᱜ ᱠᱟᱱᱟ ᱡᱮ ᱚᱱᱟ ᱥᱮᱴᱮᱞᱢᱮᱱᱴ ᱚᱯᱟᱨᱮᱥᱚᱱ ᱦᱚᱸ ᱴᱟᱭᱤᱢ ᱨᱮ ᱵᱟᱝ ᱥᱮᱴᱮᱨᱚᱜ ᱠᱟᱱᱟ, ᱡᱟᱦᱟᱸ ᱤᱫᱤ ᱠᱟᱛᱮ ᱟᱵᱚᱣᱟᱜ ᱮᱴᱠᱮᱴᱚᱬᱮ ᱵᱚᱱ ᱥᱚᱡᱷᱮᱭᱟ ᱪᱮᱫ ᱞᱮᱠᱟᱨᱮ᱾ ᱛᱚ ᱦᱟᱥᱟ ᱡᱚᱢᱤ ᱨᱮᱱᱟᱜ ᱯᱟᱴᱟ ᱵᱷᱮᱜᱟᱨ ᱞᱟᱹᱜᱤᱫ ᱯᱮᱭᱟ ᱩᱯᱟᱹᱭ ᱢᱮᱱᱟᱜᱼᱟ᱾ ᱢᱤᱫᱴᱟᱝ ᱦᱩᱭᱩᱜ ᱠᱟᱱᱟ, ᱢᱤᱫᱴᱟᱝ ᱨᱮᱡᱤᱥᱴᱟᱨᱰ ᱤᱱᱥᱴᱨᱩᱢᱮᱱᱴ ᱡᱩᱫᱤᱢ ᱵᱮᱱᱟᱣ ᱫᱟᱲᱮᱭᱟᱜᱼᱟ, ᱚᱱᱟ ᱨᱮᱡᱤᱥᱴᱟᱨᱰ ᱤᱱᱥᱴᱨᱩᱢᱮᱱᱴ ᱚᱱᱩᱥᱟᱨᱮ ᱟᱵᱚᱣᱟᱜ ᱦᱟᱥᱟ ᱡᱚᱢᱤ ᱨᱮᱱᱟᱜ ᱯᱟᱴᱟ ᱵᱷᱮᱜᱟᱨ ᱦᱩᱭ ᱫᱟᱲᱮᱭᱟᱜᱼᱟ᱾ ᱟᱨ ᱫᱚᱥᱟᱨ ᱢᱟᱫᱽᱫᱷᱚᱢ ᱦᱩᱭᱩᱜ ᱠᱟᱱᱟ ᱡᱮ ᱢᱤᱫᱴᱟᱝ ᱠᱳᱨᱴ, ᱥᱤᱵᱤᱞ ᱠᱳᱨᱴ ᱨᱮᱱᱟᱜ ᱰᱤᱜᱽᱨᱤ ᱛᱟᱦᱮᱱ ᱠᱷᱟᱱ, ᱚᱱᱟ ᱥᱤᱵᱤᱞ ᱠᱳᱨᱴ ᱨᱮᱱᱟᱜ ᱰᱤᱜᱽᱨᱤ ᱤᱫᱤ ᱠᱟᱛᱮ ᱟᱵᱚᱣᱟᱜ ᱯᱟᱴᱟ ᱵᱚᱱ ᱵᱷᱮᱜᱟᱨ ᱫᱟᱲᱮᱭᱟᱜᱼᱟ᱾ ᱢᱮᱱᱠᱷᱟᱱ ᱱᱚᱣᱟ ᱠᱤᱱ ᱵᱟᱨᱭᱟ ᱢᱟᱫᱽᱫᱷᱚᱢ ᱫᱚ ᱠᱟᱹᱴᱤᱡ ᱥᱚᱢᱚᱭ ᱥᱟᱯᱮᱠᱠᱷᱚ ᱢᱮᱱᱟᱜᱼᱟ ᱟᱨ ᱠᱷᱚᱨᱪᱟᱱᱛᱚ ᱦᱚᱸ ᱢᱮᱱᱟᱜᱼᱟ ᱟᱨ ᱡᱷᱟᱢᱮᱞᱟ ᱢᱮᱱᱟᱜᱼᱟ᱾ ᱟᱨ ᱡᱟᱦᱟᱱᱟᱜ ᱟᱹᱞᱤᱧᱟᱜ ᱴᱚᱯᱤᱠ ᱢᱮᱱᱟᱜᱼᱟ, ᱛᱮᱥᱟᱨ ᱚᱯᱥᱚᱱ, ᱡᱮ ᱟᱵᱚ ᱠᱳᱨᱴ ᱠᱟᱹᱪᱷᱟᱹᱨᱤ ᱵᱟᱝ ᱪᱟᱞᱟᱣ ᱠᱟᱛᱮ ᱟᱵᱚ ᱡᱮᱢᱚᱱ ᱟᱹᱛᱩ ᱫᱤᱥᱚᱢ ᱨᱮ ᱟᱵᱚᱣᱟᱜ ᱦᱟᱥᱟ ᱱᱤᱡᱮ ᱱᱤᱡᱮ ᱟᱹᱛᱩ ᱢᱚᱬᱮ ᱦᱚᱲ ᱠᱚ ᱤᱫᱤ ᱠᱟᱛᱮ ᱵᱚᱱ ᱦᱟᱹᱴᱤᱧ ᱟᱠᱟᱫᱼᱟ, ᱚᱱᱟ ᱨᱮᱱᱟᱜ ᱨᱮᱠᱚᱨᱰ ᱟᱵᱚ ᱵᱚᱱ ᱵᱮᱱᱟᱣ ᱫᱟᱲᱮᱭᱟᱜᱼᱟ ᱥᱮ ᱵᱟᱝᱟ, ᱟᱨ ᱚᱱᱟ ᱫᱚ ᱪᱮᱫ ᱞᱮᱠᱟ ᱥᱩᱵᱤᱫᱷᱟ ᱟᱨ ᱪᱮᱫ ᱯᱷᱟᱭᱫᱟ ᱢᱮᱱᱟᱜᱼᱟ ᱛᱟᱵᱚ᱾ ᱚᱱᱟ ᱯᱷᱟᱭᱫᱟ ᱫᱚ ᱱᱚᱝᱠᱟ ᱦᱩᱭᱩᱜᱼᱟ ᱡᱮ ᱱᱚᱣᱟ ᱯᱟᱨᱴᱤᱥᱚᱱ, ᱚᱱᱟ ᱫᱚ ᱳᱰᱤᱥᱟ ᱞᱮᱱᱰ ᱨᱤᱯᱷᱚᱨᱢ ᱮᱠᱴ 1960, ᱚᱱᱟ ᱨᱮ ᱢᱤᱫᱴᱟᱝ ᱟᱹᱭᱤᱱ ᱨᱮ ᱵᱮᱵᱚᱥᱛᱷᱟ ᱢᱮᱱᱟᱜᱼᱟ, ᱥᱮᱠᱥᱚᱱ 19(1)(c) ᱨᱮ ᱚᱱᱟ ᱯᱨᱚᱵᱷᱤᱡᱚᱱ ᱢᱮᱱᱟᱜᱼᱟ ᱡᱮ ᱟᱵᱚ ᱡᱩᱫᱤ ᱡᱟᱦᱟᱸ ᱠᱚ-ᱥᱮᱭᱟᱨ ᱚᱱᱟ ᱦᱟᱥᱟ ᱨᱮ ᱢᱮᱱᱟᱜ ᱵᱚᱱᱟ, ᱡᱟᱦᱟᱸ ᱜᱮ ᱩᱱᱠᱩ ᱡᱩᱫᱤ ᱵᱚᱱ ᱢᱤᱫᱚᱜᱼᱟ ᱟᱨ ᱟᱵᱚ ᱢᱤᱫ ᱠᱟᱛᱮ ᱟᱵᱚ ᱡᱟᱦᱟᱸ ᱞᱮᱠᱟ ᱦᱟᱥᱟ ᱵᱚᱱ ᱦᱟᱹᱴᱤᱧ ᱟᱠᱟᱫᱼᱟ, ᱚᱱᱟ ᱨᱮᱱᱟᱜ ᱯᱟᱴᱟ ᱵᱚᱱ ᱵᱷᱮᱜᱟᱨ ᱫᱟᱲᱮᱭᱟᱜᱼᱟ᱾ ᱛᱚ ᱱᱚᱣᱟ ᱫᱚ ᱛᱚᱦᱥᱤᱞ ᱚᱯᱷᱤᱥ ᱨᱮ ᱱᱚᱣᱟ ᱫᱚ ᱦᱩᱭᱩᱜᱼᱟ, ᱠᱳᱨᱴ ᱠᱟᱪᱷᱟᱹᱨᱤ ᱠᱤᱝᱵᱟ ᱨᱮᱡᱤᱥᱴᱨᱤ ᱚᱯᱷᱤᱥ ᱫᱚ ᱵᱟᱝ ᱪᱟᱞᱟᱣ ᱦᱩᱭᱩᱜᱼᱟ᱾ ᱛᱚ ᱱᱚᱣᱟ ᱨᱮᱱᱟᱜ ᱯᱨᱚᱥᱮᱥ ᱪᱮᱫ ᱠᱟᱱᱟ? ᱟᱵᱚ ᱮᱢᱤᱠᱮᱵᱚᱞ ᱥᱮᱴᱮᱞᱢᱮᱱᱴ ᱚᱱᱟ ᱦᱟᱥᱟ ᱨᱮᱱᱟᱜ ᱡᱟᱦᱟᱸ ᱞᱮᱠᱟ ᱵᱚᱱ ᱠᱚᱨᱟᱣ ᱟᱠᱟᱫᱼᱟ, ᱚᱱᱟ ᱨᱮ ᱛᱟᱦᱮᱱᱟ ᱛᱟᱵᱚ, ᱠᱷᱟᱛᱟ ᱛᱟᱦᱮᱱᱟ ᱛᱟᱵᱚ, ᱯᱞᱚᱴ ᱛᱟᱦᱮᱱᱟ ᱛᱟᱵᱚ, ᱟᱨ ᱮᱨᱤᱭᱟ ᱛᱟᱦᱮᱱᱟ ᱛᱟᱵᱚᱱ, ᱟᱨ ᱚᱱᱟ ᱠᱚ ᱤᱫᱤ ᱠᱟᱛᱮ ᱟᱵᱚ ᱢᱤᱫᱴᱟᱝ ᱰᱚᱠᱩᱢᱮᱱᱴ ᱵᱚᱱ ᱵᱮᱱᱟᱣᱟ᱾ ᱰᱚᱠᱩᱢᱮᱱᱴ ᱚᱠᱟ ᱞᱮᱠᱟ ᱵᱚᱱ ᱵᱮᱱᱟᱣᱟ? ᱟᱵᱚ ᱢᱤᱫᱴᱟᱝ ᱡᱟᱦᱟᱸᱭ ᱜᱮ ᱟᱢᱤᱱ ᱯᱨᱟᱭᱵᱷᱮᱴ ᱦᱩᱭᱩᱜᱚᱜᱼᱟ, ᱠᱤᱝᱵᱟ ᱡᱟᱦᱟᱸᱭ ᱦᱟᱥᱟ ᱥᱚᱝ ᱮ ᱠᱟᱱᱟ, ᱩᱱᱤ ᱵᱚᱱ ᱤᱫᱤᱭᱮᱭᱟ᱾ ᱤᱫᱤ ᱠᱟᱛᱮ ᱟᱵᱚᱣᱟᱜ ᱛᱤᱱᱟᱹᱝ ᱦᱚᱲ ᱥᱮᱭᱟᱨ ᱦᱳᱞᱰᱟᱨ ᱢᱮᱱᱟᱜ ᱵᱚᱱᱟ, ᱩᱱᱠᱩ ᱚᱱᱟ ᱟᱵᱚ ᱵᱚᱱ ᱦᱟᱹᱴᱤᱧ ᱟᱠᱟᱫ ᱫᱚ, ᱚᱱᱟ ᱦᱤᱥᱟᱹᱵ ᱩᱱᱤ ᱥᱮᱭᱟᱨ ᱮ ᱵᱮᱱᱟᱣ ᱵᱚᱱᱟ, ᱰᱚᱠᱩᱢᱮᱱᱴ ᱢᱤᱫᱴᱟᱝ ᱵᱮᱱᱟᱣᱟ, ᱥᱟᱫᱷᱟᱨᱚᱱ ᱠᱟᱹᱢᱤ ᱠᱟᱱᱟ ᱚᱱᱟ ᱫᱚ᱾ ᱱᱟᱥᱮᱱᱟᱜ ᱚᱸᱰᱮ ᱫᱚ ᱢᱟᱭᱤᱱᱰ ᱮᱯᱞᱤᱠᱮᱥᱚᱱ ᱞᱮᱠᱷᱟᱱ ᱫᱚ ᱚᱱᱟ ᱥᱮᱭᱟᱨ ᱫᱚ ᱢᱤᱫᱴᱟᱝ ᱰᱚᱠᱩᱢᱮᱱᱴ ᱮ ᱵᱮᱱᱟᱣ ᱵᱚᱱᱟ᱾ ᱚᱱᱟ ᱰᱚᱠᱩᱢᱮᱱᱴ ᱤᱫᱤ ᱠᱟᱛᱮ ᱟᱵᱚ ᱢᱤᱫᱴᱟᱝ ᱮᱠᱡᱤᱠᱤᱭᱩᱴᱤᱵᱷ ᱢᱮᱡᱤᱥᱴᱨᱮᱴ ᱴᱷᱮᱱ ᱤᱫᱤ ᱠᱟᱛᱮ ᱟᱵᱚᱣᱟᱜ ᱡᱟᱦᱟᱸ ᱮᱯᱞᱤᱠᱮᱥᱚᱱ ᱡᱟᱦᱟᱸ ᱵᱚᱱ ᱢᱮᱛᱟᱜ ᱠᱟᱱᱟ, ᱚᱱᱟ ᱚᱸᱰᱮ ᱵᱚᱱ ᱥᱚᱱ ᱮᱱᱟ ᱡᱮ ᱟᱞᱮ ᱫᱚ ᱱᱚᱣᱟ ᱞᱮᱠᱟᱞᱮ ᱦᱟᱹᱴᱤᱧ ᱟᱠᱟᱫᱼᱟ ᱟᱨ ᱱᱚᱣᱟ ᱞᱮᱠᱟ ᱚᱱᱟᱞᱮ ᱥᱚᱞᱮᱢ ᱮᱯᱷᱟᱨᱢᱮᱥᱚᱱ ᱦᱩᱭᱩᱜ ᱠᱟᱱᱟ, ᱛᱟᱨ ᱢᱟᱱᱮ ᱟᱞᱮ ᱱᱚᱣᱟ ᱴᱷᱤᱠ ᱜᱮᱭᱟ ᱢᱮᱱᱛᱮ ᱞᱮ ᱯᱨᱚᱢᱟᱬᱮᱜᱼᱟ᱾ ᱛᱚ ᱚᱱᱟ ᱨᱮᱠᱚᱨᱰ, ᱚᱱᱟ ᱰᱚᱠᱩᱢᱮᱱᱴ ᱡᱮ ᱦᱩᱭᱱᱟ, ᱚᱱᱟ ᱟᱵᱚ ᱱᱤᱛᱚᱜ ᱫᱚ ᱛᱚᱦᱥᱤᱞ ᱚᱯᱷᱤᱥ ᱨᱮ ᱵᱚᱱ ᱥᱟᱵᱢᱤᱴᱟ᱾ ᱛᱚ ᱚᱱᱟ ᱦᱚᱸ ᱚᱱᱞᱟᱭᱤᱱ ᱯᱨᱚᱥᱮᱥ ᱛᱮ ᱱᱤᱛᱚᱜ ᱥᱟᱵᱢᱤᱴᱚᱜ ᱠᱟᱱᱟ᱾ ᱟᱨ ᱚᱱᱮ ᱢᱤᱫᱴᱟᱝ ᱰᱩᱭᱤᱥᱴ ᱯᱳᱨᱴᱟᱞ ᱢᱮᱱᱛᱮ ᱢᱤᱫᱴᱟᱝ ᱢᱮᱱᱟᱜᱼᱟ᱾ ᱚᱱᱟ ᱯᱳᱨᱴᱟᱞ ᱢᱟᱫᱽᱫᱷᱚᱢ ᱛᱮ ᱟᱵᱚ ᱚᱱᱟ ᱰᱚᱠᱩᱢᱮᱱᱴ ᱵᱚᱱ ᱥᱟᱵᱢᱤᱴᱟ᱾ ᱛᱚ ᱰᱚᱠᱩᱢᱮᱱᱴ ᱥᱟᱵᱢᱤᱴ ᱠᱮᱫ ᱠᱷᱟᱱ ᱜᱮ 24 ᱟᱣᱟᱨᱥ ᱵᱷᱤᱛᱨᱤ ᱨᱮ ᱚᱱᱟ ᱢᱤᱫᱴᱟᱝ ᱠᱮᱥ ᱢᱮᱱᱛᱮ ᱨᱮᱡᱤᱥᱴᱟᱨᱚᱜᱼᱟ᱾ 19(1)(c) mutual partition case ᱛᱚᱦᱥᱤᱞ ᱚᱯᱷᱤᱥ ᱨᱮ ᱨᱮᱡᱤᱥᱴᱟᱨᱚᱜᱼᱟ᱾ ᱛᱚ ᱚᱱᱟ ᱯᱚᱨᱮᱱᱟᱜ ᱯᱨᱚᱥᱮᱥ ᱦᱩᱭᱩᱜ ᱠᱟᱱᱟ ᱛᱚᱦᱥᱤᱞ ᱚᱯᱷᱤᱥ ᱨᱮ ᱛᱚᱦᱥᱤᱞᱫᱟᱨ ᱚᱱᱟ ᱨᱮᱠᱚᱨᱰ ᱱᱮᱥᱮᱥᱟᱨᱤ ᱤᱱᱠᱩᱣᱟᱨᱤ ᱞᱟᱹᱜᱤᱫ ᱛᱮ ᱯᱷᱤᱞᱰ, ᱢᱟᱱᱮ RI ᱥᱟᱨᱠᱮᱞ ᱮ ᱵᱷᱮᱡᱟᱭᱟ᱾ ᱟᱨ ᱚᱱᱟ RI ᱥᱟᱨᱠᱮᱞ ᱵᱷᱮᱡᱟ ᱞᱮᱱᱠᱷᱟᱱ ᱚᱸᱰᱮᱱᱤᱡ RI ᱡᱟᱦᱟᱸ ᱨᱮᱵᱷᱮᱱᱤᱭᱩ ᱤᱱᱥᱯᱮᱠᱴᱚᱨ ᱡᱟᱦᱟᱸᱭ ᱛᱟᱦᱮᱱᱟ, ᱩᱱᱤ ᱚᱱᱟ ᱟᱵᱚ ᱟᱹᱛᱩ ᱮᱠᱮᱱᱮ ᱪᱟᱞᱟᱜᱼᱟ᱾ ᱟᱵᱚᱣᱟᱜ ᱡᱟᱦᱟᱸ ᱞᱮᱠᱟ ᱯᱟᱴᱟ ᱵᱷᱮᱜᱟᱨ ᱞᱟᱹᱜᱤᱫ ᱵᱚᱱ ᱫᱚᱨᱠᱷᱟᱥᱛᱚ ᱵᱚᱱ ᱚᱞ ᱟᱠᱟᱫᱼᱟ ᱟᱨ ᱚᱱᱟᱨᱮ ᱡᱟᱦᱟᱸ ᱵᱚᱱ ᱵᱷᱟᱜᱽ ᱟᱠᱟᱫᱼᱟ, ᱚᱱᱟ ᱚᱸᱰᱮ ᱡᱮ ᱤᱱᱠᱩᱣᱟᱨᱤ ᱧᱮᱞᱟ᱾ ᱤᱱᱠᱩᱣᱟᱨᱤ ᱠᱟᱛᱮ ᱡᱩᱫᱤ ᱩᱱᱤ ᱴᱷᱤᱠ ᱜᱮ ᱵᱩᱡᱷᱟᱹᱣ ᱠᱮᱜᱼᱟ ᱢᱮᱱᱠᱷᱟᱱ, ᱴᱷᱤᱠ ᱜᱮᱭᱟ ᱢᱮᱱᱠᱷᱟᱱ, ᱟᱨ ᱤᱱᱠᱩᱣᱟᱨᱤ ᱨᱤᱯᱳᱨᱴ ᱮ ᱵᱷᱮᱡᱟ ᱨᱩᱣᱟᱹᱲᱟ ᱛᱚᱦᱥᱤᱞ ᱚᱯᱷᱤᱥ ᱛᱮ᱾ ᱛᱮ ᱚᱱᱟ ᱛᱟᱭᱚᱢ ᱢᱤᱫ ᱫᱤᱱ ᱛᱚᱦᱥᱤᱞᱫᱟᱨ ᱢᱤᱫᱴᱟᱝ ᱦᱟᱡᱤᱨᱟ ᱱᱳᱴᱤᱥ ᱥᱟᱱᱟᱢ ᱦᱚᱲ ᱠᱚ ᱡᱟᱦᱟᱸ ᱡᱟᱦᱟᱸ ᱚᱸᱰᱮ ᱮᱯᱞᱤᱠᱟᱱᱴ ᱢᱮᱱᱟᱜ ᱠᱚᱣᱟ, ᱡᱚᱭᱮᱱᱴ ᱵᱟᱝ ᱥᱮᱭᱟᱨ ᱦᱳᱞᱰᱟᱨ ᱢᱮᱱᱟᱜ ᱠᱚᱣᱟ, ᱩᱱᱠᱩ ᱴᱷᱮᱱ ᱢᱤᱫᱴᱟᱝ ᱱᱳᱴᱤᱥ ᱪᱟᱞᱟᱜᱼᱟ, ᱰᱮᱴ ᱟᱨ ᱴᱟᱭᱤᱢ ᱯᱷᱤᱠᱥ ᱛᱟᱦᱮᱱᱟ, ᱟᱨ ᱢᱤᱫᱴᱟᱝ ᱥᱚᱨᱵᱚᱥᱟᱫᱷᱟᱨᱚᱱ ᱱᱳᱴᱤᱥ ᱥᱟᱱᱟᱢ ᱠᱚ ᱵᱟᱲᱟᱭ ᱞᱟᱹᱜᱤᱫ ᱛᱮ ᱢᱤᱫᱴᱟᱝ ᱱᱳᱴᱤᱥ ᱦᱚᱸ ᱡᱟᱹᱨᱤᱜᱼᱟ᱾ ᱛᱚ ᱚᱱᱟ ᱱᱳᱴᱤᱥ ᱟᱨ ᱰᱮᱴ ᱟᱨ ᱴᱟᱭᱤᱢ ᱨᱮ ᱮᱱ ᱦᱤᱞᱳᱜ ᱫᱚ ᱥᱟᱱᱟᱢ ᱥᱮᱭᱟᱨ ᱦᱳᱞᱰᱟᱨ ᱛᱚᱦᱥᱤᱞ ᱚᱯᱷᱤᱥ ᱛᱮ ᱥᱮᱱ ᱦᱩᱭᱩᱜᱼᱟ᱾ ᱚᱸᱰᱮ ᱥᱮᱱ ᱠᱟᱛᱮ ᱚᱱᱟ ᱦᱟᱡᱨᱟ ᱮᱢ ᱦᱩᱭᱩᱜᱼᱟ᱾ ᱦᱟᱡᱨᱟ ᱫᱚ ᱪᱮᱫ ᱮᱢ ᱦᱩᱭᱩᱜᱼᱟ? ᱡᱮ ᱱᱚᱣᱟ ᱨᱮᱱᱟᱜ ᱢᱤᱫᱴᱟᱝ ᱠᱚᱱᱰᱤᱥᱚᱱ ᱢᱮᱱᱟᱜᱼᱟ, ᱢᱤᱫᱴᱟᱝ ᱢᱟᱛᱨᱚ ᱠᱚᱱᱰᱤᱥᱚᱱ ᱢᱤᱭᱩᱪᱩᱣᱟᱞ ᱯᱟᱨᱴᱤᱥᱚᱱ ᱨᱮ, ᱡᱮ ᱥᱟᱱᱟᱢ ᱦᱚᱲ ᱱᱚᱣᱟ ᱡᱮ ᱯᱟᱨᱴᱤᱥᱚᱱ ᱮᱯᱞᱤᱠᱮᱥᱚᱱ ᱟᱠᱟᱱᱟ, ᱱᱚᱣᱟ ᱨᱮ ᱡᱚᱛᱚ ᱦᱚᱲ ᱨᱟᱡᱤ ᱢᱮᱱᱟᱜ ᱵᱚᱱᱟ, ᱢᱟᱱᱮ ᱠᱩᱥᱤ ᱢᱮᱱᱟᱜ ᱵᱚᱱᱟ, ᱟᱨ ᱚᱠᱚᱭᱟᱜ ᱦᱚᱸ ᱪᱮᱫ ᱦᱚᱸ ᱚᱵᱡᱮᱠᱥᱚᱱ ᱵᱟᱹᱱᱩᱜᱼᱟ᱾ ᱱᱤᱭᱟᱹ ᱜᱮ ᱛᱚᱦᱥᱤᱞᱫᱟᱨ ᱴᱷᱮᱱ ᱥᱴᱮᱴᱢᱮᱱᱴ ᱮᱢ ᱠᱟᱛᱮ, ᱚᱸᱰᱮ ᱥᱟᱭᱤᱱ, ᱦᱟᱡᱨᱟ ᱥᱟᱭᱤᱱ ᱠᱟᱛᱮ, ᱥᱴᱮᱴᱢᱮᱱᱴ ᱥᱟᱭᱤᱱ ᱠᱟᱛᱮ ᱨᱩᱣᱟᱹᱲ ᱦᱮᱡ ᱦᱩᱭᱩᱜᱼᱟ᱾ ᱛᱚ ᱚᱱᱟ ᱯᱚᱨᱮ ᱛᱚᱦᱥᱤᱞᱫᱟᱨ ᱟᱡᱟᱜ ᱚᱰᱟᱨ ᱮ ᱚᱞᱟ, ᱡᱩᱫᱤ ᱥᱟᱱᱟᱢ ᱦᱚᱲ ᱜᱮ ᱚᱸᱰᱮ ᱠᱩᱥᱤ ᱢᱮᱱᱟᱜ ᱠᱚᱣᱟ ᱟᱨ ᱚᱵᱡᱮᱠᱥᱚᱱ ᱚᱠᱚᱭᱟᱜ ᱵᱟᱹᱱᱩᱜᱼᱟ, ᱛᱚ ᱚᱱᱟ ᱡᱮ ᱮᱯᱞᱤᱠᱮᱥᱚᱱ ᱡᱮ ᱛᱟᱦᱮᱸ ᱞᱮᱱᱟ, ᱡᱮ ᱫᱚᱨᱠᱷᱟᱥᱛᱚ, ᱡᱮ ᱟᱞᱮ ᱫᱚ ᱱᱚᱣᱟ ᱞᱮᱠᱟ ᱵᱷᱟᱜᱽ ᱟᱞᱮ ᱯᱮ, ᱛᱚ ᱚᱱᱟ ᱩᱱᱤ ᱟᱞᱟᱣᱟ᱾ ᱟᱞᱟᱣᱮᱱ ᱯᱚᱨᱮ ᱚᱱᱟ ᱡᱮ ᱟᱞᱟᱣ ᱰᱚᱠᱩᱢᱮᱱᱴ ᱨᱮᱱᱟᱜ ᱢᱤᱫᱴᱟᱝ ᱠᱚᱯᱤ ᱪᱟᱞᱟᱜᱼᱟ ᱚᱱᱟ ᱥᱚᱵ ᱨᱮᱡᱤᱥᱴᱨᱤ ᱚᱯᱷᱤᱥ ᱵᱟ ᱨᱮᱡᱤᱥᱴᱨᱤ ᱚᱯᱷᱤᱥ ᱡᱟᱦᱟᱸ ᱛᱟᱦᱮᱱᱟ ᱞᱳᱠᱟᱞ, ᱚᱸᱰᱮ ᱥᱮᱴᱮᱨᱚᱜᱼᱟ᱾ ᱛᱚ ᱚᱠᱟ ᱞᱮᱠᱟ ᱟᱵᱚ ᱵᱚᱱ ᱵᱷᱟᱜᱽ ᱞᱮᱜᱼᱟ ᱚᱱᱟ ᱚᱸᱰᱮ ᱨᱮᱡᱤᱥᱴᱨᱮᱥᱚᱱᱚᱜᱼᱟ᱾ ᱨᱮᱡᱤᱥᱴᱨᱮᱥᱚᱱ ᱮᱱ ᱯᱚᱨᱮ ᱚᱸᱰᱮ ᱡᱮ ᱨᱮᱡᱤᱥᱴᱨᱤ ᱚᱯᱷᱤᱥᱟᱨ ᱚᱱᱟ ᱨᱮᱡᱤᱥᱴᱨᱮᱥᱚᱱ ᱤᱱᱴᱤᱢᱮᱥᱚᱱ ᱟᱨ ᱫᱚᱦᱲᱟ ᱛᱚᱦᱥᱤᱞ ᱚᱯᱷᱤᱥ ᱛᱮ ᱵᱷᱮᱡᱟ ᱨᱩᱣᱟᱹᱲᱟᱭ᱾ ᱵᱷᱮᱡᱟ ᱨᱩᱣᱟᱹᱲᱮᱱ ᱯᱚᱨᱮ ᱟᱫᱚ ᱚᱱᱟ ᱡᱟᱦᱟᱸ ᱤᱭᱩᱡᱟᱨ ᱯᱷᱤ ᱠᱟᱹᱴᱤᱡ ᱢᱮᱱᱟᱜᱼᱟ, ᱚᱱᱟ ᱤᱭᱩᱡᱟᱨ ᱯᱷᱤ, ᱟᱢᱤᱱ ᱯᱷᱤ, ᱯᱳᱥᱴᱟᱞ ᱪᱟᱨᱡᱮᱥ ᱟᱹᱰᱤ ᱠᱚᱢ ᱠᱚᱢ ᱯᱩᱭᱥᱟᱹ ᱢᱮᱱᱟᱜᱼᱟ᱾ ᱱᱚᱣᱟ ᱚᱸᱰᱮ ᱠᱟᱹᱴᱤᱡ ᱰᱤᱯᱚᱡᱤᱴ ᱦᱩᱭᱩᱜᱼᱟ᱾ ᱰᱤᱯᱚᱡᱤᱴ ᱦᱩᱭ ᱞᱮᱱᱠᱷᱟᱱ ᱜᱮ ᱨᱮᱠᱚᱨᱰ ᱨᱩᱢ ᱛᱮ ᱪᱟᱞᱟᱜᱼᱟ᱾ ᱨᱮᱠᱚᱨᱰ ᱨᱩᱢ ᱨᱮ ᱫᱚ ᱟᱫᱚ ᱡᱟᱦᱟᱸ ᱞᱮᱠᱟ ᱟᱞᱟᱣ ᱞᱮᱱᱟ, ᱟᱵᱚ ᱡᱟᱦᱟᱸ ᱵᱚᱱ ᱫᱚᱨᱠᱷᱟᱥᱛᱚ ᱞᱮᱫᱼᱟ, ᱚᱱᱟ ᱟᱞᱟᱣ ᱮᱱ ᱯᱚᱨᱮ ᱨᱮᱡᱤᱥᱴᱨᱮᱥᱚᱱ ᱦᱩᱭᱱᱟ᱾ ᱨᱮᱡᱤᱥᱴᱨᱮᱥᱚᱱ ᱮᱱ ᱯᱚᱨᱮ ᱱᱤᱛᱚᱜ ᱫᱚ ᱨᱮᱠᱚᱨᱰ ᱟᱞᱟᱜᱽ ᱟᱞᱟᱜᱽ ᱵᱮᱱᱟᱜᱼᱟ᱾ ᱟᱨ ᱨᱮᱠᱚᱨᱰ ᱟᱞᱟᱜᱽ ᱟᱞᱟᱜᱽ ᱵᱮᱱᱟᱣ ᱮᱱ ᱯᱚᱨᱮ ᱟᱵᱚ ᱫᱚ ᱚᱸᱰᱮ ᱠᱷᱚᱱ ᱯᱟᱴᱟ ᱵᱚᱱ ᱟᱹᱜᱩ ᱫᱟᱲᱮᱭᱟᱜᱼᱟ, ᱵᱟᱝᱠᱷᱟᱱ ᱯᱳᱥᱴᱟᱞ ᱛᱮᱦᱚᱸ ᱵᱷᱮᱡᱟ ᱜᱟᱱᱚᱜᱼᱟ᱾ ᱛᱚ ᱱᱚᱣᱟ ᱠᱚ ᱯᱨᱚᱥᱮᱥ ᱠᱚᱢᱯᱞᱤᱴᱚᱜ ᱞᱟᱹᱜᱤᱫ ᱥᱚᱨᱠᱟᱨ ᱮ ᱫᱚᱦᱚ ᱟᱠᱟᱫᱼᱟ ᱢᱮᱠᱥᱤᱢᱟᱢ 6 ᱢᱟᱱᱛᱷᱥ᱾ ᱤᱱᱟᱹ ᱵᱷᱤᱛᱨᱤ ᱨᱮ ᱱᱚᱣᱟ ᱢᱤᱫᱴᱟᱝ 19(1)(c) ᱡᱩᱰᱤᱥᱤᱭᱟᱞ ᱯᱟᱨᱴᱤᱥᱚᱱ ᱠᱮᱥ ᱫᱚ ᱯᱷᱟᱭᱥᱟᱞᱟᱜᱼᱟ᱾ ᱱᱚᱝᱠᱟ ᱛᱟᱦᱮᱱᱟ᱾ ᱟᱨ ᱚᱱᱟ ᱡᱮ ᱚᱱᱞᱟᱭᱤᱱ ᱯᱨᱚᱥᱮᱥ ᱨᱮ ᱱᱤᱛᱚᱜ ᱫᱚ ᱦᱩᱭᱩᱜ ᱠᱟᱱᱟ, ᱢᱟᱲᱟᱝ ᱫᱚ ᱢᱮᱱᱩᱣᱟᱞ ᱯᱨᱚᱥᱮᱥ ᱦᱩᱭᱩᱜ ᱠᱟᱱ ᱛᱟᱦᱮᱸᱫ, ᱱᱤᱛᱚᱜ ᱫᱚ ᱚᱱᱟ ᱫᱚ ᱦᱩᱭᱩᱜ ᱠᱟᱱᱟ ᱚᱱᱞᱟᱭᱤᱱ ᱯᱨᱚᱥᱮᱥ᱾ ᱚᱱᱟ ᱚᱱᱞᱟᱭᱤᱱ ᱯᱳᱨᱴᱟᱞ ᱦᱩᱭᱩᱜ ᱠᱟᱱᱟ distodisha.nic.in/reponline᱾ ᱱᱚᱣᱟ ᱦᱩᱭᱩᱜ ᱠᱟᱱᱟ ᱯᱳᱨᱴᱟᱞ ᱧᱩᱛᱩᱢ᱾ ᱟᱨ ᱱᱚᱣᱟ ᱯᱳᱨᱴᱟᱞ ᱨᱮ ᱱᱚᱣᱟ ᱫᱚ ᱥᱟᱵᱢᱤᱴ ᱦᱩᱭᱩᱜ ᱠᱟᱱᱟ᱾ ᱟᱨ ᱚᱱᱟ ᱨᱮᱱᱟᱜ ᱡᱮ ᱯᱮᱢᱮᱱᱴ, ᱜᱚᱵᱷᱚᱨᱱᱢᱮᱱᱴ ᱨᱮᱵᱷᱮᱱᱤᱭᱩ ᱡᱟᱦᱟᱸ ᱞᱤᱧ ᱢᱮᱱᱮᱫ ᱛᱟᱦᱮᱸᱫ, ᱚᱱᱟ ᱤᱭᱩᱡᱟᱨ ᱯᱷᱤ ᱫᱚ 80 ᱴᱟᱠᱟ ᱠᱚ ᱦᱟᱛᱟᱣᱮᱫᱼᱟ, ᱢᱟᱱᱮ 80 ᱨᱩᱯᱤᱥ, ᱯᱳᱥᱴᱟᱞ ᱪᱟᱨᱡᱮᱥ 40 ᱨᱩᱯᱤᱥ, ᱯᱟᱨ ᱯᱞᱚᱴ ᱟᱢᱤᱱ ᱯᱷᱤ, ᱩᱱᱤ ᱡᱟᱦᱟᱸᱭ ᱢᱟᱯ ᱡᱳᱜᱟᱭ, ᱥᱚᱨᱠᱟᱨᱤ ᱟᱢᱤᱱ, ᱩᱱᱤ ᱚᱱᱟ ᱵᱟᱵᱚᱫ ᱛᱮ 20 ᱨᱩᱯᱤᱥ ᱯᱟᱨ ᱯᱞᱚᱴ, ᱡᱟᱦᱟᱸ ᱛᱤᱱᱟᱹᱜ ᱯᱞᱚᱴ ᱤᱱᱵᱷᱚᱞᱵᱷ ᱛᱟᱵᱮ ᱢᱮᱱᱟᱜᱼᱟ, ᱡᱚᱛᱚ ᱦᱚᱲᱟᱜ ᱢᱮᱥᱟ ᱠᱟᱛᱮ, ᱚᱱᱟ ᱚᱱᱩᱥᱟᱨ ᱛᱮ ᱩᱱᱤ ᱯᱟᱨ ᱯᱞᱚᱴ 20 ᱨᱩᱯᱤᱥ ᱛᱚᱦᱥᱤᱞ ᱚᱯᱷᱤᱥ ᱨᱮ ᱵᱤᱴᱤᱜᱼᱟ᱾ ᱱᱚᱣᱟ ᱨᱮᱱᱟᱜ ᱯᱷᱟᱭᱫᱟ ᱪᱮᱫ ᱠᱟᱱᱟ? ᱟᱵᱚ ᱠᱳᱨᱴ ᱠᱚᱪᱮᱨᱤ ᱨᱮ ᱩᱠᱤᱞ ᱞᱟᱜᱟᱣ ᱦᱩᱭ ᱟᱵᱚᱱᱟ, ᱢᱩᱦᱨᱤ ᱞᱟᱜᱟᱣ ᱦᱩᱭ ᱟᱵᱚᱱᱟ, ᱠᱮᱥ ᱟᱹᱰᱤ ᱫᱤᱱ ᱚᱸᱰᱮ ᱞᱟᱹᱲᱦᱟᱹᱭ ᱦᱩᱭᱩᱜᱼᱟ ᱥᱤᱵᱤᱞ ᱠᱳᱨᱴ ᱨᱮ᱾ ᱟᱨ ᱚᱱᱟ ᱞᱟᱹᱜᱤᱫ ᱛᱮ ᱞᱮᱱᱰ ᱨᱮᱱᱟᱜ ᱵᱷᱮᱞᱩᱭᱮᱥᱚᱱ ᱪᱮᱛᱟᱱ ᱨᱮᱦᱚᱸ ᱟᱵᱚ ᱠᱤᱪᱷᱤ ᱥᱴᱟᱢᱯ ᱰᱤᱭᱩᱴᱤ ᱦᱚᱸ ᱮᱢ ᱦᱩᱭ ᱟᱵᱚᱱᱟ᱾ ᱢᱮᱱᱠᱷᱟᱱ 19(1)(c) ᱫᱚ ᱱᱚᱣᱟ ᱫᱚ ᱠᱳᱨᱴ ᱠᱚᱪᱮᱨᱤ ᱵᱟᱦᱨᱮ ᱨᱮ ᱮᱢᱤᱠᱮᱵᱚᱞ ᱥᱮᱴᱮᱞᱢᱮᱱᱴ ᱡᱮᱦᱮᱛᱩ ᱦᱩᱭᱩᱜ ᱠᱟᱱᱟ, ᱛᱚᱦᱥᱤᱞ ᱚᱯᱷᱤᱥ ᱡᱟᱦᱟᱸ ᱨᱮᱵᱷᱮᱱᱤᱭᱩ ᱚᱯᱷᱤᱥᱟᱨ ᱰᱟᱭᱨᱮᱠᱴ ᱮ ᱠᱚᱨᱟᱣᱮᱫᱼᱟ, ᱱᱚᱰᱮ ᱫᱚ ᱚᱱᱟ ᱞᱮᱱᱰ ᱵᱷᱮᱞᱩᱭᱮᱥᱚᱱ ᱪᱮᱛᱟᱱ ᱨᱮᱫᱚ ᱪᱮᱫ ᱥᱴᱟᱢᱯ ᱰᱤᱭᱩᱴᱤ ᱦᱚᱸ ᱵᱟᱝ ᱯᱟᱲᱟᱜᱼᱟ᱾ ᱟᱨ ᱚᱱᱠᱟ ᱚᱯᱷᱤᱥᱤᱭᱟᱞᱤ ᱠᱤ ᱚᱯᱷᱤᱥᱤᱭᱟᱞᱤ ᱟᱹᱰᱤᱜᱟᱱ ᱦᱮᱵᱤ ᱮᱢᱟᱣᱩᱱᱴ ᱚᱯᱷ ᱯᱮᱢᱮᱱᱴ ᱵᱟᱹᱱᱩᱜᱼᱟ᱾ ᱟᱨ ᱱᱚᱣᱟ ᱫᱚ ᱮᱢᱤᱠᱮᱵᱚᱞ ᱡᱮᱦᱮᱛᱩ ᱦᱩᱭᱩᱜ ᱠᱟᱱᱟ, ᱟᱨ ᱛᱚᱦᱥᱤᱞᱫᱟᱨ ᱟᱠᱚᱨᱮᱱ ᱯᱷᱤᱞᱰ ᱥᱴᱟᱯ ᱱᱩᱠᱩ ᱥᱟᱶ ᱯᱟᱨᱥᱚᱱᱟᱞ ᱤᱱᱴᱟᱨᱟᱠᱥᱚᱱ ᱠᱟᱛᱮ ᱟᱨ ᱥᱟᱱᱟᱢ ᱠᱟᱛᱷᱟ, ᱢᱟᱱᱮ, ᱡᱚᱛᱚ ᱦᱚᱲᱟᱜ ᱠᱩᱥᱤ ᱢᱚᱱᱮ ᱤᱫᱤ ᱠᱟᱛᱮ ᱱᱚᱣᱟ ᱯᱟᱨᱴᱤᱥᱚᱱ ᱦᱩᱭ ᱫᱟᱲᱮᱭᱟᱜᱼᱟ᱾ ᱛᱚ ᱱᱚᱣᱟ ᱛᱟᱦᱮᱸ ᱞᱮᱱᱟ 19(1)(c) ᱵᱟ ᱢᱤᱭᱩᱪᱩᱣᱟᱞ ᱯᱟᱨᱴᱤᱥᱚᱱ ᱪᱮᱛᱟᱱ ᱨᱮ ᱟᱹᱞᱤᱧᱟᱜ ᱠᱟᱛᱷᱟ᱾ ᱟᱨ ᱢᱤᱫᱴᱟᱝ ᱥᱚᱨᱴ ᱥᱟᱵ ᱴᱚᱯᱤᱠ ᱚᱱᱟ ᱨᱮᱜᱮᱧ ᱫᱚᱦᱚ ᱠᱟᱜᱼᱟ, ᱡᱮ ᱡᱟᱦᱟᱸᱭ ᱟᱵᱚ ᱥᱟᱱᱟᱢ ᱜᱮ ᱡᱚᱛᱚ ᱦᱚᱲ ᱵᱚᱱ ᱯᱷᱮᱥ ᱮᱜᱼᱟ, ᱟᱨ ᱫᱤᱱ ᱫᱤᱱ ᱜᱮ ᱚᱱᱟ ᱪᱮᱛᱟᱱ ᱨᱮ ᱟᱵᱚ ᱦᱚᱸ ᱡᱚᱛᱚ ᱦᱚᱲ ᱜᱮ ᱱᱟᱦᱟᱜ ᱵᱚᱱ ᱱᱟᱥᱮᱱᱟᱜ ᱞᱟᱹᱠᱛᱤ ᱛᱟᱦᱮᱱ ᱠᱟᱱ ᱛᱟᱵᱚᱱᱟ, ᱚᱱᱟ ᱦᱩᱭᱩᱜ ᱠᱟᱱᱟ ᱢᱤᱥᱞᱤᱱᱤᱭᱟᱥ ᱥᱟᱨᱴᱤᱯᱷᱤᱠᱮᱴᱥ, ᱡᱟᱦᱟᱸ ᱛᱚᱦᱥᱤᱞ ᱚᱯᱷᱤᱥ ᱠᱷᱚᱱ ᱧᱟᱢᱚᱜᱼᱟ, ᱨᱮᱵᱷᱮᱱᱤᱭᱩ ᱚᱯᱷᱤᱥᱟᱨ ᱵᱤᱥᱮᱥ ᱠᱚᱨᱮ ᱚᱱᱟ ᱠᱚ ᱮᱢᱟ, ᱟᱨ ᱞᱳᱠᱟᱞ ᱛᱚᱦᱥᱤᱞᱫᱟᱨ ᱛᱚᱦᱥᱤᱞ ᱚᱯᱷᱤᱥ ᱨᱮ ᱚᱱᱟ ᱠᱚᱫᱚ ᱧᱟᱢᱚᱜᱼᱟ, ᱡᱟᱦᱟᱸ ᱵᱚᱱ ᱢᱮᱛᱟᱜ ᱠᱟᱱᱟ ᱠᱟᱥᱴ ᱥᱟᱨᱴᱤᱯᱷᱤᱠᱮᱴ, ᱤᱱᱠᱟᱢ ᱥᱟᱨᱴᱤᱯᱷᱤᱠᱮᱴ ᱟᱨ ᱨᱮᱥᱤᱰᱮᱱᱴ ᱥᱟᱨᱴᱤᱯᱷᱤᱠᱮᱴ᱾ ᱠᱟᱥᱴ ᱢᱟ ᱟᱹᱰᱤ ᱨᱚᱠᱚᱢ ᱢᱮᱱᱟᱜᱼᱟ, ᱟᱵᱚ ᱵᱚᱱ ᱮᱥᱴᱤ ᱠᱟᱱᱟ, ᱮᱥᱴᱤ ᱥᱟᱨᱴᱤᱯᱷᱤᱠᱮᱴ ᱵᱚᱱ ᱧᱟᱢᱮᱜᱼᱟ, ᱮᱥᱥᱤ ᱥᱟᱨᱴᱤᱯᱷᱤᱠᱮᱴ, ᱳᱵᱤᱥᱤ, ᱮᱥᱤᱵᱤᱥᱤ, ᱟᱨ ᱢᱤᱫᱴᱟᱝ ᱤᱰᱟᱵᱞᱤᱭᱩᱮᱥ᱾ ᱱᱚᱣᱟ ᱦᱩᱭᱩᱜ ᱠᱟᱱᱟ ᱠᱟᱥᱴ ᱥᱟᱨᱴᱤᱯᱷᱤᱠᱮᱴ ᱨᱤᱞᱮᱴᱮᱰ, ᱦᱩᱭᱩᱜ ᱠᱟᱱᱟ ᱨᱮᱥᱤᱰᱮᱱᱴ ᱥᱟᱨᱴᱤᱯᱷᱤᱠᱮᱴ, ᱟᱨ ᱦᱩᱭᱩᱜ ᱠᱟᱱᱟ ᱤᱱᱠᱟᱢ ᱥᱟᱨᱴᱤᱯᱷᱤᱠᱮᱴ, ᱟᱨ ᱢᱤᱫᱴᱟᱝ ᱦᱩᱭᱩᱜ ᱠᱟᱱᱟ ᱞᱤᱜᱟᱞ ᱦᱮᱭᱟᱨ ᱥᱟᱨᱴᱤᱯᱷᱤᱠᱮᱴ᱾ ᱟᱨ ᱵᱟᱨᱭᱟ ᱥᱟᱨᱴᱤᱯᱷᱤᱠᱮᱴ ᱢᱮᱱᱟᱜᱼᱟ, ᱢᱟᱱᱮ ᱱᱚᱜᱼᱚ ᱱᱟ ᱦᱩᱭᱩᱜ ᱠᱟᱱᱟ ᱟᱵᱚᱣᱟᱜ ᱵᱤᱥᱮᱥ ᱠᱚᱨᱮ ᱨᱤᱞᱮᱵᱷᱮᱱᱴ ᱢᱮᱱᱟᱜᱼᱟ᱾ ᱱᱚᱣᱟ ᱨᱮᱱᱟᱜ ᱴᱟᱭᱤᱢ ᱞᱤᱢᱤᱴ ᱟᱨ ᱯᱨᱚᱥᱮᱥ ᱚᱯᱷ ᱚᱵᱴᱮᱱᱤᱝ ᱱᱚᱣᱟ ᱪᱮᱧᱡᱽ ᱟᱠᱟᱱᱟ᱾ ᱟᱨ ᱢᱟᱱᱮ ᱥᱤᱴᱤᱡᱮᱱ ᱯᱷᱨᱮᱱᱰᱞᱤ ᱟᱨ ᱥᱤᱴᱤᱡᱮᱱ ᱠᱚ ᱥᱩᱵᱤᱫᱷᱟ ᱠᱚ ᱧᱟᱢᱟ, ᱚᱱᱟ ᱦᱤᱥᱟᱹᱵ ᱛᱮ ᱜᱚᱵᱷᱢᱮᱱᱴ ᱚᱱᱟ ᱨᱮᱱᱟᱜ ᱵᱮᱵᱚᱥᱛᱷᱟᱭ ᱪᱮᱧᱡᱽ ᱟᱠᱟᱫᱼᱟ᱾ ᱛᱚ ᱴᱟᱭᱤᱢ ᱞᱤᱢᱤᱴ ᱦᱩᱭᱩᱜ ᱠᱟᱱᱟ ᱠᱟᱥᱴ ᱥᱟᱨᱴᱤᱯᱷᱤᱠᱮᱴ ᱮᱥᱴᱤ, ᱮᱥᱥᱤ, ᱱᱚᱣᱟ ᱫᱚ ᱢᱟᱲᱟᱝ ᱫᱚ 30 ᱫᱤᱱ ᱛᱟᱦᱮᱸ ᱞᱮᱱ ᱛᱟᱦᱮᱸᱫ, ᱱᱤᱛᱚᱜ 15 ᱫᱤᱱ ᱵᱷᱤᱛᱨᱤ ᱜᱮ ᱱᱚᱣᱟ ᱥᱟᱨᱴᱤᱯᱷᱤᱠᱮᱴ ᱫᱚ ᱧᱟᱢᱚᱜᱼᱟ᱾ ᱟᱨ ᱚᱱᱟ ᱮᱥᱴᱤ ᱟᱨ ᱮᱥᱥᱤ ᱥᱟᱨᱴᱤᱯᱷᱤᱠᱮᱴ ᱫᱚ ᱵᱷᱮᱞᱤᱰᱤᱴᱤ ᱫᱚ ᱦᱩᱭᱩᱜ ᱠᱟᱱᱟ ᱞᱟᱭᱤᱯᱷ ᱴᱟᱭᱤᱢ᱾ ᱟᱵᱚ ᱵᱟᱨ ᱵᱟᱨ ᱚᱱᱟ ᱵᱚᱱ ᱚᱰᱚᱠᱮᱜᱼᱟ ᱪᱮᱫ ᱞᱟᱹᱜᱤᱫ, ᱚᱱᱟ ᱫᱚ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱚᱱᱟ ᱵᱷᱮᱞᱤᱰᱤᱴᱤ ᱦᱩᱭᱩᱜ ᱠᱟᱱ ᱛᱟᱢᱟ ᱞᱟᱭᱤᱯᱷ ᱴᱟᱭᱤᱢ᱾ ᱳᱵᱤᱥᱤ, ᱮᱥᱤᱵᱤᱥᱤ ᱱᱚᱣᱟ ᱦᱚᱸ 15 ᱫᱤᱱ ᱵᱷᱤᱛᱨᱤ ᱧᱟᱢᱚᱜᱼᱟ, ᱟᱨ ᱱᱚᱣᱟ ᱨᱮᱱᱟᱜ ᱵᱷᱮᱞᱤᱰᱤᱴᱤ ᱫᱚ ᱦᱩᱭᱩᱜ ᱠᱟᱱᱟ 3 ᱥᱟᱞ, 3 ᱤᱭᱟᱨᱥ᱾ ᱟᱨ ᱞᱤᱜᱟᱞ ᱦᱮᱭᱟᱨ ᱟᱵᱚᱱ ᱵᱟᱲᱟᱭᱟ, ᱢᱤᱫ ᱦᱚᱲ ᱜᱚᱡ ᱜᱩᱨ ᱞᱮᱱᱠᱷᱟᱱ ᱩᱱᱤᱭᱟᱜ ᱡᱟᱦᱟᱸ ᱠᱞᱮᱢ ᱠᱚ ᱛᱟᱦᱮᱱᱟ, ᱚᱱᱟ ᱞᱤᱜᱟᱞ ᱦᱮᱭᱟᱨ ᱥᱟᱨᱴᱤᱯᱷᱤᱠᱮᱴ ᱚᱰᱚᱠ ᱞᱮᱱᱟ ᱡᱮ ᱠᱤ ᱚᱱᱟ ᱠᱞᱮᱢ ᱠᱚ ᱮᱢᱚᱜᱼᱟ ᱠᱚ᱾ ᱛᱚ ᱚᱱᱟ ᱥᱟᱨᱴᱤᱯᱷᱤᱠᱮᱴ 30 ᱰᱮᱡ ᱵᱷᱤᱛᱤᱨ ᱨᱮ ᱧᱟᱢᱚᱜᱼᱟ᱾ ᱟᱨ ᱚᱱᱟ ᱨᱮᱱᱟᱜ ᱵᱷᱮᱞᱤᱰᱤᱴᱤ ᱦᱩᱭᱩᱜ ᱠᱟᱱᱟ, ᱚᱱᱟ ᱫᱚ ᱯᱟᱨᱢᱟᱱᱮᱱᱴ ᱠᱟᱱᱟ᱾ ᱛᱚ ᱰᱚᱠᱩᱢᱮᱱᱴ ᱪᱮᱫ ᱠᱚ ᱞᱟᱹᱠᱛᱤᱜᱼᱟ ᱚᱱᱟ ᱧᱟᱢ ᱞᱟᱹᱜᱤᱫ ᱥᱟᱱᱟᱢ ᱠᱚ ᱵᱟᱲᱟᱭ ᱞᱟᱹᱠᱛᱤ ᱠᱟᱱᱟ᱾ ᱥᱮᱴᱮᱞᱢᱮᱱᱴ ᱯᱟᱴᱟ ᱟᱨ ᱟᱭᱰᱤ ᱯᱨᱩᱯᱷ, ᱡᱮᱢᱛᱤ ᱟᱫᱷᱟᱨ ᱦᱩᱭᱱᱟ, ᱵᱷᱳᱴᱟᱨ ᱟᱭᱰᱤ ᱦᱩᱭᱱᱟ, ᱟᱨ ᱡᱮᱱᱤᱭᱳᱞᱚᱡᱤ, ᱢᱟᱱᱮ ᱵᱚᱝᱥᱟᱵᱚᱞᱤ ᱡᱟᱦᱟᱸ ᱠᱚ ᱢᱮᱛᱟᱜ ᱠᱟᱱᱟ, ᱚᱱᱟ ᱴᱷᱤᱠ ᱥᱮ ᱵᱮᱱᱟᱣ ᱠᱟᱛᱮ, ᱛᱟᱦᱮᱱᱟ᱾ ᱟᱨ ᱞᱮᱱᱰ ᱯᱟᱥᱵᱩᱠ, ᱚᱱᱟ ᱦᱚᱸ ᱚᱱᱟ ᱥᱟᱝ ᱰᱚᱠᱩᱢᱮᱱᱴ ᱦᱤᱥᱟᱹᱵ ᱛᱮ ᱞᱟᱜᱟᱣ ᱢᱮᱥᱟ ᱜᱟᱱᱚᱜᱼᱟ᱾ ᱟᱨ ᱢᱤᱫᱴᱟᱝ ᱦᱟᱨᱰ ᱠᱚᱯᱤ ᱮᱯᱞᱤᱠᱮᱥᱚᱱ ᱛᱟᱦᱮᱱᱟ, ᱚᱱᱟ ᱯᱷᱤᱞᱟᱯ ᱠᱟᱛᱮ, ᱚᱱᱟ ᱥᱤᱜᱽᱱᱮᱪᱟᱨ ᱟᱨ ᱯᱷᱳᱴᱳ ᱠᱚ ᱞᱟᱜᱟᱣ ᱠᱟᱛᱮ, ᱚᱱᱟ ᱫᱚ, ᱚᱱᱟ ᱢᱤᱫᱴᱟᱝ ᱯᱳᱨᱴᱟᱞ ᱢᱮᱱᱟᱜᱼᱟ, ᱱᱚᱣᱟ ᱦᱚᱸ ᱚᱱᱞᱟᱭᱤᱱ ᱛᱮᱜᱮ ᱦᱩᱭᱩᱜ ᱠᱟᱱᱟ᱾ ᱱᱚᱣᱟ ᱢᱮᱱᱩᱣᱟᱞ ᱫᱚ ᱱᱤᱛᱚᱜ ᱵᱟᱝ ᱦᱩᱭᱩᱜ ᱠᱟᱱᱟ, ᱟᱹᱰᱤ ᱥᱮᱫᱟᱭ ᱠᱷᱚᱱ ᱢᱮᱱᱩᱣᱟᱞ ᱵᱚᱱᱫ ᱟᱠᱟᱱᱟ᱾ ᱚᱱᱟ ᱯᱳᱨᱴᱟᱞ ᱦᱩᱭᱩᱜ ᱠᱟᱱᱟ edistrict.odisha.gov.nic.in᱾ ᱱᱚᱣᱟ ᱯᱳᱨᱴᱟᱞ ᱨᱮ ᱟᱵᱚ ᱵᱚᱱ ᱟᱯᱞᱳᱰ ᱫᱟᱲᱮᱭᱟᱜᱼᱟ ᱟᱵᱚᱣᱟᱜ ᱡᱮ ᱰᱚᱠᱩᱢᱮᱱᱴᱥ ᱟᱨ ᱮᱯᱞᱤᱠᱮᱥᱚᱱ ᱱᱚᱰᱮ ᱵᱚᱱ ᱯᱷᱟᱭᱤᱞ ᱫᱟᱲᱮᱭᱟᱜᱼᱟ᱾ ᱛᱚ ᱱᱚᱣᱟ ᱫᱚ ᱱᱚᱝᱠᱟ ᱠᱟᱱᱟ, ᱯᱟᱹᱦᱤᱞ ᱫᱚ ᱡᱚᱱᱚ ᱥᱮᱵᱟ ᱠᱮᱱᱫᱨᱚ ᱢᱟᱫᱽᱫᱷᱚᱢ ᱛᱮ ᱟᱵᱚ ᱵᱚᱱ ᱯᱷᱤᱞᱟᱯ ᱤᱭᱟᱹ ᱛᱟᱦᱮᱸᱫ, ᱮᱯᱞᱤᱠᱮᱥᱚᱱ ᱯᱷᱟᱭᱤᱞ ᱛᱟᱦᱮᱸᱫ ᱥᱟᱨᱴᱤᱯᱷᱤᱠᱮᱴ ᱧᱟᱢ ᱞᱟᱹᱜᱤᱫ ᱫᱚ᱾ ᱱᱤᱛᱚᱜ ᱫᱚ ᱱᱚᱝᱠᱟ ᱥᱩᱵᱤᱫᱷᱟ ᱦᱩᱭ ᱠᱟᱱᱟ, ᱥᱚᱨᱠᱟᱨ ᱟᱵᱚ ᱱᱤᱡᱮ ᱱᱤᱡᱮ ᱜᱮ ᱟᱵᱚᱣᱟᱜ ᱮᱯᱞᱤᱠᱮᱥᱚᱱ ᱵᱚᱱ ᱟᱵᱚ ᱚᱲᱟᱜ ᱠᱷᱚᱱ ᱵᱚᱱ ᱤᱭᱟᱹ ᱫᱟᱲᱮᱭᱟᱜᱼᱟ᱾ ᱮᱱᱠᱷᱟᱱ ᱢᱤᱫᱴᱟᱝ ᱤᱭᱩᱡᱟᱨ ᱟᱭᱰᱤ ᱠᱨᱤᱭᱮᱴ ᱦᱩᱭᱩᱜᱼᱟ᱾ ᱤᱭᱩᱡᱟᱨ ᱟᱭᱰᱤ, ᱚᱱᱟ ᱤ-ᱰᱤᱥᱴᱨᱤᱠᱴ ᱯᱳᱨᱴᱟᱞ ᱛᱮ ᱪᱟᱞᱟᱣ ᱞᱮᱱᱠᱷᱟᱱ ᱨᱮᱡᱤᱥᱴᱟᱨ your self ᱢᱮᱱᱛᱮ ᱢᱤᱫᱴᱟᱝ ᱚᱯᱥᱚᱱ ᱦᱤᱡᱩᱜᱼᱟ᱾ ᱚᱸᱰᱮ ᱟᱵᱚ ᱱᱤᱡᱮᱨᱟᱜ ᱨᱮᱡᱤᱥᱴᱨᱮᱥᱚᱱ ᱠᱚᱨᱟᱣ ᱠᱟᱛᱮ ᱚᱸᱰᱮ ᱟᱵᱚ ᱤᱭᱩᱡᱟᱨ ᱟᱭᱰᱤ ᱯᱟᱥᱣᱟᱨᱰ ᱵᱚᱱ ᱠᱨᱤᱭᱮᱴᱟ᱾ ᱠᱨᱤᱭᱮᱴ ᱯᱚᱨᱮ ᱚᱸᱰᱮ ᱞᱚᱜᱤᱱ ᱵᱚᱱ ᱪᱟᱞᱟᱣ ᱞᱮᱱᱠᱷᱟᱱ ᱡᱟᱦᱟᱸ ᱡᱟᱦᱟᱸ ᱥᱟᱨᱵᱷᱤᱥ ᱚᱱᱟ ᱵᱷᱤᱛᱨᱤ ᱢᱮᱱᱟᱜᱼᱟ, ᱚᱱᱟ ᱵᱚᱱ ᱮᱵᱷᱮᱞ ᱫᱟᱲᱮᱭᱟᱜᱼᱟ᱾ ᱛᱚ ᱱᱚᱣᱟ ᱦᱩᱭᱩᱜ ᱠᱟᱱᱟ ᱠᱟᱛᱷᱟ᱾ ᱟᱨ ᱡᱟᱦᱟᱸ ᱤᱭᱩᱡᱟᱨ ᱯᱷᱤ ᱯᱟᱹᱦᱤᱞ ᱛᱟᱦᱮᱸ ᱞᱮᱱᱟ, ᱡᱚᱱᱚ ᱥᱮᱵᱟ ᱠᱮᱱᱫᱨᱚ ᱨᱮᱠᱚ ᱟᱹᱫᱟᱹᱭᱮᱫ ᱠᱚ ᱛᱟᱦᱮᱸᱫ, ᱚᱱᱟ ᱫᱚ ᱤᱭᱩᱡᱟᱨ ᱯᱷᱤ ᱫᱚ ᱥᱚᱨᱠᱟᱨ ᱴᱳᱴᱟᱞᱤ ᱵᱚᱱᱫ ᱟᱠᱟᱫ ᱟᱨ ᱩᱴᱷᱟᱹᱣ ᱟᱠᱟᱫ, ᱚᱠᱟ ᱨᱮᱦᱚᱸ ᱤᱭᱩᱡᱟᱨ ᱯᱷᱤ ᱫᱚ ᱵᱟᱝ ᱞᱟᱜᱟᱜ ᱠᱟᱱᱟ᱾ ᱟᱨ ᱮᱱᱠᱷᱟᱱ ᱟᱨ ᱡᱚᱱᱚ ᱥᱮᱵᱟ ᱠᱮᱱᱫᱨᱚ ᱵᱟᱝ ᱪᱟᱞᱟᱣ ᱠᱟᱛᱮ ᱟᱵᱚ ᱚᱲᱟᱜ ᱨᱮ ᱟᱵᱚᱣᱟᱜ ᱱᱤᱡᱮ ᱳᱱ ᱠᱚᱱᱵᱷᱤᱱᱤᱭᱮᱱᱥ ᱨᱮ ᱮᱯᱞᱤᱠᱮᱥᱚᱱ ᱯᱷᱟᱭᱤᱞ ᱠᱟᱛᱮ ᱟᱵᱚ ᱟᱵᱚᱣᱟᱜ ᱥᱟᱨᱴᱤᱯᱷᱤᱠᱮᱴ ᱚᱱᱞᱟᱭᱤᱱ ᱨᱮᱜᱮ ᱵᱚᱱ ᱰᱤᱡᱤᱴᱟᱞᱤ ᱥᱟᱭᱤᱱᱰ ᱥᱟᱨᱴᱤᱯᱷᱤᱠᱮᱴ ᱵᱚᱱ ᱧᱟᱢ ᱫᱟᱲᱮᱭᱟᱜᱼᱟ᱾ ᱛᱚ ᱱᱚᱜᱼᱚ ᱱᱟ ᱦᱩᱭᱩᱜ ᱠᱟᱱᱟ ᱨᱤᱥᱮᱱᱴ ᱪᱮᱧᱡᱮᱥ᱾ ᱟᱵᱚᱨᱮᱱ ᱦᱚᱲ ᱡᱟᱦᱟᱸ ᱞᱤᱧ ᱧᱮᱞᱮᱫ ᱠᱚᱣᱟ, ᱩᱱᱠᱩ ᱡᱚᱱᱚ ᱥᱮᱵᱟ ᱠᱮᱱᱫᱨᱚ ᱵᱟᱝᱠᱷᱟᱱ ᱱᱩᱭ ᱥᱟᱵ ᱠᱟᱛᱮ ᱟᱹᱰᱤ ᱟᱭᱢᱟ, ᱟᱹᱰᱤ ᱜᱟᱱ ᱯᱩᱭᱥᱟᱹ ᱠᱚ ᱠᱷᱚᱨᱚᱪᱮᱫᱼᱟ, ᱚᱛᱤ ᱠᱚᱢ ᱨᱮ 500, 500, 700, 800 ᱤᱱᱟᱹ ᱜᱷᱟᱹᱲᱤᱡ ᱠᱷᱚᱨᱚᱪ ᱠᱟᱛᱮ ᱦᱚᱸ ᱟᱹᱰᱤ ᱫᱤᱱ ᱫᱟᱹᱲ ᱫᱷᱟᱯ ᱠᱟᱛᱮ ᱥᱟᱨᱴᱤᱯᱷᱤᱠᱮᱴ ᱦᱚᱸ ᱧᱟᱢ ᱨᱮᱠᱚ ᱟᱸᱴᱚᱜ ᱠᱟᱱᱟ᱾ ᱢᱮᱱᱠᱷᱟᱱ ᱚᱱᱠᱟ ᱱᱚᱣᱟ ᱡᱩᱫᱤ ᱟᱵᱚᱱ ᱵᱟᱲᱟᱭᱟ, ᱱᱚᱣᱟ ᱥᱤᱥᱴᱮᱢ ᱱᱚᱝᱠᱟ ᱢᱮᱱᱟᱜᱼᱟ, ᱛᱚ ᱩᱱᱟᱹᱜ ᱫᱟᱹᱲ ᱫᱷᱟᱯ ᱨᱮᱱᱟᱜ ᱦᱚᱸ ᱵᱟᱝ ᱞᱟᱹᱠᱛᱤᱜᱼᱟ᱾ ᱟᱵᱚ ᱡᱟᱦᱟᱸ ᱨᱮ ᱛᱟᱦᱮᱸ ᱠᱟᱛᱮ ᱜᱮ, ᱡᱟᱦᱟᱸ ᱛᱤᱱᱟᱹᱜ ᱥᱟᱺᱜᱤᱧ ᱨᱮ ᱛᱟᱦᱮᱸ ᱠᱟᱛᱮ ᱦᱚᱸ, ᱟᱵᱚ ᱚᱱᱟ ᱚᱯᱷᱤᱥ ᱛᱮ ᱰᱟᱭᱨᱮᱠᱴ ᱵᱟᱝ ᱥᱮᱱ ᱠᱟᱛᱮ ᱦᱚᱸ ᱟᱵᱚᱣᱟᱜ ᱥᱟᱨᱴᱤᱯᱷᱤᱠᱮᱴ ᱞᱟᱹᱜᱤᱫ ᱮᱯᱞᱤᱠᱮᱥᱚᱱ ᱮᱢ ᱫᱟᱲᱮᱭᱟᱜᱼᱟ ᱟᱨ ᱵᱚᱱ ᱧᱟᱢ ᱫᱟᱲᱮᱭᱟᱜᱼᱟ᱾ ᱛᱚ ᱱᱤᱭᱟᱹ ᱛᱟᱦᱮᱸ ᱞᱮᱱ ᱛᱟᱹᱞᱤᱧᱟ ᱟᱹᱞᱤᱧᱟᱜ ᱵᱤᱥᱮᱥ ᱠᱚᱨᱮ ᱟᱣᱟᱨᱱᱮᱥ, ᱨᱮᱵᱷᱮᱱᱤᱭᱩ ᱥᱟᱨᱵᱷᱤᱥ ᱵᱷᱤᱛᱤᱨ ᱨᱮ ᱢᱤᱫᱴᱟᱝ ᱦᱚᱯᱚᱱ ᱦᱚᱯᱚᱱ ᱯᱚᱨᱥᱚᱱ ᱤᱫᱤ ᱠᱟᱛᱮ ᱱᱚᱣᱟ ᱣᱮᱵᱤᱱᱟᱨ ᱨᱮ ᱜᱟᱞᱚᱪ ᱟᱨ ᱟᱣᱟᱨᱱᱮᱥ ᱠᱨᱤᱭᱮᱴ ᱨᱮᱱᱟᱜ ᱛᱟᱦᱮᱸ ᱞᱮᱱᱟ᱾ ᱟᱹᱰᱤᱜᱟᱱ ᱦᱚᱲ ᱵᱚᱱ ᱵᱟᱲᱟᱭ ᱨᱮᱦᱚᱸ ᱦᱚᱭᱛᱳ ᱠᱟᱹᱴᱤᱡ ᱨᱤᱯᱷᱨᱮᱥ ᱧᱚᱜ ᱮᱱᱟ ᱵᱚᱱ᱾ ᱛᱚ ᱟᱹᱞᱤᱧᱟᱜ ᱜᱟᱞᱚᱪ ᱫᱚ ᱱᱚᱣᱟ ᱵᱤᱥᱚᱭ ᱨᱮ ᱱᱤᱱᱟᱹᱜ ᱜᱮ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱟᱹᱰᱤ ᱟᱹᱰᱤ ᱥᱟᱨᱦᱟᱣ᱾ ᱦᱟᱥᱟ ᱨᱤᱞᱮᱴᱮᱰ ᱯᱨᱚᱵᱞᱮᱢ ᱡᱮᱛᱮ ᱜᱮᱵᱚᱱ ᱯᱷᱮᱥ ᱮᱭᱟ, ᱟᱨ ᱢᱤᱥᱮᱞᱤᱱᱤᱭᱟᱥ ᱥᱟᱨᱴᱤᱯᱷᱤᱠᱮᱴᱥ ᱡᱮᱛᱮ ᱦᱚᱲ ᱜᱮᱵᱚᱱ ᱞᱟᱹᱠᱛᱤᱜ ᱠᱟᱱᱟ, ᱱᱚᱣᱟ ᱠᱚᱵᱚᱱ ᱟᱸᱡᱚᱢ ᱠᱮᱭᱟ᱾ ᱟᱨ ᱦᱟᱹᱡᱨᱤ ᱱᱳᱴᱤᱥ ᱪᱮᱫ ᱠᱟᱱᱟ, ᱢᱤᱭᱩᱪᱩᱣᱟᱞ ᱯᱟᱨᱴᱤᱥᱚᱱ ᱨᱮ ᱛᱤᱱᱟᱹᱜ ᱯᱩᱭᱥᱟᱹ ᱠᱷᱚᱨᱪᱟᱜᱼᱟ, ᱢᱤᱥᱮᱞᱤᱱᱤᱭᱟᱥ ᱥᱟᱨᱴᱤᱯᱷᱤᱠᱮᱴᱥ ᱛᱤᱱᱟᱹᱜ ᱞᱚᱜᱚᱱ ᱪᱮᱫ ᱞᱮᱠᱟ ᱵᱚᱱ ᱧᱟᱢ ᱫᱟᱲᱮᱭᱟᱜᱼᱟ, ᱱᱚᱣᱟ ᱠᱚ ᱪᱮᱛᱟᱱ ᱨᱮ ᱞᱟᱹᱭ ᱟᱫ ᱵᱚᱱᱟ ᱠᱤᱱ ᱢᱤᱥᱴᱟᱨ ᱨᱟᱢᱪᱚᱸᱫᱽᱨᱚ ᱥᱚᱨᱮᱱ ᱛᱟᱹᱠᱤᱱ᱾ ᱟᱹᱰᱤ ᱱᱟᱯᱟᱭ, ᱟᱹᱰᱤ ᱤᱱᱴᱟᱨᱮᱥᱴᱤᱝ ᱴᱚᱠ᱾ ᱱᱚᱣᱟ ᱵᱟᱠᱷᱨᱟ ᱟᱹᱰᱤ ᱟᱹᱰᱤ ᱥᱟᱨᱦᱟᱣ᱾ ᱥᱟᱶᱛᱮ ᱢᱮᱱᱟᱜ ᱠᱤᱱᱟ ᱱᱮᱠᱥᱴ ᱮᱥᱴᱤᱢᱰ ᱥᱯᱤᱠᱟᱨ ᱢᱤᱥᱴᱟᱨ ᱵᱟᱞᱟᱠᱨᱟᱢ ᱵᱟᱥᱠᱮ᱾ ᱱᱩᱠᱤᱱ ᱫᱚᱠᱤᱱ ᱦᱩᱭᱩᱜ ᱠᱟᱱᱟ ᱟᱹᱛᱩ ᱠᱩᱞᱤᱭᱟᱱᱟ, ᱵᱞᱚᱠ ᱪᱤᱱᱤᱭᱟᱹ ᱟᱹᱛᱩ, ᱟᱨ he is working as block section officer in Sukreli block, Odisha. He is a life member of ASECA and is an advisor in Santhali Academy. Santhali Academy, he was a founder member of this academy, Baripada, and this academy conducts exams for Ol Chiki. His topic for presentation is development and learning of Ol Chiki. ᱡᱚᱦᱟᱨ ᱜᱮ and welcome, Mr. Balakram Baske. ᱮᱦᱚᱵ ᱵᱤᱱ᱾ Mr. Balakram Baske? Audio problem ᱯᱟᱞᱮ ᱢᱮᱱᱟᱜᱼᱟ᱾ ᱦᱮᱸ, ᱦᱮᱸ᱾ ᱦᱮᱞᱳ᱾ ᱟᱸᱡᱚᱢ ᱫᱟᱲᱮᱭᱟᱜ ᱠᱟᱱ ᱜᱮᱭᱟᱞᱮ᱾ ᱦᱳᱭ, ᱦᱳᱭ, ᱮᱦᱚᱵ ᱵᱤᱱ᱾ ᱦᱮᱞᱳ, ᱟᱸᱡᱚᱢ᱾ ᱮᱦᱚᱵ ᱵᱤᱱ᱾ ᱦᱮᱞᱳ᱾ ᱦᱚᱸ, ᱦᱚᱸ, ᱟᱸᱡᱚᱢᱚᱜ ᱠᱟᱱᱟ᱾ ᱠᱚᱱᱴᱤᱱᱤᱭᱩ ᱵᱤᱱ᱾ ᱢᱤᱥᱴᱟᱨ ᱵᱟᱞᱟᱠᱨᱟᱢ ᱵᱟᱥᱠᱮ᱾ ᱟᱸᱡᱚᱢ ᱫᱟᱲᱮᱭᱟᱜ ᱠᱟᱱᱟ ᱵᱤᱱ? ᱛᱟᱦᱞᱮ ᱛᱚ ᱱᱮᱴᱣᱟᱨᱠ ᱤᱥᱩ ᱛᱟᱹᱠᱤᱱ ᱢᱮᱱᱟᱜᱼᱟ᱾ ᱵᱤᱠᱨᱚᱢ ᱵᱟᱹᱵᱩ? ᱦᱮᱞᱳ᱾ ᱠᱟᱱᱮᱠᱴᱚᱜ ᱠᱟᱱᱟ ᱠᱤᱱ᱾ ᱦᱮᱸ, ᱦᱮᱞᱳ᱾ ᱦᱮᱸ, ᱡᱚᱦᱟᱨ ᱜᱮ ᱢᱤᱥᱴᱟᱨ ᱵᱟᱞᱟᱠᱨᱟᱢ ᱵᱟᱥᱠᱮ, ᱟᱸᱡᱚᱢ ᱫᱟᱲᱮᱭᱟᱜ ᱠᱟᱱᱟ ᱵᱤᱱ? ᱦᱚᱸ, ᱦᱚᱸ, ᱟᱸᱡᱚᱢᱮᱜᱼᱟ ᱞᱤᱧ᱾ ᱦᱮᱸ, ᱮᱦᱚᱵ ᱵᱤᱱ, ᱦᱮᱞᱳ᱾ ᱮᱦᱚᱵ ᱵᱤᱱ᱾ ᱟᱸᱡᱚᱢᱚᱜ ᱠᱟᱱᱟ? ᱮᱦᱚᱵ ᱵᱤᱱ᱾ ᱦᱮᱸ, ᱮᱦᱚᱵ ᱵᱤᱱ᱾ ᱦᱚᱸ, ᱦᱮᱞᱳ᱾ ᱦᱚᱸ᱾ ᱦᱚᱸ, ᱤᱧ ᱜᱮ ᱵᱟᱞᱚᱠᱨᱟᱢ ᱵᱟᱥᱠᱮ᱾ ᱟᱨ ᱤᱧᱟᱹᱜ ᱴᱚᱯᱤᱠ ᱫᱚ ᱚᱞᱪᱤᱠᱤ ᱥᱟᱱᱛᱟᱲᱤ ᱵᱷᱟᱥᱟ ᱪᱮᱛᱟᱱ ᱨᱮ᱾ ᱟᱫᱚ ᱯᱩᱭᱞᱩ ᱨᱮ ᱤᱧᱤᱧ ᱞᱟᱹᱭᱟ, ᱥᱟᱱᱛᱟᱲᱤ ᱨᱚᱲ ᱞᱟᱹᱜᱤᱫ ᱥᱮ ᱥᱟᱱᱛᱟᱲᱤ ᱵᱷᱟᱥᱟ ᱞᱟᱹᱜᱤᱫ ᱚᱞᱪᱤᱠᱤ ᱨᱮᱱᱟᱜ ᱞᱟᱹᱠᱛᱤ ᱪᱮᱫᱟᱜ ᱢᱮᱱᱟᱜᱼᱟ? ᱟᱫᱚ ᱡᱚᱛᱚ ᱜᱮᱵᱚᱱ ᱵᱟᱰᱟᱭᱟ, ᱢᱤᱫᱴᱟᱝ ᱵᱷᱟᱥᱟ ᱞᱟᱹᱜᱤᱫ ᱢᱤᱫᱴᱟᱝ ᱪᱤᱠᱤ ᱨᱮᱱᱟᱜ ᱞᱟᱹᱠᱛᱤ ᱢᱮᱱᱟᱜᱼᱟ᱾ ᱢᱤᱫᱴᱟᱝ ᱵᱷᱟᱥᱟ ᱞᱟᱹᱜᱤᱫ ᱢᱤᱫᱴᱟᱝ ᱪᱤᱠᱤ ᱵᱟᱝ ᱦᱩᱭᱩᱜ ᱠᱷᱟᱱ ᱫᱚ, ᱡᱟᱦᱟᱸ ᱞᱮᱠᱟ ᱥᱟᱱᱛᱟᱲᱤ ᱵᱷᱟᱥᱟ ᱠᱟᱛᱷᱟ ᱟᱵᱚ ᱵᱚᱱ ᱢᱮᱱᱟ, ᱟᱵᱚ ᱩᱰᱤᱥᱟ ᱨᱮᱱ ᱥᱟᱱᱛᱟᱲ ᱠᱚ ᱩᱲᱤᱭᱟ ᱛᱮᱵᱚᱱ ᱚᱞᱟ, ᱵᱮᱝᱜᱚᱞ ᱨᱮᱱ ᱥᱟᱱᱛᱟᱲ ᱚᱱᱟ ᱵᱟᱠᱚ ᱯᱟᱲᱦᱟᱣ ᱫᱟᱲᱮᱭᱟᱜ ᱛᱟᱵᱚᱱᱟ᱾ ᱵᱮᱝᱜᱚᱞ ᱨᱮᱱ ᱥᱟᱱᱛᱟᱲ ᱠᱚ ᱵᱟᱝᱜᱟᱞᱤ ᱛᱮᱠᱚ ᱚᱞᱟ, ᱵᱟᱝᱜᱟᱞᱤ ᱥᱠᱨᱤᱯᱴ ᱛᱮ᱾ ᱩᱲᱤᱥᱥᱟ ᱨᱮᱱ ᱚᱱᱟ ᱵᱟᱵᱚᱱ ᱯᱟᱲᱦᱟᱣ ᱫᱟᱲᱮᱭᱟᱜᱼᱟ᱾ ᱥᱮ ᱡᱷᱟᱲᱠᱷᱚᱸᱰ ᱨᱮ ᱡᱟᱦᱟᱸᱭ ᱥᱟᱱᱛᱟᱲ ᱢᱮᱱᱟᱜ ᱠᱚᱣᱟ, ᱩᱱᱠᱩ ᱚᱱᱟ ᱵᱟᱠᱚ ᱯᱟᱲᱦᱟᱣ ᱫᱟᱲᱮᱭᱟᱜᱼᱟ᱾ ᱮᱱᱠᱷᱟᱱ ᱫᱚ ᱟᱵᱚ ᱱᱚᱣᱟ ᱡᱟᱦᱟᱱᱟᱜ ᱥᱟᱱᱛᱟᱲ ᱨᱚᱲ ᱥᱮ ᱥᱟᱱᱛᱟᱲᱤ ᱥᱟᱶᱦᱮᱫ, ᱞᱤᱴᱟᱨᱮᱪᱟᱨ, ᱚᱱᱟ ᱟᱵᱚᱣᱟᱜ ᱚᱞ ᱥᱮ ᱟᱵᱚᱣᱟᱜ ᱢᱚᱱᱚᱛ, ᱚᱱᱟ ᱚᱞ ᱨᱮ ᱡᱟᱦᱟᱸ ᱛᱟᱦᱮᱱᱟ ᱟᱵᱚᱣᱟᱜ ᱫᱤᱥ ᱦᱩᱫᱤᱥ, ᱚᱱᱟ ᱮᱴᱟᱜ ᱨᱮᱱ ᱥᱟᱱᱛᱟᱲ ᱠᱚ ᱵᱟᱠᱚ ᱵᱟᱰᱟᱭ ᱫᱟᱲᱮᱭᱟᱜᱼᱟ᱾ ᱟᱨ ᱱᱚᱝᱠᱟ ᱦᱚᱸ ᱮᱴᱠᱮᱴᱚᱬᱮ ᱦᱩᱭᱩᱜᱼᱟ, ᱮᱴᱟᱜᱟᱜ ᱪᱤᱠᱤ ᱛᱮ ᱚᱞ ᱞᱮᱠᱷᱟᱱ ᱫᱚ ᱚᱱᱟ ᱨᱮᱱᱟᱜ ᱡᱟᱦᱟᱱᱟᱜ ᱩᱪᱪᱟᱨᱚᱱ ᱥᱮ ᱯᱨᱚᱱᱟᱣᱩᱱᱥᱤᱭᱮᱥᱚᱱ ᱛᱟᱦᱮᱱ ᱠᱟᱱᱟ, ᱚᱱᱟ ᱴᱷᱤᱠ ᱞᱮᱠᱟ ᱵᱟᱝ ᱦᱩᱭᱩᱜᱼᱟ᱾ ᱟᱫᱚ ᱚᱱᱠᱟᱛᱮ ᱵᱟᱹᱭ ᱵᱟᱹᱭᱛᱮ ᱚᱱᱟ ᱫᱚ ᱞᱮᱡᱮᱫᱚᱜᱼᱟ᱾ ᱛᱤᱱᱟᱹᱜ ᱜᱟᱱ ᱟᱹᱲᱟᱹ ᱪᱮ ᱥᱚᱵᱫᱚ ᱥᱮ ᱯᱷᱚᱱᱮᱴᱤᱠ ᱡᱟᱦᱟᱸ ᱥᱟᱣᱩᱱᱰ ᱩᱰᱩᱠᱚᱜ ᱠᱟᱱᱟ ᱥᱟᱱᱛᱟᱲᱤ ᱵᱷᱟᱥᱟ ᱨᱮᱱᱟᱜ, ᱚᱱᱟ ᱟᱫᱚᱜᱼᱟ᱾ ᱡᱟᱦᱟᱸ ᱞᱮᱠᱟ ᱜᱟᱹᱦᱞᱟᱹ ᱴᱩᱰᱟᱹᱜ ᱥᱟᱱᱛᱟᱲᱤ ᱨᱮ ᱛᱟᱦᱮᱱ ᱠᱟᱱᱟ, ᱩᱰᱤᱭᱟᱹ ᱛᱮ ᱵᱟᱠᱷᱟᱱ ᱫᱚ ᱦᱤᱱᱫᱤ ᱛᱮ ᱪᱮ ᱵᱟᱝᱜᱟᱞᱤ ᱛᱮ, ᱚᱱᱟ ᱠᱚᱫᱚ ᱵᱟᱝ ᱚᱞ ᱜᱟᱱᱚᱜᱼᱟ᱾ ᱟᱨ ᱚᱱᱟ ᱛᱮᱵᱤᱱ ᱚᱞ ᱠᱷᱟᱱ ᱫᱚ ᱡᱟᱦᱟᱱᱟᱜ ᱞᱟᱹᱠᱛᱤ ᱵᱤᱱ ᱚᱞᱮᱜᱼᱟ, ᱟᱫᱚ ᱚᱱᱟ ᱫᱚ ᱩᱲᱤᱭᱟᱹ ᱪᱤᱠᱤᱛᱮ ᱚᱞ ᱠᱚᱜ ᱠᱷᱟᱱ ᱫᱚ ᱟᱨ ᱢᱤᱫ ᱦᱚᱲ ᱫᱚ ᱚᱱᱟ ᱫᱚ ᱞᱟᱠᱛᱤ ᱯᱟᱲᱦᱟᱣᱟᱭ᱾ ᱮᱱᱠᱷᱟᱱ ᱫᱚ ᱚᱸᱰᱮ ᱡᱟᱦᱟᱱᱟᱜ ᱚᱨᱤᱡᱤᱱᱟᱞ ᱣᱟᱨᱰ, ᱚᱱᱟ ᱫᱚ ᱚᱯᱚᱵᱷᱨᱚᱝᱥᱚ ᱵᱟᱹᱭ ᱵᱟᱹᱭᱛᱮ ᱦᱩᱭᱩᱜᱼᱟ᱾ ᱚᱱᱟᱛᱮ ᱥᱟᱱᱛᱟᱲᱤ ᱵᱷᱟᱥᱟ ᱩᱲᱤᱥᱥᱟ ᱡᱟᱠᱟᱛ ᱫᱚ ᱪᱮᱫᱟᱜ, ᱫᱷᱟᱹᱨᱛᱤ ᱡᱟᱠᱟᱛ ᱨᱮ ᱢᱤᱫ ᱞᱮᱠᱟ ᱨᱚᱲ ᱞᱟᱹᱠᱛᱤ ᱠᱷᱟᱱ ᱫᱚ, ᱢᱤᱫ ᱞᱮᱠᱟ ᱚᱞ ᱞᱟᱹᱠᱛᱤ ᱠᱷᱟᱱ ᱫᱚ ᱢᱤᱫᱴᱟᱝ ᱪᱤᱠᱤ ᱨᱮᱱᱟᱜ ᱞᱟᱹᱠᱛᱤ ᱢᱮᱱᱟᱜᱼᱟ᱾ ᱟᱨ ᱚᱱᱟ ᱪᱤᱠᱤ ᱫᱚ ᱱᱤᱛᱚᱜ ᱡᱟᱹᱥᱛᱤ ᱦᱚᱲ, ᱡᱟᱹᱥᱛᱤ ᱥᱟᱱᱛᱟᱲ ᱠᱚ ᱚᱞ ᱪᱤᱠᱤ ᱠᱚ ᱥᱟᱹᱨᱤᱭᱟᱠᱟᱣᱟ᱾ ᱚᱱᱟᱛᱮ ᱡᱚᱛᱚ ᱦᱚᱲᱜᱮ ᱥᱟᱱᱛᱟᱲᱤ ᱛᱮ, ᱥᱮ ᱥᱟᱱᱛᱟᱲᱤ ᱵᱚᱱ ᱚᱞ ᱠᱷᱟᱱ ᱫᱚ, ᱚᱞ ᱪᱤᱠᱤ ᱛᱮ ᱵᱚᱱ ᱚᱞ ᱠᱷᱟᱱ ᱫᱚ ᱡᱚᱛᱚ ᱵᱚᱱ ᱢᱤᱫ ᱫᱟᱲᱮᱭᱟᱜᱼᱟ ᱫᱷᱟᱹᱨᱛᱤ ᱡᱟᱠᱟᱛ ᱨᱮᱱ ᱥᱟᱱᱛᱟᱲ ᱠᱚ᱾ ᱟᱪᱪᱷᱟ, ᱤᱱᱟᱹ ᱛᱟᱭᱚᱢ ᱚᱱᱟᱛᱮ ᱱᱟᱦᱟᱜ ᱱᱤᱛᱚᱜ ᱚᱞ ᱪᱤᱠᱤ ᱨᱮᱱᱟᱜ ᱞᱟᱹᱠᱛᱤ ᱠᱟᱛᱷᱟ ᱦᱤᱡᱩᱜ ᱠᱟᱱᱟ ᱥᱟᱱᱛᱟᱲᱤ ᱯᱟᱹᱨᱥᱤ ᱦᱟᱨᱟ ᱵᱩᱨᱩ ᱞᱟᱹᱜᱤᱫ ᱛᱮ᱾ ᱤᱱᱟᱹ ᱛᱟᱭᱚᱢ 2 ᱱᱚᱢᱵᱚᱨ ᱨᱮᱞᱤᱧ ᱞᱟᱹᱭᱟ ᱡᱮ ᱱᱤᱛᱚᱜ ᱩᱲᱤᱥᱥᱟ ᱯᱚᱱᱚᱛ ᱨᱮ ᱥᱟᱱᱛᱟᱲᱤ ᱵᱷᱟᱥᱟ, ᱥᱟᱱᱛᱟᱲᱤ ᱨᱚᱲ ᱥᱮ ᱥᱟᱶᱦᱮᱫ ᱚᱠᱟ ᱴᱷᱟᱶ ᱨᱮ ᱢᱮᱱᱟᱜ ᱛᱟᱵᱚᱱᱟ ᱟᱨ ᱚᱠᱟ ᱴᱷᱟᱶ ᱨᱮ ᱛᱟᱦᱮᱱ ᱨᱮᱱᱟᱜ ᱠᱟᱛᱷᱟ᱾ ᱡᱚᱛᱚ ᱜᱮᱵᱚᱱ ᱵᱟᱲᱟᱭᱟ, 2003 ᱥᱟᱞ, 2003 ᱥᱟᱞ ᱨᱮ ᱥᱟᱱᱛᱟᱲᱤ ᱵᱷᱟᱥᱟ 8 ᱥᱤᱰᱩᱞ ᱨᱮ ᱥᱮᱞᱮᱫ ᱟᱠᱟᱱᱟ᱾ ᱵᱷᱟᱨᱚᱛ ᱥᱚᱨᱠᱟᱨ ᱢᱟᱱᱚᱛ ᱮ ᱮᱢᱟᱱᱟ ᱡᱮ ᱥᱟᱱᱛᱟᱲᱤ ᱵᱷᱟᱥᱟ ᱦᱚᱸ ᱵᱷᱟᱨᱚᱛ ᱨᱮᱱᱟᱜ ᱢᱤᱫᱴᱟᱝ ᱵᱷᱟᱥᱟ ᱠᱟᱱᱟ᱾ ᱟᱫᱚ ᱤᱱᱟᱹ ᱦᱤᱞᱳᱜ ᱠᱷᱚᱱ ᱫᱚ ᱥᱟᱱᱛᱟᱲᱤ ᱵᱷᱟᱥᱟ ᱫᱚ ᱚᱞᱚᱜ ᱯᱚᱲᱦᱚᱱ ᱨᱮ ᱫᱟᱣ ᱧᱟᱢ ᱨᱮᱱᱟᱜ ᱢᱤᱫᱴᱟᱝ ᱦᱚᱠ ᱮ ᱧᱟᱢ ᱠᱮᱜᱼᱟ᱾ ᱡᱟᱦᱟᱸ ᱞᱮᱠᱟ ᱩᱰᱤᱥᱟ ᱯᱚᱱᱚᱛ ᱨᱮ ᱩᱰᱤᱭᱟ ᱦᱩᱭᱩᱜ ᱠᱟᱱᱟ ᱢᱤᱫᱴᱟᱝ ᱯᱨᱚᱵᱷᱤᱱᱥᱤᱭᱟᱞ ᱞᱮᱝᱜᱩᱭᱮᱡᱽ ᱩᱰᱤᱥᱟ ᱯᱚᱱᱚᱛ ᱨᱮᱱᱟᱜ, ᱚᱱᱟ ᱵᱮᱜᱚᱨ ᱟᱨᱦᱚᱸ ᱛᱤᱱᱟᱹᱜ ᱜᱟᱱ ᱥᱤᱰᱩᱞ ᱞᱮᱝᱜᱩᱭᱮᱡᱽ ᱢᱮᱱᱟᱜ ᱠᱚᱣᱟ, ᱡᱟᱦᱟᱸ ᱞᱮᱠᱟ ᱩᱨᱫᱩ, ᱛᱮᱞᱮᱜᱩ, ᱵᱚᱝᱜᱚᱲᱟ, ᱚᱱᱟ ᱠᱚᱫᱚ ᱥᱤᱰᱩᱞ ᱞᱮᱝᱜᱩᱭᱮᱡᱽ ᱠᱟᱱᱟ᱾ ᱮᱱᱠᱷᱟᱱ ᱩᱲᱤᱥᱥᱟ ᱨᱮᱱᱟᱜ ᱯᱨᱚᱵᱷᱤᱱᱥᱤᱭᱟᱞ ᱞᱮᱝᱜᱩᱭᱮᱡᱽ ᱫᱚ ᱵᱟᱝ ᱠᱟᱱᱟ᱾ ᱛᱚᱵᱮ ᱮᱱᱦᱚᱸ ᱚᱱᱟ ᱡᱮᱦᱮᱛᱩ ᱥᱤᱰᱩᱞ ᱞᱮᱝᱜᱩᱭᱮᱡᱽ ᱠᱟᱱᱟ, ᱩᱲᱤᱥᱥᱟ ᱨᱮ ᱩᱱᱠᱩ ᱨᱚᱨᱚᱲ ᱦᱚᱲ ᱢᱮᱱᱟᱜ ᱠᱚᱣᱟ, ᱚᱱᱟ ᱵᱷᱟᱥᱟ ᱩᱲᱤᱥᱥᱟ ᱨᱮ ᱟᱞᱚ ᱟᱫᱚᱜ ᱢᱟ, ᱚᱱᱟᱛᱮ ᱩᱱᱠᱩ ᱦᱚᱸ ᱩᱲᱤᱥᱥᱟ ᱨᱮ ᱚᱞᱚᱜ ᱯᱟᱲᱦᱟᱜ ᱨᱮᱱᱟᱜ ᱫᱟᱣ ᱠᱚ ᱮᱢᱟ ᱟᱠᱟᱫ ᱠᱚᱣᱟ᱾ ᱟᱨ ᱚᱱᱟ ᱫᱚ ᱱᱚᱣᱟ ᱫᱷᱟᱨᱟ ᱛᱮᱠᱚ ᱮᱢ ᱟᱠᱟᱫ ᱠᱚᱣᱟ ᱡᱮ ᱚᱱᱟ ᱠᱚᱫᱚ ᱩᱲᱤᱥᱥᱟ ᱨᱟᱡᱽᱡᱚ ᱨᱮᱱᱟᱜ ᱪᱮ ᱩᱲᱤᱥᱥᱟ ᱯᱚᱱᱚᱛ ᱨᱮᱱᱟᱜ ᱞᱮᱠᱷᱟ ᱥᱤᱫᱽᱨᱚ ᱢᱟᱭᱱᱚᱨᱤᱴᱤ ᱞᱮᱝᱜᱩᱭᱮᱡᱽ ᱞᱮᱠᱟᱛᱮ ᱚᱱᱟ ᱢᱟᱱᱚᱛ ᱩᱲᱤᱥᱥᱟ ᱥᱚᱨᱠᱟᱨᱮ ᱮᱢᱟ ᱟᱠᱟᱫ᱾ ᱟᱨ ᱢᱟᱭᱱᱚᱨᱤᱴᱤ ᱞᱮᱝᱜᱩᱭᱮᱡᱽ ᱞᱮᱠᱟᱛᱮ ᱢᱟᱱᱚᱛ ᱮ ᱮᱢᱟ ᱟᱠᱟᱫ ᱛᱮ ᱩᱱᱠᱩ ᱯᱨᱟᱭᱢᱟᱨᱤ ᱠᱷᱚᱱ ᱞᱟᱯᱷᱟᱝ ᱫᱷᱟᱹᱵᱤᱡ ᱥᱮ ᱵᱤᱨᱫᱟᱹᱜᱟᱲ ᱫᱷᱟᱹᱵᱤᱡ, ᱤᱭᱩᱱᱤᱵᱷᱟᱨᱥᱤᱴᱤ ᱫᱷᱟᱹᱵᱤᱡ ᱡᱚᱛᱚ ᱞᱮᱠᱟᱱᱟᱜ ᱚᱞᱚᱜ ᱯᱚᱲᱦᱚᱱ ᱥᱩᱵᱤᱫᱷᱟ ᱡᱚᱛᱚ ᱞᱮᱵᱮᱞ ᱨᱮ ᱩᱱᱠᱩ ᱚᱱᱟᱭ ᱮᱢᱟ ᱟᱠᱟᱫ ᱠᱚᱣᱟ, ᱡᱚᱛᱚ ᱥᱴᱮᱡᱽ ᱨᱮ᱾ ᱟᱫᱚ ᱚᱱᱟ ᱞᱮᱠᱟᱜᱮ ᱟᱵᱚ ᱦᱚᱸ ᱡᱚᱠᱷᱚᱱ ᱩᱨᱫᱩ, ᱛᱮᱞᱜᱩ, ᱵᱟᱝᱞᱟ ᱞᱮᱠᱟ ᱥᱤᱰᱩᱞ ᱞᱮᱝᱜᱩᱭᱮᱡᱽ ᱠᱟᱱᱟ ᱵᱚᱱ ᱥᱟᱱᱛᱟᱲᱤ ᱵᱷᱟᱥᱟ ᱦᱚᱸ, ᱟᱨ ᱩᱲᱤᱥᱥᱟ ᱨᱮ ᱟᱵᱚ ᱦᱚᱸ ᱦᱩᱱᱟᱹᱝ ᱚᱱᱟ ᱦᱚᱠ ᱧᱟᱢ ᱨᱮᱱᱟᱜ ᱠᱟᱛᱷᱟ ᱠᱟᱱᱟ᱾ ᱟᱨ ᱚᱱᱟ ᱦᱚᱠ ᱵᱚᱱ ᱧᱟᱢ ᱞᱮᱠᱷᱟᱱ ᱫᱚ ᱩᱲᱤᱥᱥᱟ ᱯᱚᱱᱚᱛ ᱨᱮ ᱡᱟᱦᱟᱸ ᱢᱟᱭᱱᱚᱨᱤᱴᱤ ᱞᱮᱝᱜᱩᱭᱮᱡᱽ ᱨᱮᱱᱟᱜ ᱥᱴᱮᱴᱟᱥ ᱟᱵᱚ ᱩᱲᱤᱥᱥᱟ ᱨᱮᱵᱚᱱ ᱧᱟᱢ ᱞᱮᱠᱷᱟᱱ ᱫᱚ ᱟᱵᱚᱨᱮᱱ ᱜᱤᱫᱽᱨᱟᱹ ᱠᱚᱦᱚᱸ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱫᱷᱟᱹᱵᱤᱡ ᱚᱞᱚᱜ ᱨᱮᱱᱟᱜ ᱫᱟᱣ ᱠᱚ ᱧᱟᱢ ᱫᱟᱲᱮᱭᱟᱜᱼᱟ᱾ ᱟᱨ ᱚᱱᱟ ᱫᱟᱣ ᱧᱟᱢ ᱞᱮᱠᱷᱟᱱ ᱚᱸᱰᱮ ᱟᱨ ᱪᱮᱫ ᱥᱩᱵᱤᱫᱷᱟ ᱦᱩᱱᱟᱹᱝ ᱦᱩᱭ ᱠᱚᱜᱼᱟ, ᱡᱮ ᱟᱵᱚ ᱮᱱᱜᱮᱡᱽᱢᱮᱱᱴ ᱥᱩᱵᱤᱫᱷᱟ ᱦᱚᱸ ᱠᱤᱪᱷᱩ ᱚᱱᱟ ᱵᱷᱟᱥᱟ ᱤᱫᱤ ᱠᱟᱛᱮ ᱦᱩᱭ ᱠᱚᱜᱼᱟ᱾ ᱡᱟᱦᱟᱸ ᱞᱮᱠᱟ ᱱᱤᱛᱚᱜ ᱯᱨᱟᱭᱢᱟᱨᱤ ᱥᱠᱩᱞ ᱠᱚᱨᱮ 1 ᱴᱩ ᱡᱟᱦᱟᱱᱟᱜ ᱥᱠᱩᱞ ᱠᱚ ᱢᱮᱱᱟᱜᱼᱟ, ᱚᱱᱟ ᱠᱚᱨᱮ ᱱᱚᱣᱟ ᱢᱟᱭᱱᱚᱨᱤᱴᱤ ᱞᱮᱝᱜᱩᱭᱮᱡᱽ ᱩᱨᱫᱩ, ᱛᱮᱞᱜᱩ, ᱵᱟᱝᱜᱟᱞᱤ ᱵᱟᱠᱷᱨᱟ ᱢᱤᱫᱴᱟᱝ ᱵᱮᱵᱚᱥᱛᱷᱟ ᱢᱮᱱᱟᱜᱼᱟ, ᱡᱟᱦᱟᱸ ᱨᱮ 100 ᱠᱷᱚᱱᱟᱜ ᱵᱟᱹᱲᱛᱤ ᱜᱤᱫᱽᱨᱟᱹ ᱠᱚ ᱚᱞᱚᱜ ᱠᱟᱱᱟ᱾ 20+ ᱜᱤᱫᱽᱨᱟᱹ ᱠᱚ ᱚᱞᱚᱜ ᱠᱟᱱᱟ ᱩᱨᱫᱩ, ᱵᱟᱠᱷᱟᱱ ᱫᱚ ᱛᱮᱞᱜᱩ, ᱵᱟᱠᱷᱟᱱ ᱫᱚ ᱵᱟᱝᱜᱟᱞᱤ ᱨᱮ᱾ ᱚᱸᱰᱮ ᱫᱚ ᱢᱤᱫᱴᱟᱝ ᱛᱮᱞᱜᱩ ᱵᱟᱠᱷᱟᱱ ᱵᱟᱝᱜᱟᱞᱤ ᱵᱟᱠᱷᱟᱱ ᱫᱚ ᱩᱨᱫᱩ ᱨᱮᱱ ᱚᱸᱰᱮ ᱢᱤᱫᱴᱟᱝ ᱢᱟᱥᱴᱚᱨ ᱢᱟᱪᱮᱛ ᱮ ᱵᱟᱦᱟᱞᱚᱜ ᱠᱟᱱᱟ᱾ ᱮᱱᱠᱷᱟᱱ ᱫᱚ ᱵᱷᱟᱥᱟ ᱧᱩᱛᱩᱢ ᱛᱮ ᱥᱠᱩᱞ ᱨᱮ ᱠᱤᱪᱷᱩ ᱮᱱᱜᱮᱡᱢᱮᱱᱴ ᱦᱩᱭᱩᱜ ᱠᱟᱱᱟ᱾ ᱟᱫᱚ ᱚᱱᱠᱟᱜᱮ ᱩᱲᱤᱥᱥᱟ ᱨᱮ ᱧᱮᱞ ᱟᱠᱟᱱᱟ, ᱯᱨᱟᱭᱢᱟᱨᱤ, ᱟᱹᱰᱤᱜᱮ ᱟᱢᱫᱟ ᱯᱨᱟᱭᱢᱟᱨᱤ ᱥᱠᱩᱞ ᱢᱮᱱᱟᱜᱼᱟ, ᱠᱚᱢ ᱥᱮ ᱠᱚᱢ ᱩᱲᱤᱥᱥᱟ ᱨᱮ 3000 ᱯᱟᱠᱷᱟᱯᱟᱠᱷᱤ ᱥᱠᱩᱞ ᱩᱰᱩᱠᱚᱜᱼᱟ, ᱡᱟᱦᱟᱸ ᱨᱮ 1% ᱠᱷᱚᱱᱟᱜ ᱵᱟᱹᱲᱛᱤ ᱥᱟᱱᱛᱟᱲᱤ ᱛᱮ ᱨᱚᱲ ᱜᱤᱫᱽᱨᱟᱹ ᱠᱚ ᱚᱞᱚᱜ᱾ ᱮᱱᱠᱷᱟᱱ ᱫᱚ ᱚᱱᱟ ᱡᱟᱦᱟᱸ ᱩᱨᱫᱩ, ᱛᱮᱞᱜᱩ, ᱵᱟᱝᱜᱟᱞᱤ ᱞᱟᱹᱜᱤᱫ ᱡᱟᱦᱟᱸ ᱯᱚᱞᱤᱥᱤ ᱢᱮᱱᱟᱜᱼᱟ ᱢᱟᱭᱱᱚᱨᱤᱴᱤ ᱞᱮᱝᱜᱩᱭᱮᱡᱽ ᱞᱟᱹᱜᱤᱫ, ᱥᱟᱱᱛᱟᱲᱤ ᱦᱚᱸ ᱚᱱᱟ ᱛᱷᱚᱠ ᱨᱮ ᱥᱮᱞᱮᱫ ᱞᱮᱱᱠᱷᱟᱱ ᱫᱚ ᱦᱩᱱᱟᱹᱝ ᱩᱱᱟᱹᱜ ᱥᱠᱩᱞ ᱨᱮ ᱥᱟᱱᱛᱟᱲᱤ ᱢᱟᱪᱮᱫ ᱵᱟᱦᱟᱞ ᱦᱩᱱᱟᱹᱝ ᱦᱩᱭ ᱠᱚᱜᱼᱟ᱾ ᱟᱨ ᱩᱱᱟᱹᱜ ᱦᱚᱲ ᱥᱟᱱᱛᱟᱲᱤ ᱵᱷᱟᱥᱟ ᱧᱩᱛᱩᱢ ᱛᱮ ᱮᱱᱜᱮᱡᱢᱮᱱᱴ ᱠᱚ ᱧᱟᱢ ᱠᱮᱭᱟ, ᱞᱟᱡ ᱠᱚ ᱟᱹᱥᱩᱞ ᱠᱮᱭᱟ᱾ ᱟᱨ ᱤᱱᱟᱹ ᱛᱟᱭᱚᱢ ᱵᱚᱱ ᱦᱤᱡᱩᱜᱼᱟ ᱯᱨᱟᱭᱢᱟᱨᱤ ᱠᱷᱚᱱᱟᱜ ᱢᱟᱫᱽᱫᱷᱚᱢᱤᱠ ᱥᱠᱩᱞ ᱨᱮᱱᱟᱜ ᱡᱟᱦᱟᱸ ᱥᱮᱠᱮᱱᱰᱟᱨᱤ ᱥᱴᱮᱡᱽ, ᱦᱟᱭ ᱥᱠᱩᱞ, ᱱᱤᱛᱟᱜ ᱫᱚ ᱦᱩᱭᱩᱜ ᱠᱟᱱᱟ 9, 10 ᱫᱚ ᱦᱩᱭᱩᱜ ᱠᱟᱱᱟ ᱥᱮᱠᱮᱱᱰᱟᱨᱤ ᱥᱴᱮᱡᱽ ᱩᱲᱤᱥᱥᱟ ᱨᱮ᱾ ᱟᱫᱚ ᱚᱱᱟ ᱥᱠᱩᱞ ᱨᱮᱦᱚᱸ ᱱᱚᱝᱠᱟ ᱢᱮᱱᱟᱜᱼᱟ, ᱵᱷᱟᱥᱟ ᱥᱤᱠᱠᱷᱟ ᱨᱮᱱᱟᱜ ᱵᱮᱵᱚᱥᱛᱷᱟ ᱢᱮᱱᱟᱜᱼᱟ᱾ ᱱᱮᱥᱱᱟᱞ ᱮᱡᱩᱠᱮᱥᱚᱱ ᱯᱚᱞᱤᱥᱤ ᱤᱫᱤ ᱠᱟᱛᱮ ᱛᱷᱨᱤ ᱞᱮᱝᱜᱩᱭᱮᱡᱽ ᱯᱷᱚᱨᱢᱩᱞᱟ, ᱡᱮ ᱦᱟᱭ ᱥᱠᱩᱞ ᱥᱮᱠᱮᱱᱰᱟᱨᱤ ᱞᱮᱵᱮᱞ ᱨᱮᱫᱚ ᱯᱮᱭᱟ ᱵᱷᱟᱥᱟ ᱠᱚ ᱪᱮᱫᱚᱜᱼᱟ compulsory, first language, second language, third language. Odisha ᱨᱮ ᱡᱟᱦᱟᱸ ᱞᱮᱠᱟ ᱢᱮᱱᱟᱜᱼᱟ, ᱯᱷᱟᱥᱴ ᱞᱮᱝᱜᱩᱭᱮᱡᱽ ᱨᱮ ᱩᱲᱤᱭᱟᱹ, ᱩᱨᱫᱩ, ᱛᱮᱞᱜᱩ, ᱵᱟᱝᱜᱟᱞᱤ, ᱦᱤᱱᱫᱤ, ᱟᱞᱴᱟᱨᱱᱮᱴᱤᱵᱷ ᱤᱝᱞᱤᱥ᱾ ᱟᱫᱚ ᱚᱱᱠᱟ ᱜᱮ ᱥᱟᱱᱛᱟᱲᱤ ᱦᱚᱸ ᱚᱱᱟ ᱢᱟᱭᱱᱚᱨᱤᱴᱤ ᱥᱴᱮᱴᱟᱥ ᱮ ᱧᱟᱢ ᱞᱮᱠᱷᱟᱱ ᱫᱚ ᱦᱩᱱᱟᱹᱝ ᱚᱱᱟ ᱯᱷᱟᱥᱴ ᱞᱮᱝᱜᱩᱭᱮᱡᱽ ᱨᱮᱦᱚᱸ ᱥᱟᱱᱛᱟᱲᱤ ᱦᱩᱱᱟᱹᱝ ᱦᱮᱡ ᱫᱟᱲᱮᱭᱟᱜᱼᱟ᱾ ᱚᱱᱟ ᱥᱟᱶᱛᱮ ᱥᱮᱠᱮᱱᱰ ᱞᱮᱝᱜᱩᱭᱮᱡᱽ ᱢᱟ ᱤᱝᱞᱤᱥ ᱛᱟᱦᱮᱱ ᱠᱟᱱᱟ ᱛᱷᱨᱤ ᱞᱮᱝᱜᱩᱭᱮᱡᱽ ᱯᱷᱚᱨᱢᱩᱞᱟ ᱦᱤᱥᱟᱹᱵ ᱛᱮ᱾ ᱛᱷᱟᱨᱰ ᱞᱮᱝᱜᱩᱭᱮᱡᱽ ᱨᱮᱦᱚᱸ ᱠᱤᱪᱷᱩ ᱵᱷᱟᱥᱟ ᱢᱮᱱᱟᱜᱼᱟ, ᱡᱟᱦᱟᱸ ᱞᱮᱠᱟ ᱟᱵᱚ ᱩᱲᱤᱥᱥᱟ ᱨᱮ ᱛᱷᱟᱨᱰ ᱞᱮᱝᱜᱩᱭᱮᱡᱽ ᱜᱨᱩᱯ ᱨᱮ ᱢᱮᱱᱟᱜᱼᱟ ᱩᱲᱤᱭᱟᱹ, ᱥᱚᱝᱥᱠᱨᱤᱛ, ᱦᱤᱱᱫᱤ, ᱱᱚᱣᱟ ᱠᱚ ᱢᱮᱱᱟᱜᱼᱟ᱾ ᱟᱫᱚ ᱚᱱᱠᱟᱜᱮ ᱛᱷᱟᱨᱰ ᱞᱮᱝᱜᱩᱭᱮᱡᱽ ᱨᱮᱦᱚᱸ ᱥᱟᱱᱛᱟᱲᱤ ᱵᱷᱟᱥᱟ ᱦᱮᱡ ᱫᱟᱲᱮᱭᱟᱜᱼᱟ᱾ ᱮᱱᱠᱷᱟᱱ ᱫᱚ ᱡᱟᱦᱟᱸᱭ ᱜᱤᱫᱽᱨᱟᱹ ᱯᱷᱟᱥᱴ ᱞᱮᱝᱜᱩᱭᱮᱡᱽ ᱞᱮᱠᱟᱛᱮ ᱥᱟᱱᱛᱟᱲᱤ ᱫᱚᱦᱚ ᱠᱮᱜᱼᱟᱭ, ᱥᱮᱠᱮᱱᱰ ᱞᱮᱝᱜᱩᱭᱮᱡᱽ ᱢᱟ ᱤᱝᱞᱤᱥ ᱛᱟᱦᱮᱱ ᱛᱟᱭᱟ ᱠᱚᱢᱯᱟᱞᱥᱟᱨᱤ, ᱛᱷᱟᱨᱰ ᱞᱮᱝᱜᱩᱭᱮᱡᱽ ᱡᱚᱠᱷᱟ ᱫᱚ ᱩᱱᱤ ᱧᱮᱞᱟᱭ ᱡᱮ ᱤᱧ ᱩᱲᱤᱥᱥᱟ ᱨᱤᱱᱤᱡ ᱠᱟᱹᱱᱟᱹᱧ, ᱩᱲᱤᱭᱟᱹ ᱵᱷᱟᱥᱟ ᱦᱚᱸ ᱪᱮᱫᱚᱜ ᱨᱮᱱᱟᱜ ᱞᱟᱹᱠᱛᱤ ᱢᱮᱱᱟᱜᱼᱟ, ᱡᱮ ᱛᱷᱟᱨᱰ ᱞᱮᱝᱜᱩᱭᱮᱡᱽ ᱨᱮ ᱡᱮᱦᱮᱛᱩ ᱩᱲᱤᱭᱟᱹ ᱢᱮᱱᱟᱜᱼᱟ, ᱛᱷᱟᱨᱰ ᱞᱮᱝᱜᱩᱭᱮᱡᱽ ᱫᱚ ᱩᱲᱤᱭᱟᱹᱧ ᱫᱚᱦᱚᱭᱟ᱾ ᱟᱨ ᱡᱟᱦᱟᱸᱭ ᱡᱩᱫᱤ ᱯᱷᱟᱥᱴ ᱞᱮᱝᱜᱩᱭᱮᱡᱽ ᱥᱟᱱᱛᱟᱲ ᱜᱤᱫᱽᱨᱟᱹ ᱢᱤᱫᱴᱟᱝ ᱮ ᱫᱚᱦᱚ ᱠᱮᱜᱼᱟ ᱩᱲᱤᱭᱟᱹ, ᱥᱮᱠᱮᱱᱰ ᱞᱮᱝᱜᱩᱭᱮᱡᱽ ᱢᱟ ᱤᱝᱞᱤᱥ, ᱛᱷᱟᱨᱰ ᱞᱮᱝᱜᱩᱭᱮᱡᱽ ᱨᱮ ᱩᱱᱤ ᱢᱮᱱᱟ ᱥᱟᱱᱛᱟᱲᱤ ᱢᱮᱱᱟᱜᱼᱟ, ᱛᱷᱟᱨᱰ ᱞᱮᱝᱜᱩᱭᱮᱡᱽ ᱨᱮ ᱥᱟᱱᱛᱟᱲᱤ ᱞᱮᱝᱜᱩᱭᱮᱡᱽ ᱯᱮᱯᱟᱨ ᱤᱧ ᱫᱚᱦᱚᱭᱟ᱾ ᱱᱚᱜᱼᱚᱭ ᱱᱚᱝᱠᱟ ᱵᱷᱟᱥᱟ ᱥᱤᱠᱠᱷᱟ ᱢᱮᱱᱟᱜᱼᱟ᱾ ᱮᱱᱠᱷᱟᱱ ᱫᱚ ᱦᱟᱭ ᱥᱠᱩᱞ ᱞᱮᱵᱮᱞ ᱨᱮᱦᱚᱸ ᱟᱹᱰᱤ ᱟᱢᱫᱟ ᱥᱠᱩᱞ ᱨᱮ ᱚᱱᱠᱟᱜᱮ ᱥᱟᱱᱛᱟᱲᱤ ᱯᱳᱥᱴ ᱦᱩᱱᱟᱹᱝ ᱦᱩᱭ ᱠᱚᱜᱼᱟ, ᱠᱤᱪᱷᱩ ᱥᱟᱱᱛᱟᱲᱤ ᱴᱤᱪᱟᱨ ᱠᱚ ᱵᱟᱦᱟᱞ ᱠᱚᱜᱼᱟ᱾ ᱪᱟᱹᱠᱨᱤ ᱧᱟᱢ ᱥᱟᱶ ᱥᱟᱶᱛᱮ ᱚᱸᱰᱮ ᱢᱟᱥᱴᱚᱨ ᱨᱮᱱᱟᱜ ᱥᱩᱵᱤᱫᱷᱟ ᱦᱩᱭ ᱞᱮᱱᱠᱷᱟᱱ ᱫᱚ ᱜᱤᱫᱽᱨᱟᱹ ᱦᱚᱸ ᱚᱞᱚᱜ ᱨᱮᱱᱟᱜ ᱨᱟᱹᱥᱠᱟᱹ ᱦᱩᱱᱟᱹᱝ ᱦᱮᱡ ᱠᱚᱜᱼᱟ ᱡᱮ ᱵᱟᱝᱟ ᱢᱟᱥᱴᱚᱨ ᱢᱮᱱᱟᱜ ᱠᱚᱣᱟ, ᱚᱱᱟ ᱥᱟᱱᱛᱟᱲᱤ ᱵᱷᱟᱥᱟ ᱯᱷᱟᱥᱴ ᱞᱮᱝᱜᱩᱭᱮᱡᱽ ᱦᱩᱭᱩᱜ, ᱛᱷᱟᱨᱰ ᱞᱮᱝᱜᱩᱭᱮᱡᱽ ᱦᱩᱭᱩᱜ ᱤᱧ ᱤᱫᱤᱭᱟ᱾ ᱟᱫᱚ ᱚᱱᱟ ᱯᱷᱚᱨᱢᱩᱞᱟ ᱛᱮᱜᱮ ᱟᱨᱦᱚᱸ ᱦᱟᱭᱟᱨ ᱥᱮᱠᱮᱱᱰᱟᱨᱤ ᱨᱮ ᱡᱟᱦᱟᱸ ᱱᱟᱦᱟᱜ +2, ᱚᱸᱰᱮ ᱦᱚᱸ ᱚᱱᱠᱟᱜᱮ MIL ᱱᱟᱦᱟᱜ ᱡᱟᱦᱟᱸ ᱢᱮᱱᱟᱜᱼᱟ, ᱡᱚᱛᱚ ᱜᱮᱵᱚᱱ ᱯᱟᱲᱦᱟᱣ ᱟᱠᱟᱱᱟ ᱵᱚᱱ, ᱵᱟᱲᱟᱭ ᱟᱠᱟᱫᱼᱟ, MIL ᱛᱷᱚᱠ ᱨᱮ ᱚᱱᱠᱟᱜᱮ ᱚᱸᱰᱮ ᱦᱚᱸ ᱢᱮᱱᱟᱜᱼᱟ, ᱚᱱᱟ ᱩᱲᱤᱭᱟᱹ, ᱤᱝᱞᱤᱥ, ᱦᱤᱱᱫᱤ, ᱩᱨᱫᱩ, ᱛᱮᱞᱜᱩ, ᱵᱟᱝᱜᱟᱞᱤ, ᱱᱚᱣᱟ ᱠᱚᱜᱮ ᱢᱮᱱᱟᱜᱼᱟ᱾ ᱟᱫᱚ ᱚᱸᱰᱮ ᱦᱚᱸ ᱟᱵᱚ ᱢᱟᱭᱱᱚᱨᱤᱴᱤ ᱥᱴᱮᱴᱟᱥ ᱮ ᱧᱟᱢ ᱞᱮᱠᱷᱟᱱ ᱚᱱᱠᱟᱜᱮ ᱠᱚᱞᱮᱡᱽ ᱞᱮᱵᱮᱞ ᱨᱮᱦᱚᱸ ᱦᱩᱱᱟᱹᱝ ᱟᱵᱚ ᱚᱱᱟ ᱞᱮᱝᱜᱩᱭᱮᱡᱽ ᱯᱮᱯᱟᱨ ᱚᱸᱰᱮ ᱛᱟᱦᱮᱸ ᱫᱟᱲᱮᱭᱟᱜᱼᱟ, ᱥᱟᱶᱛᱮ ᱚᱸᱰᱮ ᱡᱟᱦᱟᱱᱟᱜ ᱚᱯᱥᱚᱱᱟᱞ ᱛᱟᱦᱮᱱ ᱠᱟᱱᱟ ᱥᱮ ᱤᱞᱮᱠᱴᱤᱵᱷ ᱯᱮᱯᱟᱨ ᱛᱟᱦᱮᱱ ᱠᱟᱱᱟ, ᱚᱸᱰᱮ ᱦᱚᱸ ᱚᱱᱟ ᱦᱩᱭ ᱫᱟᱲᱮᱭᱟᱜᱼᱟ ᱟᱨ ᱚᱸᱰᱮ ᱦᱚᱸ ᱞᱮᱠᱪᱟᱨ ᱠᱚ ᱯᱳᱥᱴᱤᱝ ᱦᱩᱭ ᱫᱟᱲᱮᱭᱟᱜᱼᱟ᱾ ᱚᱱᱠᱟᱜᱮ ᱟᱫᱚ ᱱᱤᱛᱚᱜ ᱟᱵᱚ ᱡᱩᱫᱤ ᱵᱚᱱ ᱧᱮᱞᱟ, ᱯᱨᱟᱭᱢᱟᱨᱤ ᱠᱷᱚᱱᱟᱜ ᱵᱤᱥᱥᱚᱵᱤᱫᱽᱫᱟᱞᱚᱭ ᱫᱷᱟᱹᱵᱤᱡ, ᱮᱱᱠᱷᱟᱱ ᱟᱹᱰᱤ ᱟᱢᱫᱟ ᱱᱚᱰᱮ ᱥᱟᱱᱛᱟᱲᱤ ᱵᱷᱟᱥᱟ ᱧᱩᱛᱩᱢ ᱛᱮ ᱮᱱᱜᱮᱡᱽᱢᱮᱱᱴ ᱨᱮᱱᱟᱜ ᱥᱩᱵᱤᱫᱷᱟ ᱦᱩᱱᱟᱹᱝ ᱦᱩᱭ ᱠᱚᱜᱼᱟ, ᱯᱷᱮᱥᱤᱞᱤᱴᱤ ᱦᱩᱱᱟᱹᱝ ᱧᱟᱢ ᱠᱚᱜᱼᱟ, ᱮᱱᱜᱮᱡᱽᱢᱮᱱᱴ ᱯᱷᱮᱥᱤᱞᱤᱴᱤ᱾ ᱟᱫᱚ ᱚᱱᱟ ᱠᱚᱜᱮ ᱱᱚᱜᱼᱚ ᱱᱚᱣᱟ ᱞᱮᱠᱟᱱᱟᱜ ᱥᱩᱵᱤᱫᱷᱟ ᱱᱤᱛᱚᱜ ᱫᱷᱟᱹᱨᱤᱡ ᱟᱵᱚ ᱛᱟᱺᱜᱤ ᱢᱮᱱᱟᱜ ᱵᱟᱵᱚᱱ ᱧᱟᱢ ᱟᱠᱟᱫᱼᱟ᱾ ᱟᱫᱚ ᱟᱵᱚ ᱞᱮᱠᱟᱱ ᱠᱚ ᱡᱟᱦᱟᱸᱭ ᱥᱟᱫᱷᱟᱨᱚᱱ ᱦᱚᱲ ᱟᱹᱛᱩ ᱫᱤᱥᱚᱢ ᱨᱮ ᱢᱮᱱᱟᱜ ᱠᱚᱣᱟ, ᱩᱱᱠᱩ ᱢᱟ ᱩᱱᱟᱹᱜ ᱟᱹᱱ ᱟᱹᱨᱤ ᱚᱠᱟ ᱴᱷᱟᱶ ᱨᱮ ᱚᱠᱟ ᱞᱮᱠᱟ ᱢᱮᱱᱟᱜᱼᱟ, ᱩᱱᱠᱩ ᱵᱟᱠᱚ ᱵᱟᱰᱟᱭ ᱫᱟᱲᱮᱭᱟᱜᱼᱟ᱾ ᱟᱫᱚ ᱟᱵᱚ ᱚᱞᱚᱜ ᱯᱟᱲᱦᱟᱣ ᱦᱚᱲ ᱡᱟᱹᱥᱛᱤ ᱠᱟᱭᱛᱮ ᱡᱟᱦᱟᱸᱭ ᱠᱚᱵᱚᱱ ᱪᱟᱹᱠᱨᱤ ᱵᱟᱹᱠᱨᱤ ᱟᱠᱟᱫᱼᱟ, ᱩᱱᱠᱩ ᱫᱚ ᱵᱩᱫᱽᱫᱷᱤ ᱜᱮᱭᱟᱱ ᱛᱮ ᱪᱮ ᱟᱹᱱ ᱟᱹᱨᱤ ᱵᱟᱲᱟᱭ ᱛᱮ ᱟᱠᱚ ᱠᱷᱚᱱᱟᱜ ᱡᱟᱹᱥᱛᱤ ᱢᱮᱱᱟᱜ ᱵᱚᱱᱟ᱾ ᱟᱫᱚ ᱟᱵᱚᱣᱟᱜ ᱠᱩᱨᱩᱢᱩᱴᱩ ᱛᱮ ᱵᱚᱱ ᱠᱩᱨᱩᱢᱩᱴᱩᱭ ᱠᱷᱟᱱ ᱱᱚᱣᱟ ᱥᱚᱨᱠᱟᱨ ᱥᱟᱶ ᱚᱠᱟ ᱞᱮᱠᱟᱛᱮ ᱱᱚᱣᱟ ᱠᱟᱹᱢᱤ ᱵᱚᱱ ᱜᱟᱱ ᱦᱚᱪᱚ ᱫᱟᱲᱮᱭᱟᱜᱼᱟ, ᱮᱱᱠᱷᱟᱱ ᱫᱚ ᱟᱵᱚ ᱨᱤᱱ ᱟᱹᱰᱤ ᱟᱢᱫᱟ ᱦᱚᱲ ᱯᱷᱟᱭᱫᱟ ᱧᱟᱢ ᱥᱟᱶ ᱥᱟᱶᱛᱮ ᱟᱵᱚᱨᱮᱱ ᱜᱤᱫᱽᱨᱟᱹ ᱯᱤᱫᱽᱨᱟᱹ ᱠᱚᱦᱚᱸ ᱚᱱᱟ ᱨᱮᱱᱟᱜ ᱦᱩᱱᱟᱹᱝ ᱯᱷᱟᱭᱫᱟ ᱠᱚ ᱦᱟᱛᱟᱣ ᱫᱟᱲᱮᱭᱟᱜᱼᱟ᱾ ᱟᱨ ᱟᱵᱚᱣᱟᱜ ᱡᱟᱦᱟᱸ ᱨᱚᱲ ᱥᱮ ᱵᱷᱟᱥᱟ ᱥᱮ ᱥᱟᱦᱤᱛᱭᱚ, ᱱᱚᱣᱟ ᱦᱚᱸ ᱡᱤᱣᱤᱫ ᱛᱟᱦᱮᱸ ᱠᱚᱜᱼᱟ, ᱡᱤᱭᱟᱹᱲ ᱠᱚᱜᱼᱟ, ᱠᱮᱴᱮᱡ ᱠᱚᱜᱼᱟ ᱱᱚᱣᱟ ᱳᱰᱤᱥᱟ ᱨᱮ, ᱥᱟᱶᱛᱮ ᱱᱚᱣᱟ ᱫᱷᱟᱹᱨᱛᱤ ᱨᱮ ᱱᱚᱣᱟ ᱠᱮᱴᱮᱡᱚᱜᱼᱟ᱾ ᱟᱫᱚ ᱚᱱᱟ ᱞᱮᱠᱟᱱᱟᱜ ᱴᱷᱟᱶ ᱨᱮ ᱛᱮᱦᱮᱧ ᱢᱮᱱᱟ, ᱢᱩᱪᱟᱹᱫ ᱨᱮᱱᱟᱜ ᱢᱤᱫᱴᱟᱝ ᱯᱚᱭᱮᱱᱴ ᱤᱧ ᱫᱚᱦᱚ ᱞᱮᱫᱼᱟ ᱡᱮ ᱚᱞᱪᱤᱠᱤ ᱟᱨ ᱥᱟᱱᱛᱟᱲᱤ ᱵᱷᱟᱥᱟ ᱦᱟᱨᱟ ᱵᱩᱨᱩ ᱥᱮ ᱩᱛᱱᱟᱹᱣ ᱞᱟᱹᱜᱤᱫ ᱛᱮ ᱛᱮᱦᱮᱧ ᱥᱤᱠᱠᱷᱤᱛ ᱦᱚᱲᱟᱜ ᱪᱮᱫ ᱠᱚ ᱠᱟᱹᱢᱤ ᱦᱩᱭ ᱫᱟᱲᱮᱭᱟᱜᱼᱟ᱾ ᱢᱤᱫᱴᱟᱝ ᱥᱟᱱᱛᱟᱲᱤ ᱵᱷᱟᱥᱟ ᱨᱮᱱᱟᱜ ᱠᱟᱛᱷᱟ ᱱᱤᱛᱚᱜ ᱵᱚᱱ ᱪᱟᱨᱪᱟᱭᱮᱫᱼᱟ, ᱛᱚ ᱥᱟᱱᱛᱟᱲᱤ ᱵᱷᱟᱥᱟ ᱨᱮᱱᱟᱜ ᱠᱟᱛᱷᱟ ᱜᱤᱧ ᱢᱮᱱᱟ ᱡᱮ ᱟᱵᱚ ᱠᱚ ᱡᱩᱫᱤ ᱥᱟᱱᱛᱟᱲᱤ ᱵᱷᱟᱥᱟ ᱛᱮᱦᱮᱧ ᱜᱩᱡᱩᱜᱼᱟ, ᱮᱱᱠᱷᱟᱱ ᱚᱱᱟ ᱜᱩᱡᱩᱜ ᱫᱚ ᱮᱦᱚᱵᱚᱜᱼᱟ ᱟᱵᱚ ᱞᱮᱠᱟᱱ ᱦᱚᱲ ᱴᱷᱮᱱ ᱠᱷᱚᱱ᱾ ᱪᱮᱫᱟᱜ ᱟᱵᱚ ᱟᱹᱛᱩ ᱫᱤᱥᱚᱢ ᱠᱷᱚᱱᱟᱜ ᱥᱟᱺᱜᱤᱧ ᱨᱮᱵᱚᱱ ᱛᱟᱦᱮᱱ ᱠᱟᱱᱟ? ᱟᱵᱚᱨᱮᱱ ᱜᱤᱫᱟᱹᱨ ᱯᱤᱫᱟᱹᱨ ᱠᱚ ᱥᱟᱱᱛᱟᱲᱤ ᱨᱚᱲ ᱦᱚᱭᱛᱳ ᱟᱸᱡᱚᱢ ᱞᱟᱹᱜᱤᱫ ᱫᱟᱣ ᱦᱚᱸ ᱵᱟᱠᱚ ᱧᱟᱢ ᱫᱟᱲᱮᱭᱟᱜ ᱠᱟᱱᱟ᱾ ᱛᱤᱱᱟᱹᱜ ᱜᱟᱱ ᱫᱚ ᱱᱚᱝᱠᱟᱱᱟᱜ ᱴᱷᱟᱶ ᱨᱮᱦᱚᱸ ᱢᱮᱱᱟᱜ ᱟᱠᱟᱫ ᱵᱚᱱᱟ᱾ ᱮᱱᱠᱷᱟᱱ ᱫᱚ ᱛᱮᱦᱮᱧ ᱟᱵᱚᱭᱤᱡ ᱜᱤᱫᱽᱨᱟᱹ ᱥᱟᱱᱛᱟᱲᱤ ᱨᱚᱲ ᱵᱟᱭ ᱪᱮᱫ ᱞᱮᱠᱷᱟᱱ, ᱩᱱᱤ ᱴᱷᱮᱱ ᱠᱷᱚᱱᱟᱜ ᱚᱱᱟ ᱥᱟᱱᱛᱟᱲᱤ ᱨᱚᱲ ᱥᱮ ᱵᱷᱟᱥᱟ ᱫᱚ ᱢᱩᱪᱟᱹᱫᱚᱜᱼᱟ᱾ ᱚᱱᱠᱟᱜᱮ ᱚᱱᱠᱟᱱ ᱦᱚᱲ ᱵᱚᱱ ᱥᱟᱸᱜᱮ ᱞᱮᱱᱠᱷᱟᱱ ᱚᱱᱟ ᱢᱩᱪᱟᱹᱫᱚᱜᱼᱟ᱾ ᱟᱫᱚ ᱚᱱᱟᱛᱮ ᱡᱚᱛᱚ ᱦᱚᱲ ᱴᱷᱮᱱ ᱜᱮ ᱱᱚᱣᱟ ᱯᱮᱱᱰᱟᱞ ᱢᱟᱫᱽᱫᱷᱚᱢ ᱛᱮ ᱥᱮ ᱛᱮᱦᱮᱧᱟᱜ ᱱᱚᱣᱟ ᱜᱟᱯᱟᱞᱢᱟᱨᱟᱣ ᱦᱚᱛᱮᱛᱮ ᱡᱚᱛᱚ ᱠᱚᱴᱷᱮᱱ ᱜᱮ ᱤᱧ ᱯᱟᱥᱴᱟ ᱠᱷᱚᱱ ᱱᱮᱦᱚᱨᱤᱧ ᱫᱚᱦᱚᱭᱟ ᱡᱮ ᱱᱚᱝᱠᱟ ᱜᱮ ᱟᱹᱛᱩ ᱫᱤᱥᱚᱢ ᱠᱷᱚᱱᱟᱜ ᱡᱟᱦᱟᱸᱭ ᱜᱮ ᱥᱟᱦᱟ ᱨᱮᱵᱚᱱ ᱛᱟᱦᱮᱱ ᱠᱟᱱᱟ, ᱟᱹᱛᱩ ᱫᱤᱥᱚᱢ ᱨᱮᱱ ᱦᱚᱲ ᱥᱟᱞᱟᱜ ᱟᱵᱚᱨᱮᱱ ᱜᱤᱫᱽᱨᱟᱹ ᱯᱤᱫᱽᱨᱟᱹ ᱚᱱᱠᱟ ᱦᱮᱞᱢᱮᱞ ᱵᱟᱝ ᱦᱩᱭ ᱫᱟᱲᱮᱭᱟᱜ ᱠᱟᱱᱟ᱾ ᱟᱫᱚ ᱠᱚᱢ ᱥᱮ ᱠᱚᱢ ᱟᱵᱚ ᱡᱩᱫᱤ ᱛᱮᱦᱮᱧ ᱚᱞᱪᱤᱠᱤ ᱚᱞᱚᱜ ᱵᱚᱱ ᱪᱮᱫ ᱦᱚᱪᱚ ᱠᱚᱣᱟ, ᱮᱱᱠᱷᱟᱱ ᱫᱚ ᱚᱱᱟ ᱚᱞᱪᱤᱠᱤ ᱛᱮ ᱚᱞ ᱟᱠᱟᱱ ᱯᱚᱛᱚᱵ ᱠᱚ ᱯᱟᱲᱦᱟᱣ ᱫᱟᱲᱮᱭᱟᱜᱼᱟ᱾ ᱟᱨ ᱚᱞᱪᱤᱠᱤ ᱛᱮ ᱚᱞ ᱟᱠᱟᱱ ᱯᱚᱛᱚᱵ ᱠᱚ ᱯᱟᱲᱦᱟᱣ ᱞᱮᱠᱷᱟᱱ ᱛᱮᱦᱮᱧ ᱥᱟᱱᱛᱟᱲᱟᱜ ᱠᱟᱛᱷᱟ ᱩᱱᱠᱩ ᱠᱚ ᱵᱟᱰᱟᱭ ᱫᱟᱲᱮᱭᱟᱜᱼᱟ, ᱞᱟᱠᱪᱟᱨ ᱠᱚ ᱵᱟᱰᱟᱭ ᱫᱟᱲᱮᱭᱟᱜᱼᱟ, ᱥᱮᱨᱮᱧ ᱠᱚ ᱵᱟᱰᱟᱭ ᱫᱟᱲᱮᱭᱟᱜᱼᱟ᱾ ᱟᱨᱦᱚᱸ ᱡᱟᱦᱟᱸ ᱜᱮ ᱚᱱᱠᱟ ᱜᱮ ᱥᱟᱱᱛᱟᱲᱟᱜ ᱞᱟᱠᱪᱟᱨ ᱨᱮ ᱪᱮ ᱥᱟᱶᱛᱟ ᱨᱮᱱᱟᱜ ᱨᱟᱭᱨᱤᱛ ᱨᱮ ᱵᱷᱟᱹᱜᱤ ᱵᱷᱟᱹᱜᱤ ᱡᱤᱱᱤᱥ ᱢᱮᱱᱟᱜᱼᱟ, ᱚᱱᱟ ᱠᱚ ᱵᱟᱰᱟᱭ ᱫᱟᱲᱮᱭᱟᱜᱼᱟ ᱟᱨ ᱜᱚᱨᱚᱵᱽ ᱠᱚ ᱟᱴᱠᱟᱨᱟ ᱟᱨ ᱚᱱᱟ ᱡᱤᱣᱤᱫ ᱫᱚᱦᱚ ᱞᱟᱹᱜᱤᱫ ᱠᱩᱨᱩᱢᱩᱴᱩᱭ ᱞᱟᱹᱜᱤᱫ ᱛᱮ ᱟᱠᱚᱣᱟᱜ ᱢᱚᱱᱮᱨᱮ ᱨᱟᱹᱥᱠᱟᱹ ᱯᱚᱴᱠᱚᱡ ᱠᱚᱜᱼᱟ᱾ ᱟᱫᱚ ᱚᱱᱟᱛᱮ ᱟᱵᱚ ᱥᱟᱱᱛᱟᱲ ᱨᱚᱲ ᱪᱮᱫᱚᱜ ᱞᱟᱹᱜᱤᱫ ᱫᱤᱱ ᱟᱹᱛᱩ ᱥᱮᱱᱚᱜ ᱵᱟᱭ ᱞᱟᱹᱠᱛᱤᱜᱼᱟ, ᱥᱮ ᱟᱹᱛᱩ ᱨᱮ ᱛᱟᱦᱮᱱ ᱫᱚ ᱵᱟᱝ ᱞᱟᱹᱠᱛᱤᱜ ᱠᱟᱱᱟ᱾ ᱟᱵᱚ ᱡᱟᱦᱟᱸᱭ ᱜᱮ ᱡᱟᱦᱟᱸ ᱨᱮ ᱢᱮᱱᱟᱜ ᱵᱚᱱᱟ, ᱠᱚᱴᱚᱠ ᱮᱱ, ᱵᱷᱩᱵᱚᱱᱮᱥᱚᱨ ᱮᱱ, ᱪᱮᱱᱱᱟᱭ ᱮᱱ, ᱵᱤᱥᱟᱠᱷᱟᱯᱟᱴᱱᱟ ᱮᱱ, ᱠᱚᱢ ᱥᱮ ᱠᱚᱢ ᱟᱵᱚᱨᱮᱱ ᱜᱤᱫᱟᱹᱨ ᱯᱤᱫᱟᱹᱨ ᱠᱚ ᱚᱞᱪᱤᱠᱤ ᱚᱞᱚᱜ ᱵᱚᱱ ᱪᱮᱫ ᱦᱚᱪᱚ ᱞᱮᱠᱚ ᱠᱷᱟᱱ, ᱯᱚᱛᱚᱵ ᱧᱟᱢᱚᱜ ᱠᱟᱱᱟ, ᱚᱱᱟ ᱯᱚᱛᱚᱵ ᱤᱫᱤ ᱠᱟᱛᱮ ᱵᱚᱱ ᱯᱟᱲᱦᱟᱣ ᱦᱚᱪᱚ ᱠᱚᱣᱟ᱾ ᱯᱟᱲᱦᱟᱣ ᱞᱮᱠᱷᱟᱱ ᱫᱚᱠᱚ ᱩᱱᱠᱩ ᱚᱱᱟ ᱟᱵᱚ ᱥᱟᱱᱛᱟᱲᱟᱜ ᱠᱟᱛᱷᱟ ᱠᱚ ᱵᱟᱰᱟᱭ ᱫᱟᱲᱮᱭᱟᱜᱼᱟ᱾ ᱥᱟᱱᱛᱟᱲᱟᱜ ᱠᱟᱛᱷᱟ ᱠᱚ ᱵᱟᱰᱟᱭ ᱞᱮᱠᱷᱟᱱ ᱫᱚ ᱢᱤᱫᱴᱟᱝ ᱡᱟᱦᱟᱱᱟᱜ ᱡᱟᱹᱛᱤᱭᱟᱹᱨᱤ ᱩᱭᱦᱟᱹᱨ ᱢᱤᱫᱴᱟᱝ ᱦᱤᱡᱩᱜᱼᱟ, ᱚᱱᱟ ᱦᱮᱡ ᱠᱚᱜᱼᱟ ᱟᱨ ᱟᱵᱚᱣᱟᱜ ᱚᱱᱟ ᱵᱷᱟᱥᱟ ᱡᱤᱣᱤᱫ ᱫᱚᱦᱚ ᱦᱩᱭ ᱫᱟᱲᱮᱭᱟᱜᱼᱟ᱾ ᱟᱨ ᱟᱵᱚ ᱛᱟᱞᱟᱨᱮ ᱚᱱᱠᱟᱜᱮ ᱛᱮᱦᱮᱧ ᱟᱵᱚᱨᱮᱱ ᱜᱤᱫᱟᱹᱨ ᱯᱤᱫᱟᱹᱨ ᱠᱚ ᱪᱮᱫᱟ, ᱵᱮᱝᱜᱚᱞ ᱨᱮᱱ ᱜᱤᱫᱟᱹᱨ ᱯᱤᱫᱟᱹᱨ ᱦᱚᱸ ᱚᱱᱠᱟᱜᱮ ᱪᱟᱹᱠᱨᱤᱭᱟᱹ ᱜᱤᱫᱟᱹᱨ ᱯᱤᱫᱟᱹᱨ ᱠᱚ ᱪᱮᱫᱟ, ᱡᱷᱟᱲᱠᱷᱚᱸᱰ ᱨᱮᱱ ᱠᱚ ᱪᱮᱫᱟ, ᱟᱥᱟᱢ ᱨᱮᱱ ᱠᱚ ᱪᱮᱫᱟ, ᱪᱮ ᱱᱤᱛᱚᱜ ᱟᱵᱚ ᱵᱟᱝᱞᱟᱫᱮᱥ ᱨᱮᱦᱚᱸ ᱟᱵᱚᱨᱮᱱ ᱦᱚᱲ ᱢᱮᱱᱟᱜ ᱠᱚᱣᱟ᱾ ᱡᱮᱦᱳ 5-6 ᱥᱮᱨᱢᱟ ᱞᱟᱦᱟᱨᱮ ᱵᱟᱝᱞᱟᱫᱮᱥ ᱨᱮᱱ ᱦᱚᱲ ᱱᱚᱰᱮ ᱟᱹᱜᱩ ᱦᱩᱭ ᱞᱮᱱᱟ᱾ ᱟᱵᱚ ᱱᱟᱦᱟᱜ ᱱᱚᱰᱮ ᱱᱤᱛᱚᱜ ᱢᱮᱱᱟᱜ ᱠᱤᱱ ᱜᱮᱭᱟ ᱰᱚᱠᱴᱚᱨ ᱟᱨ ᱥᱤ ᱢᱩᱨᱢᱩ᱾ ᱟᱞᱮ ᱫᱚ ᱦᱚᱲ ᱠᱟᱱᱟᱞᱮ, ᱱᱩᱠᱤᱱ ᱦᱚᱸᱠᱤᱱ ᱵᱟᱲᱟᱭ ᱜᱮᱭᱟ᱾ ᱡᱮᱦᱳ ᱟᱞᱮ ᱠᱚᱣᱟᱜ ᱠᱩᱨᱩᱢᱩᱴᱩ ᱛᱮ ᱚᱸᱰᱮ ᱟᱹᱜᱩ ᱦᱩᱭ ᱞᱮᱱᱟ ᱟᱨ ᱚᱸᱰᱮ ᱞᱮ ᱵᱟᱲᱟᱭ ᱠᱮᱜᱼᱟ ᱡᱮ ᱡᱮᱦᱳ ᱵᱟᱝᱞᱟᱫᱮᱥ ᱨᱮᱦᱚᱸ ᱟᱵᱚ ᱞᱮᱠᱟᱜᱮ ᱥᱟᱱᱛᱟᱲ ᱢᱮᱱᱟᱜ ᱠᱚᱣᱟ, ᱟᱵᱚ ᱞᱮᱠᱟ ᱜᱮᱠᱚ ᱨᱚᱲ ᱠᱟᱱᱟ, ᱩᱱᱠᱩ ᱦᱚᱸ ᱱᱚᱝᱠᱟ ᱜᱮ ᱚᱞ ᱪᱤᱠᱤ ᱪᱮᱫᱚᱜ ᱠᱚ ᱦᱮᱡ ᱞᱮᱱᱟ᱾ ᱢᱤᱫ ᱦᱟᱯᱛᱟ ᱚᱸᱰᱮ ᱞᱮ ᱪᱮᱫ ᱟᱫ ᱠᱚᱣᱟ᱾ ᱟᱫᱚ ᱚᱸᱰᱮᱱ ᱠᱚ ᱦᱚᱲ ᱥᱟᱞᱟᱜ ᱛᱮᱦᱮᱧ ᱧᱟᱯᱟᱢ ᱦᱩᱭ ᱫᱟᱲᱮᱭᱟᱫᱼᱟ ᱡᱮ ᱠᱮᱵᱚᱞ ᱚᱱᱟ ᱚᱞᱪᱤᱠᱤ ᱠᱷᱟᱹᱛᱤᱨ ᱜᱮ ᱵᱟᱝᱞᱟᱫᱮᱥ ᱦᱚᱲ ᱥᱟᱞᱟᱜ ᱧᱟᱯᱟᱢ ᱦᱩᱭᱱᱟ᱾ ᱱᱮᱯᱟᱞ ᱨᱮᱱ ᱦᱚᱲ ᱦᱚᱸ ᱠᱚ ᱦᱮᱡᱼᱟ, ᱩᱱ ᱡᱚᱠᱷᱟ ᱫᱚ ᱵᱟᱝᱟ, ᱛᱟᱭᱚᱢ ᱛᱮᱠᱚ ᱦᱮᱡᱼᱟ᱾ ᱡᱟᱭᱦᱳᱠ, ᱯᱮᱭᱟ ᱫᱤᱥᱚᱢ ᱨᱮᱱ ᱦᱚᱲ ᱥᱟᱞᱟᱜ ᱟᱞᱮ ᱞᱮ ᱧᱟᱯᱟᱢ ᱮᱱᱟ ᱠᱮᱵᱚᱞ ᱚᱞᱪᱤᱠᱤ ᱠᱷᱟᱹᱛᱤᱨ ᱛᱮ᱾ ᱫᱷᱟᱹᱨᱛᱤ ᱡᱟᱠᱟᱛ ᱨᱮᱱ ᱥᱟᱱᱛᱟᱲ ᱵᱚᱱ ᱢᱤᱫ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱟᱫᱚ ᱚᱱᱟᱛᱮ ᱡᱚᱛᱚ ᱤᱝᱞᱤᱥ ᱦᱚᱸᱵᱚᱱ ᱪᱮᱫ ᱜᱮᱭᱟ, ᱦᱤᱱᱫᱤ ᱦᱚᱸᱵᱚᱱ ᱪᱮᱫ ᱜᱮᱭᱟ, ᱩᱨᱫᱩ, ᱛᱮᱞᱜᱩ, ᱵᱟᱝᱜᱟᱞᱤ, ᱡᱟᱦᱟᱸ ᱜᱮ ᱢᱮᱱᱟᱜᱼᱟ ᱫᱷᱟᱹᱨᱛᱤ ᱨᱮ, ᱡᱟᱦᱟᱸᱭ ᱡᱟᱦᱟᱸ ᱛᱤᱱᱟᱹᱜ ᱮ ᱪᱮᱫ ᱫᱟᱲᱮᱭᱟᱜᱼᱟ, ᱪᱮᱫᱟᱵᱚᱱ, ᱢᱟᱱᱟ ᱫᱚ ᱵᱟᱝ ᱠᱟᱱᱟ, ᱟᱹᱰᱤ ᱡᱳᱨ ᱵᱚᱱ ᱪᱮᱫ ᱢᱟ᱾ ᱟᱫᱚ ᱚᱱᱟ ᱥᱟᱶᱛᱮ ᱟᱵᱚ ᱡᱟᱱᱟᱢ ᱨᱚᱲ ᱨᱮᱱᱟᱜ ᱡᱟᱦᱟᱸ ᱵᱷᱟᱥᱟ ᱨᱮᱱᱟᱜ ᱚᱞ, ᱚᱞᱪᱤᱠᱤ, ᱚᱱᱟ ᱦᱚᱸᱵᱚᱱ ᱪᱮᱫ ᱞᱮᱠᱷᱟᱱ ᱫᱚ ᱟᱵᱚᱣᱟᱜ ᱩᱯᱨᱩᱢ ᱱᱚᱣᱟ ᱫᱷᱟᱹᱨᱛᱤ ᱨᱮ ᱡᱟᱭᱡᱩᱜᱽ ᱡᱤᱭᱟᱹᱲ ᱵᱚᱱ ᱫᱚᱦᱚ ᱫᱟᱲᱮᱭᱟᱜᱼᱟ᱾ ᱟᱫᱚ ᱱᱤᱱᱟᱹᱜ ᱜᱮ ᱱᱚᱣᱟ ᱣᱮᱵ ᱥᱮᱢᱤᱱᱟᱨ ᱦᱚᱛᱮᱛᱮ ᱫᱤᱥᱚᱢ ᱦᱚᱲ ᱴᱷᱮᱱ ᱫᱚ ᱤᱱᱟᱹᱜ ᱜᱮ ᱵᱟᱨᱛᱟ ᱪᱮ ᱥᱚᱱᱫᱮᱥ ᱛᱟᱦᱮᱱ ᱠᱟᱱᱟ᱾ ᱟᱨ ᱚᱠᱛᱚ ᱦᱚᱸ ᱱᱟᱜ ᱯᱟᱪᱮ ᱦᱩᱭᱩᱜ ᱠᱟᱱᱟ᱾ ᱟᱫᱚ ᱟᱹᱰᱤᱜᱟᱱ ᱵᱟᱝ ᱢᱮᱱ ᱠᱟᱛᱮ, ᱱᱤᱱᱟᱹᱜ ᱜᱮ ᱢᱮᱱ ᱠᱟᱛᱮ ᱤᱧᱟᱹᱜ ᱨᱚᱲ ᱱᱚᱰᱮ ᱜᱤᱧ ᱢᱩᱪᱟᱹᱫᱮᱜᱼᱟ᱾ ᱢᱟ ᱛᱟᱵᱚᱱ ᱥᱟᱱᱟᱢ ᱠᱚ ᱥᱤᱸᱜᱟᱹᱲ ᱵᱮᱲᱟ ᱨᱮ ᱟᱨ ᱫᱚᱦᱲᱟᱹ ᱤᱧ ᱯᱟᱥᱴᱟ ᱠᱷᱚᱱᱟᱜ ᱜᱚᱰ ᱟᱨ ᱡᱚᱦᱟᱨ ᱟᱹᱨᱯᱤ ᱠᱟᱛᱮ ᱤᱧᱟᱹᱜ ᱨᱚᱲᱤᱧ ᱢᱩᱪᱟᱹᱫᱮᱜᱼᱟ᱾ ᱢᱟ, ᱡᱚᱦᱟᱨ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱟᱢᱮᱢ ᱢᱮᱱᱟᱢ᱾ ᱚᱞᱮᱢ ᱟᱫ ᱠᱮᱫ ᱨᱮ, ᱨᱚᱲᱮᱢ ᱟᱫ ᱠᱮᱫ ᱨᱮ, ᱟᱢ ᱦᱚᱸᱢ ᱟᱫ ᱮᱱᱟ᱾ ᱱᱚᱣᱟ ᱟᱹᱰᱤ ᱴᱷᱤᱠ ᱢᱮᱱ ᱦᱚᱴᱚ ᱟᱠᱟᱫ ᱠᱤᱱ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ᱾ ᱛᱮᱦᱮᱧ ᱵᱚᱱ ᱟᱸᱡᱚᱢ ᱠᱮᱫ ᱠᱤᱱᱟ ᱢᱤᱥᱴᱟᱨ ᱵᱟᱞᱟᱠᱨᱟᱢ ᱵᱟᱥᱠᱮ ᱛᱟᱹᱠᱤᱱ᱾ ᱟᱨ ᱱᱚᱣᱟ ᱯᱨᱮᱡᱮᱱᱴᱮᱥᱚᱱ ᱵᱟᱠᱷᱨᱟ ᱩᱱᱠᱤᱱ ᱟᱹᱰᱤ ᱟᱹᱰᱤ ᱥᱟᱨᱦᱟᱣ ᱤᱧ ᱢᱮᱛᱟ ᱠᱤᱱᱟ᱾ ᱟᱨ ᱫᱮᱞᱟ ᱡᱮᱛᱮ ᱦᱚᱲ ᱜᱮ ᱚᱞᱪᱤᱠᱤ ᱵᱚᱱ ᱪᱮᱫᱚᱜᱼᱟ ᱟᱨ ᱱᱚᱣᱟ ᱯᱟᱹᱨᱥᱤ ᱵᱚᱱ ᱦᱟᱨᱟ ᱵᱩᱨᱩᱭᱟ᱾ ᱟᱥᱟᱭᱮᱫᱟ ᱟᱹᱠᱤᱱᱟᱜ ᱚᱱᱟ ᱱᱮᱦᱚᱨ ᱡᱮ ᱡᱮᱛᱮ ᱦᱚᱲ ᱚᱞᱪᱤᱠᱤ ᱵᱚᱱ ᱪᱮᱫᱚᱜᱼᱟ, ᱱᱚᱣᱟ ᱟᱵᱚᱨᱮᱱ ᱚᱰᱤᱭᱮᱱᱥ ᱟᱸᱡᱚᱢ ᱟᱠᱚ ᱛᱟᱹᱠᱤᱱ ᱱᱮᱦᱚᱨ ᱟᱨ ᱞᱟᱦᱟᱭ᱾ ᱛᱮᱦᱮᱧᱟᱜ ᱯᱨᱮᱡᱮᱱᱴᱮᱥᱚᱱ ᱯᱟᱨᱴ ᱱᱚᱰᱮ ᱜᱮᱵᱚᱱ ᱢᱩᱪᱟᱹᱫᱟ᱾ ᱟᱨ ᱢᱩᱪᱟᱹᱫ ᱨᱮ ᱤᱧ ᱱᱮᱦᱚᱨ ᱠᱤᱱᱟ ᱢᱤᱥᱴᱟᱨ ᱥᱩᱱᱤᱞ ᱠᱩᱢᱟᱨ ᱴᱩᱰᱩ ᱛᱤᱠᱤᱱ, please present the vote of thanks. ᱦᱳᱭ, ᱟᱫᱚ ᱥᱟᱱᱟᱢ ᱧᱮᱧᱮᱞᱤᱭᱟᱹ ᱠᱚ, ᱟᱸᱡᱚᱢ ᱠᱚ, ᱡᱟᱦᱟᱸ ᱵᱚ ᱟᱸᱡᱚᱢ ᱠᱮᱜᱼᱟ ᱵᱚ, ᱱᱚᱣᱟ ᱯᱩᱭᱞᱩ ᱥᱟᱯᱲᱟᱣ ᱥᱟᱱᱛᱟᱞ ᱮᱢᱯᱞᱚᱭᱤᱡ ᱮᱥᱳᱥᱤᱭᱮᱥᱚᱱ ᱢᱚᱭᱩᱨᱵᱷᱚᱸᱡᱽ ᱯᱟᱦᱴᱟ ᱠᱷᱚᱱᱟᱜ ᱯᱩᱭᱞᱩ ᱥᱟᱯᱲᱟᱣ ᱣᱮᱵᱤᱱᱟᱨ ᱡᱮ ᱛᱟᱦᱮᱸ ᱠᱟᱱᱟ, ᱱᱚᱣᱟ ᱨᱮ ᱴᱚᱯᱤᱠ ᱠᱚ ᱡᱮ ᱠᱚᱵᱷᱟᱨ ᱞᱮᱱ ᱛᱟᱦᱮᱸᱫ, ᱚᱱᱟ ᱫᱚ ᱛᱟᱦᱮᱸ ᱠᱟᱱ ᱛᱟᱦᱮᱸᱫ ᱟᱵᱚᱨᱮᱱ ᱦᱚᱲ ᱠᱚ ᱤᱠᱳᱱᱚᱢᱤᱠᱟᱞᱤ ᱪᱮᱫ ᱞᱮᱠᱟ ᱠᱚ ᱰᱮᱵᱷᱞᱚᱯᱟ, ᱚᱱᱟ ᱵᱟᱠᱷᱨᱟ ᱢᱚᱫᱚᱱ ᱢᱳᱦᱚᱱ ᱢᱟᱹᱡᱷᱤ ᱛᱟᱹᱠᱤᱱ ᱠᱤᱱ ᱢᱮᱱ ᱠᱮᱜᱼᱟ ᱟᱨ ᱚᱡᱚᱭ ᱠᱩᱢᱟᱨ ᱢᱟᱱᱰᱤ ᱛᱟᱹᱠᱤᱱ ᱠᱤᱱ ᱢᱮᱱ ᱠᱮᱜᱼᱟ᱾ ᱚᱱᱟ ᱛᱟᱭᱚᱢ ᱟᱨ ᱢᱤᱫᱴᱟᱝ ᱴᱚᱯᱤᱠ ᱛᱟᱦᱮᱸ ᱠᱟᱱ ᱛᱟᱦᱮᱸᱫ, ᱠᱩᱲᱤ ᱦᱚᱯᱚᱱ ᱠᱚ ᱪᱮᱫ ᱞᱮᱠᱟ ᱟᱠᱚᱣᱟᱜ ᱣᱟᱨᱠᱤᱝ ᱯᱷᱤᱞᱰ ᱨᱮ ᱱᱟᱱᱟ ᱚᱥᱩᱵᱤᱫᱷᱟ ᱠᱚ ᱯᱷᱮᱥ ᱮᱫᱟ ᱠᱚ, ᱚᱱᱟ ᱠᱚ ᱵᱤᱥᱚᱭ ᱛᱮ ᱠᱟᱹᱴᱤᱡ ᱱᱟᱥᱮᱱᱟᱜ ᱪᱮᱸᱜᱷᱟᱣ ᱩᱭᱦᱟᱹᱨ ᱞᱟᱹᱜᱤᱫ ᱠᱤᱱ ᱟᱹᱯᱤᱞ ᱠᱮᱜᱼᱟ ᱢᱟᱰᱟᱢ ᱛᱟᱹᱠᱤᱱ᱾ ᱟᱨ ᱚᱱᱟ ᱛᱟᱭᱚᱢ ᱛᱟᱦᱮᱸ ᱠᱟᱱ ᱛᱟᱦᱮᱸᱫ ᱱᱤᱛᱚᱝ ᱡᱟᱦᱟᱸ ᱪᱟᱹᱞᱩ ᱟᱠᱟᱱᱟ ᱠᱳᱵᱷᱤᱰ-19, ᱚᱱᱟ ᱪᱮᱛᱟᱱ ᱨᱮᱠᱤᱱ ᱨᱚᱲ ᱠᱮᱜᱼᱟ ᱰᱚᱠᱴᱚᱨ ᱨᱟᱢᱪᱚᱸᱫᱽᱨᱚ ᱢᱩᱨᱢᱩ ᱛᱟᱹᱠᱤᱱ᱾ ᱟᱨ ᱡᱟᱦᱟᱸ ᱠᱤ ᱫᱤᱱ ᱦᱤᱞᱳᱜ ᱡᱟᱦᱟᱸ ᱵᱚ ᱯᱷᱮᱥ ᱮᱜᱼᱟ ᱵᱚ ᱯᱨᱚᱵᱞᱮᱢ, ᱟᱵᱚ ᱵᱚ ᱵᱟᱝ ᱨᱮᱦᱚᱸ ᱜᱮ ᱟᱵᱚᱨᱮᱱ ᱢᱟᱨᱮ ᱦᱟᱯᱲᱟᱢ ᱠᱚᱨᱮ ᱠᱷᱚᱱᱟᱜ ᱡᱟᱦᱟᱸ ᱯᱨᱚᱵᱞᱮᱢ ᱛᱟᱦᱮᱸ ᱟᱹᱜᱩ ᱟᱠᱟᱱ ᱛᱟᱦᱮᱸᱫ, ᱡᱟᱭᱜᱟ ᱦᱟᱹᱴᱤᱧ, ᱚᱱᱟ ᱡᱟᱭᱜᱟ ᱪᱮᱫ ᱞᱮᱠᱟ ᱯᱟᱴᱟ ᱠᱚ ᱪᱮᱫ ᱞᱮᱠᱟ ᱨᱮᱵᱚ ᱦᱟᱹᱴᱤᱧᱟ, ᱚᱱᱟ ᱵᱤᱥᱚᱭ ᱛᱮᱠᱤᱱ ᱨᱚᱲ ᱠᱮᱜᱼᱟ ᱨᱟᱢᱪᱚᱸᱫᱽᱨᱚ ᱥᱚᱨᱮᱱ ᱜᱚᱢᱠᱮ ᱛᱟᱹᱠᱤᱱ᱾ ᱟᱨ ᱢᱩᱪᱟᱹᱫ ᱨᱮᱠᱤᱱ ᱨᱚᱲ ᱠᱮᱜᱼᱟ ᱚᱞᱪᱤᱠᱤ ᱵᱟᱵᱚᱫ ᱛᱮ, ᱡᱟᱦᱟᱸ ᱚᱞᱪᱤᱠᱤ ᱵᱚ ᱥᱮᱬᱟᱭᱟ, ᱥᱮᱬᱟ ᱫᱚ ᱵᱟᱵᱚ ᱛᱟᱺᱜᱤᱭᱟ, ᱟᱵᱚ ᱨᱮᱜᱮ ᱵᱚ ᱥᱮᱬᱟᱭᱟ, ᱟᱵᱚᱨᱮᱱ ᱜᱤᱫᱽᱨᱟᱹ ᱴᱷᱮᱱ ᱵᱚ ᱥᱮᱬᱟᱭᱟ᱾ ᱟᱫᱚ ᱱᱚᱜᱼᱚᱭ ᱡᱚᱛᱚ ᱜᱮ ᱱᱩᱠᱩ ᱡᱟᱦᱟᱸ ᱥᱯᱤᱠᱟᱨ ᱠᱚ ᱛᱟᱦᱮᱸ ᱠᱟᱱᱟ, ᱢᱮᱢᱮᱱ ᱦᱚᱲ ᱠᱚ ᱛᱟᱦᱮᱸ ᱠᱟᱱᱟ, ᱡᱚᱛᱚ ᱜᱮ ᱥᱟᱱᱛᱟᱲ ᱮᱢᱯᱞᱚᱭᱤᱡ ᱮᱥᱳᱥᱤᱭᱮᱥᱚᱱ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱵᱚ ᱧᱮᱞ ᱠᱮᱜᱼᱟ, ᱮᱢᱯᱞᱚᱭᱤᱡ ᱮᱥᱳᱥᱤᱭᱮᱥᱚᱱ ᱟᱡᱟᱜ ᱱᱤᱡᱮᱨᱟᱜ ᱣᱮᱞᱯᱷᱮᱭᱟᱨ, ᱱᱤᱡᱮᱨᱟᱜ ᱵᱷᱟᱹᱞᱟᱹᱭ ᱩᱭᱦᱟᱹᱨ ᱥᱟᱶ ᱥᱟᱶᱛᱮ ᱡᱟᱹᱛᱤ ᱥᱟᱶᱛᱟ ᱨᱮᱭᱟᱜ, ᱚᱛ ᱦᱟᱥᱟ ᱨᱮᱭᱟᱜ ᱟᱨ ᱟᱡᱟᱜ ᱰᱤᱜᱽᱱᱤᱴᱤ ᱨᱮᱭᱟᱜ ᱥᱟᱶᱛᱮ ᱟᱡᱟᱨ ᱵᱮᱢᱟᱨ ᱨᱮᱭᱟᱜ ᱥᱟᱱᱟᱢᱟᱜ ᱜᱮ ᱠᱟᱛᱷᱟ ᱫᱟᱲᱮᱭᱟᱜ ᱠᱟᱱᱟᱭ᱾ ᱚᱱᱠᱟᱱ ᱞᱟᱥᱮᱨ ᱦᱟᱛᱟᱝ ᱦᱚᱲ ᱟᱞᱮ ᱮᱢᱯᱞᱚᱭᱤᱡ ᱮᱥᱳᱥᱤᱭᱮᱥᱚᱱ, ᱱᱩᱠᱩ ᱡᱟᱦᱟᱸ ᱠᱚ ᱛᱟᱦᱮᱸ ᱠᱟᱱᱟ ᱥᱯᱤᱠᱟᱨ ᱠᱚ, ᱡᱚᱛᱚ ᱱᱩᱠᱩ ᱫᱚ ᱟᱞᱮ ᱮᱢᱯᱞᱚᱭᱤᱡ ᱠᱟᱱ ᱜᱮᱭᱟ ᱠᱚ᱾ ᱩᱱᱠᱩ ᱠᱚ ᱛᱟᱞᱟᱨᱮ ᱟᱞᱮᱭᱟᱜ ᱮᱥᱳᱥᱤᱭᱮᱥᱚᱱ ᱵᱷᱤᱛᱨᱤ ᱨᱮᱱ ᱦᱚᱲ ᱠᱟᱱᱟ ᱠᱚ, ᱚᱱᱟ ᱩᱱᱠᱩ ᱠᱚ ᱧᱟᱢ ᱠᱟᱛᱮ ᱟᱞᱮ ᱟᱹᱰᱤ ᱜᱚᱨᱚᱵᱽ ᱞᱮ ᱵᱩᱡᱷᱟᱹᱣᱮᱫᱼᱟ᱾ ᱛᱚ ᱱᱩᱱᱟᱹᱜ ᱱᱟᱯᱟᱭ ᱩᱭᱦᱟᱹᱨ ᱦᱚᱲ ᱠᱚ ᱛᱟᱦᱮᱱ ᱠᱟᱱᱟ ᱠᱚ, ᱯᱟᱞᱮ ᱟᱜᱟᱢ ᱫᱤᱱ ᱨᱮ ᱟᱨᱦᱚᱸ ᱵᱮᱥ ᱩᱭᱦᱟᱹᱨ ᱥᱟᱶᱛᱮ ᱵᱮᱥ ᱪᱟᱨᱪᱟ ᱦᱩᱭᱩᱜᱼᱟ᱾ ᱟᱨ ᱚᱱᱟ ᱪᱟᱨᱪᱟ ᱨᱮᱭᱟᱜ ᱡᱚ ᱵᱤᱞᱤ, ᱡᱚ ᱵᱟᱦᱟ ᱦᱚᱪᱚ ᱞᱟᱹᱜᱤᱫ ᱛᱮ ᱜᱨᱟᱣᱩᱱᱰ ᱞᱮᱵᱮᱞ ᱛᱮ ᱟᱞᱮ ᱤᱢᱯᱞᱤᱢᱮᱱᱴ ᱞᱮ ᱠᱚᱨᱟᱣ ᱢᱮᱱᱛᱮ ᱞᱮ ᱟᱥᱟᱭᱮᱫᱼᱟ ᱱᱩᱠᱩ ᱴᱷᱮᱱ ᱠᱷᱚᱱ ᱚᱱᱠᱟᱱᱟᱜ ᱥᱟᱡᱮᱥᱚᱱ ᱤᱫᱤ ᱠᱟᱛᱮ᱾ ᱟᱫᱚ ᱛᱮᱦᱮᱧ ᱡᱟᱦᱟᱸ ᱯᱷᱟᱥᱴ ᱣᱮᱵᱤᱱᱟᱨ ᱦᱩᱭᱮᱱᱟ ᱮᱢᱯᱞᱚᱭᱤ ᱮᱥᱳᱥᱤᱭᱮᱥᱚᱱ ᱯᱟᱦᱴᱟ ᱠᱷᱚᱱᱟᱜ, ᱱᱚᱣᱟ ᱥᱟᱯᱲᱟᱣ ᱥᱚᱫᱚᱨ ᱞᱟᱹᱜᱤᱫ ᱛᱮ ᱟᱹᱞᱤᱧ ᱢᱤᱰᱤᱭᱟ ᱯᱟᱨᱴᱱᱟᱨ ᱥᱟᱨᱱᱟ ᱴᱩᱰᱮ, ᱥᱯᱮᱥᱤᱯᱷᱤᱠᱟᱞᱤ ᱵᱤᱠᱨᱚᱢ ᱢᱩᱨᱢᱩ ᱛᱟᱹᱠᱤᱱ ᱦᱟᱸᱜ ᱥᱟᱨᱱᱟ ᱴᱩᱰᱮ ᱨᱮᱱ ᱡᱟᱦᱟᱸ ᱩᱨᱟᱹᱞᱤᱭᱟᱹ ᱠᱤᱱ, ᱩᱱᱠᱤᱱ ᱵᱤᱠᱨᱚᱢ ᱢᱩᱨᱢᱩ ᱛᱟᱹᱠᱤᱱ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱ ᱠᱟᱱᱟ ᱮᱢᱯᱞᱚᱭᱤ ᱮᱥᱳᱥᱤᱭᱮᱥᱚᱱ ᱯᱟᱦᱴᱟ ᱠᱷᱚᱱᱟᱜ᱾ ᱟᱨ ᱱᱩᱠᱩ ᱡᱟᱦᱟᱸ ᱜᱮ ᱱᱚᱣᱟ ᱥᱟᱯᱲᱟᱣ ᱨᱮ ᱡᱟᱦᱟᱸ ᱠᱤᱱ ᱯᱨᱮᱡᱮᱱᱴ ᱠᱮᱜᱼᱟ ᱠᱤᱱ, ᱡᱟᱦᱟᱸ ᱠᱤᱱ ᱟᱹᱭᱩᱨ ᱟᱹᱜᱩ ᱠᱟᱛᱮ ᱡᱟᱦᱟᱸ ᱞᱟᱹᱭ ᱦᱚᱪᱚ ᱠᱮᱫ ᱠᱚᱣᱟ, ᱢᱮᱱᱫᱚ ᱦᱳᱥᱴ ᱰᱚᱠᱴᱚᱨ ᱢᱟᱭᱟ ᱢᱟᱹᱡᱷᱤ ᱛᱟᱹᱠᱤᱱ, ᱩᱱᱠᱤᱱ ᱦᱚᱸ ᱮᱢᱯᱞᱚᱭᱤ ᱮᱥᱳᱥᱤᱭᱮᱥᱚᱱ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱡᱟᱦᱟᱸ ᱜᱮᱵᱚ ᱟᱸᱡᱚᱢ ᱠᱮᱜᱼᱟ ᱵᱚ, ᱡᱟᱦᱟᱸᱭ ᱠᱚ ᱜᱨᱩᱯ ᱨᱮᱵᱚ ᱛᱟᱦᱮᱸ ᱠᱟᱱᱟ, ᱵᱟᱝ ᱮᱢᱯᱞᱚᱭᱤᱡ ᱠᱚ ᱡᱟᱦᱟᱸ ᱢᱮᱱᱫᱚ ᱮᱢᱯᱞᱚᱭᱤ ᱡᱟᱦᱟᱸ ᱜᱮ ᱢᱮᱱᱟᱜ ᱠᱚᱣᱟ, ᱥᱟᱶᱛᱮ ᱡᱟᱦᱟᱸ ᱜᱮ ᱵᱟᱝ ᱮᱢᱯᱞᱚᱭᱤ ᱦᱚᱲ ᱠᱚᱦᱚᱸ ᱡᱟᱦᱟᱸ ᱵᱚ ᱟᱸᱡᱚᱢ ᱠᱮᱜᱼᱟ ᱵᱚ, ᱟᱫᱚ ᱱᱚᱜᱼᱚ ᱱᱚᱝᱠᱟ ᱦᱩᱫᱤᱥ ᱛᱟᱦᱮᱱ ᱠᱟᱱ ᱜᱮᱭᱟ, ᱩᱭᱦᱟᱹᱨ ᱛᱟᱦᱮᱱ ᱠᱟᱱ ᱜᱮᱭᱟ᱾ ᱟᱵᱚ ᱯᱚᱨᱚᱥᱯᱚᱨ ᱵᱷᱤᱛᱨᱤ ᱨᱮ ᱮᱢᱯᱞᱚᱭᱤᱡ ᱵᱟᱝ ᱮᱢᱯᱞᱚᱭᱤᱡ ᱚᱱᱠᱟ ᱠᱤᱪᱷᱩ ᱢᱟᱱᱮ ᱵᱟᱹᱱᱩᱜᱼᱟ᱾ ᱟᱫᱚ ᱡᱩᱫᱤ ᱵᱚ ᱠᱟᱛᱷᱟᱭᱮᱜᱼᱟ, ᱮᱢᱯᱞᱚᱭᱤᱡ ᱯᱟᱦᱴᱟ ᱠᱷᱚᱱᱟᱜ ᱠᱤᱪᱷᱩ ᱡᱩᱫᱤ ᱵᱮᱥ ᱵᱟᱰᱟᱭ ᱡᱤᱱᱤᱥ ᱠᱚ ᱠᱟᱛᱷᱟᱭᱮᱜᱼᱟ, ᱚᱱᱟ ᱠᱚ ᱪᱮᱫ ᱞᱮᱠᱟᱨᱮ ᱟᱹᱛᱩ ᱫᱤᱥᱚᱢ ᱵᱟᱠᱷᱟᱱ ᱟᱵᱚᱨᱮᱱ ᱦᱚᱲ ᱠᱚᱴᱷᱮᱱ ᱚᱱᱟ ᱵᱚ ᱴᱨᱟᱱᱥᱯᱷᱟᱨᱟ, ᱚᱱᱟ ᱞᱟᱹᱜᱤᱫ ᱥᱟᱱᱟᱢ ᱠᱚᱜᱮ ᱜᱚᱴᱟ ᱯᱟᱲᱟ ᱟᱞᱮ ᱯᱟᱦᱴᱟ ᱠᱚᱨᱮ, ᱮᱢᱯᱞᱚᱭᱤᱡ ᱯᱟᱦᱴᱟ ᱠᱚᱨᱮ ᱠᱷᱚᱱ ᱦᱚᱸ ᱚᱱᱟ ᱥᱟᱦᱟᱡᱽᱡᱚ ᱨᱮᱭᱟᱜ ᱛᱤ ᱫᱚ ᱵᱟᱲᱦᱟᱣ ᱞᱟᱹᱠᱛᱤ ᱜᱮ᱾ ᱟᱨ ᱡᱟᱦᱟᱸ ᱢᱮᱱᱟᱜ ᱠᱚ ᱛᱟᱵᱚᱱᱟ ᱵᱟᱝ ᱮᱢᱯᱞᱚᱭᱤ ᱠᱚᱦᱚᱸ, ᱩᱱᱠᱩ ᱦᱚᱸ ᱥᱟᱶ ᱥᱟᱶᱛᱮ ᱡᱩᱫᱤ ᱵᱚᱱ ᱱᱚᱝᱠᱟ ᱡᱚᱲᱟᱣ ᱟᱛᱮ ᱵᱚᱱ ᱠᱟᱹᱢᱤᱭᱟ, ᱵᱚ ᱠᱩᱨᱩᱢᱩᱴᱩ ᱩᱰᱟᱹᱞ ᱟᱵᱚ, ᱮᱱᱠᱷᱟᱱ ᱫᱚ ᱟᱜᱟᱢ ᱫᱤᱱ ᱨᱮ ᱟᱹᱰᱤ ᱜᱟᱱ ᱦᱚᱭᱛᱳ ᱥᱟᱶᱛᱟ ᱨᱮᱱᱟᱜ ᱰᱮᱵᱷᱞᱚᱯᱢᱮᱱᱴ ᱦᱩᱭ ᱫᱟᱲᱮᱭᱟᱜᱼᱟ᱾ ᱟᱨ ᱡᱟᱹᱥᱛᱤ ᱫᱚ ᱵᱟᱝᱟ, ᱱᱚᱝᱠᱟᱱᱟᱜ ᱜᱮ ᱟᱹᱰᱤ ᱜᱟᱱ ᱴᱚᱯᱤᱠ ᱛᱟᱦᱮᱸ ᱠᱟᱱ ᱛᱟᱦᱮᱸᱫ, ᱛᱮᱦᱮᱧ ᱡᱟᱦᱟᱸ ᱛᱤᱱᱟᱹᱜ ᱞᱮ ᱠᱚᱵᱷᱚᱨ ᱠᱮᱜᱼᱟ, ᱱᱤᱭᱟᱹ ᱵᱷᱤᱛᱨᱤ ᱨᱮ ᱡᱮᱦᱮᱛᱩ ᱯᱷᱟᱥᱴ ᱣᱮᱵᱤᱱᱟᱨ ᱠᱟᱱᱟ, ᱠᱤᱪᱷᱤ ᱠᱤᱪᱷᱤ ᱯᱟᱞᱮ ᱵᱷᱩᱞ ᱵᱷᱚᱴᱠᱟ ᱦᱩᱭ ᱜᱚᱫᱚᱜ ᱜᱮᱪᱚᱝ, ᱱᱟᱥᱮᱱᱟᱜ ᱜᱟᱹᱞᱛᱤ ᱮᱢᱟᱱ ᱠᱚ ᱦᱩᱭ ᱜᱚᱫᱚᱜ ᱜᱮᱭᱟ᱾ ᱟᱫᱚ ᱡᱟᱦᱟᱸ ᱜᱮᱵᱚᱱ ᱧᱮᱞᱮᱫ ᱛᱟᱵᱚᱱᱟ, ᱟᱸᱡᱚᱢᱮᱫ ᱛᱟᱵᱚᱱᱟ, ᱟᱯᱮ ᱱᱚᱣᱟ ᱪᱮᱛᱟᱱ ᱨᱮ ᱟᱯᱮᱭᱟᱜ ᱠᱚᱢᱮᱱᱴ ᱵᱚᱠᱥ, ᱠᱚᱢᱮᱱᱴ ᱨᱮ ᱟᱯᱮ ᱠᱚᱢᱮᱱᱴ ᱟᱲᱟᱜ ᱠᱟᱜ ᱯᱮ ᱛᱟᱵᱚᱱ᱾ ᱟᱨ ᱫᱷᱤᱱᱟᱹᱝ ᱦᱤᱡᱩᱜ ᱠᱟᱱ ᱫᱤᱱ ᱨᱮ ᱟᱨᱦᱚᱸ ᱱᱚᱝᱠᱟᱱᱟᱜ ᱵᱮᱥ ᱵᱮᱥ ᱴᱚᱯᱤᱠ ᱟᱹᱜᱩ ᱠᱟᱛᱮ ᱟᱯᱮ ᱠᱚ ᱥᱟᱢᱟᱝ ᱨᱮᱞᱮ ᱦᱤᱡᱩᱜ ᱟᱞᱮ᱾ ᱟᱨ ᱱᱩᱠᱩ ᱥᱯᱤᱠᱟᱨ ᱠᱚ ᱥᱟᱶ ᱟᱨᱦᱚᱸ ᱱᱟᱯᱟᱭ ᱱᱟᱯᱟᱭ ᱟᱠᱚ ᱵᱟᱰᱟᱭᱟᱜ ᱵᱷᱤᱛᱨᱤ ᱨᱮ ᱥᱟᱵ ᱠᱟᱛᱮ ᱞᱮ ᱦᱤᱡᱩᱜᱼᱟ᱾ ᱟᱨ ᱡᱟᱹᱥᱛᱤ ᱵᱟᱝ ᱢᱮᱱ ᱠᱟᱛᱮ ᱡᱚᱛᱚ ᱜᱮ ᱥᱟᱨᱦᱟᱣ᱾ ᱟᱞᱮ ᱥᱟᱱᱛᱟᱲ ᱮᱢᱯᱞᱚᱭᱤᱡ ᱮᱥᱳᱥᱤᱭᱮᱥᱚᱱ ᱯᱟᱦᱴᱟ ᱠᱷᱚᱱ ᱢᱟ ᱛᱚᱵᱮ ᱥᱟᱱᱟᱢ ᱠᱚ ᱡᱚᱦᱟᱨ᱾